ᱚᱞ ᱠᱟᱫᱟ ᱯᱮ, ᱢᱚᱫᱽᱫᱷᱚᱡᱩᱜᱤᱭᱚ ᱵᱷᱟᱨᱚᱛᱵᱚᱨᱥᱚ ও সুলতানি যুগ? ᱦᱮᱞᱳ, ᱱᱟᱥᱮ ᱨᱮᱥᱯᱚᱱᱥ ᱯᱮ ᱮᱢᱟ, ᱠᱟᱨᱚᱱ ᱠᱚᱢᱮᱱᱴ ᱫᱚ ᱤᱧ ᱫᱚ ᱵᱟᱹᱧ ᱧᱮᱞ ᱧᱟᱢᱟ ᱦᱟᱸᱜ᱾ ᱦᱮᱸ, ᱦᱮᱸ᱾ ᱦᱮᱸ ᱜᱚᱢᱠᱮ, ᱚᱞ ᱦᱩᱭ ᱠᱟᱱᱟ᱾ ᱚᱞ ᱥᱟᱹᱛ ᱠᱟᱫᱟ᱾ ᱦᱮᱸ, ᱦᱮᱸ᱾ ᱛᱟᱯᱚᱨᱮ ᱚᱱᱟ ᱟᱨᱚᱵ ᱟᱠᱨᱚᱢᱚᱱ, ᱟᱨᱚᱵ ᱟᱠᱨᱚᱢᱚᱱ ᱦᱮᱰᱤᱝ ᱮᱢᱟᱜ ᱯᱮ᱾ ᱟᱨ ᱯᱳᱭᱞᱳ ᱯᱚᱭᱮᱱᱴ ᱫᱚ ᱢᱮᱱᱟᱜᱼᱟ, ᱟᱨᱚᱵᱨᱟ ᱯᱨᱚᱛᱷᱚᱢ ᱵᱷᱟᱨᱚᱛ ᱟᱠᱨᱚᱢᱚᱱ ᱠᱚᱨᱮ 708 খ্রিস্টাব্দে᱾ ᱯᱳᱭᱞᱳ ᱯᱚᱭᱮᱱᱴ ᱧᱮᱞ ᱯᱮ, ᱟᱨᱚᱵᱨᱟ ᱯᱨᱚᱛᱷᱚᱢ ᱵᱷᱟᱨᱚᱛ ᱟᱠᱨᱚᱢᱚᱱ ᱠᱚᱨᱮ 708 খ্রিস্টাব্দে᱾ ᱛᱟᱦᱞᱮ ᱟᱨᱚᱵ ᱡᱩᱫᱤ ᱠᱚᱥᱪᱮᱱ ᱱᱚᱝᱠᱟ ᱦᱩᱭ ᱫᱟᱲᱮᱭᱟᱜᱼᱟ, ᱟᱨᱚᱵᱨᱟ ᱯᱨᱚᱛᱷᱚᱢ ᱵᱷᱟᱨᱚᱛ ᱟᱠᱨᱚᱢᱚᱱ ᱠᱚᱨᱮ ᱠᱚᱛᱚ ᱥᱟᱞᱮ ᱵᱟ ᱠᱚᱵᱮ ᱟᱨᱚᱵᱨᱟ ᱯᱨᱚᱛᱷᱚᱢ ᱵᱷᱟᱨᱚᱛ ᱟᱠᱨᱚᱢᱚᱱ ᱠᱚᱨᱮ, ᱞᱟᱛᱟᱨ ᱨᱮ ᱚᱯᱥᱮᱱ ᱛᱟᱦᱮᱸ ᱫᱟᱲᱮᱭᱟᱜᱼᱟ 708, 712 ᱱᱚᱝᱠᱟ᱾ ᱛᱚᱵᱮ ᱱᱚᱰᱮ ᱫᱚ ᱟᱨᱚᱵ ᱫᱚ ᱯᱳᱭᱞᱳ ᱵᱷᱟᱨᱚᱛ ᱠᱚ ᱟᱠᱨᱚᱢᱚᱱ ᱞᱮᱫᱟ ᱛᱤᱱᱟᱹᱜ ᱥᱟᱞ ᱨᱮ? 708 ᱥᱟᱞ ᱨᱮ᱾ ᱦᱮᱸ, 708 ᱥᱟᱞ ᱨᱮ᱾ ᱚᱱᱮ ᱠᱷᱩᱵ ᱤᱢᱯᱚᱨᱴᱮᱱᱴ, ᱚᱱᱟᱛᱮ ᱚᱱᱟ ᱦᱟᱭᱞᱟᱭᱤᱴ ᱠᱟᱛᱮ ᱤᱧ ᱫᱚᱦᱚ ᱟᱠᱟᱫᱟ᱾ ᱦᱳᱭ, ᱚᱱᱟ ᱫᱚ ᱚᱞ ᱯᱮ, 708 খ্রিস্টাব্দে ᱟᱨᱚᱵᱨᱟ ᱯᱨᱚᱛᱷᱚᱢ ᱵᱷᱟᱨᱚᱛ ᱟᱠᱨᱚᱢᱚᱱ ᱠᱚᱨᱮ᱾ ᱟᱨ ᱱᱚᱣᱟ ᱦᱚᱸ ᱵᱟᱲᱟᱭ ᱞᱟᱹᱠᱛᱤ ᱠᱟᱱᱟ ᱡᱮ ᱚᱠᱚᱭ ᱱᱮᱛᱨᱤᱛᱛᱚᱭ ᱮᱢ ᱞᱮᱫᱟ ᱚᱱᱟᱨᱮ᱾ ᱚᱸᱰᱮ ᱱᱮᱛᱨᱤᱛᱛᱚ ᱫᱚ ᱮᱢ ᱞᱮᱫᱟ ᱳᱵᱮᱫᱩᱞᱞᱟ ᱳ ᱵᱚᱫᱟᱭᱮᱞᱮᱨ ᱱᱮᱛᱨᱤᱛᱛᱚ᱾ ᱵᱟᱨᱭᱟ ᱱᱮᱛᱟ ᱠᱤᱱ ᱛᱟᱦᱮᱸ ᱠᱟᱱᱟ ᱱᱩᱠᱤᱱ, ᱳᱵᱮᱫᱩᱞᱞᱟ ᱳ ᱵᱚᱫᱟᱭᱮᱞᱮᱨ ᱱᱮᱛᱨᱤᱛᱛᱚ᱾ ᱱᱚᱣᱟ ᱫᱚ ᱠᱷᱩᱵ ᱫᱚ ᱵᱟᱝ ᱤᱢᱯᱚᱨᱴᱮᱱᱴᱟ᱾ ᱚᱱᱟ 708 খ্রিস্টাব্দে ᱜᱮ ᱚᱞ ᱯᱮ, ᱱᱚᱣᱟ ᱫᱚ ᱵᱟᱲᱟᱭ ᱫᱚᱦᱚ ᱠᱟᱜ ᱯᱮ᱾ ᱦᱳᱭ᱾ ᱦᱳᱭ ᱜᱚᱢᱠᱮ᱾ ᱦᱮᱸ, ᱚᱞ ᱠᱮᱫᱟ ᱯᱮ ᱡᱟᱹᱱᱤᱡ᱾ ᱦᱮᱸ, ᱛᱟᱨᱯᱚᱨᱮ ᱟᱨᱚᱵᱫᱮᱨ ᱯᱨᱚᱛᱷᱚᱢ, ᱫᱤᱛᱤᱭᱚ ᱯᱚᱭᱮᱱᱴ ᱦᱩᱭᱩᱜ ᱠᱟᱱᱟ ᱟᱨᱚᱵᱫᱮᱨ ᱯᱨᱚᱛᱷᱚᱢ ᱥᱤᱱᱫᱷᱩ ᱵᱤᱡᱚᱭ᱾ ᱱᱚᱣᱟ ᱫᱚ ᱠᱷᱩᱵ ᱤᱢᱯᱚᱨᱴᱮᱱᱴ ᱜᱮᱭᱟ᱾ ᱟᱨᱚᱵᱫᱮᱨ ᱯᱨᱚᱛᱷᱚᱢ ᱥᱤᱱᱫᱷᱩ ᱵᱤᱡᱚᱭ 712 খ্রিস্টাব্দে, 712 খ্রিস্টাব্দে, ᱱᱚᱣᱟ ᱫᱚ ᱚᱞ ᱯᱮ᱾ ᱟᱨᱚᱵᱫᱮᱨ ᱯᱨᱚᱛᱷᱚᱢ ᱥᱤᱱᱫᱷᱩ ᱵᱤᱡᱚᱭ 712 খ্রিস্টাব্দে᱾ ᱱᱮᱛᱨᱤᱛᱛᱚ ᱫᱮᱱ ᱢᱚᱦᱚᱢᱢᱚᱫ ᱵᱤᱱ ᱠᱟᱥᱤᱢ᱾ ᱚᱞ ᱦᱩᱭᱱᱟ ᱱᱚᱣᱟ ᱫᱤᱛᱤᱭᱚ ᱯᱚᱭᱮᱱᱴ? ᱦᱳᱭ ᱜᱚᱢᱠᱮ᱾ ᱦᱮᱸ, ᱛᱟᱨᱯᱚᱨᱮ ᱛᱨᱤᱛᱤᱭᱚ ᱯᱚᱭᱮᱱᱴ ᱫᱚ ᱦᱩᱭᱩᱜ ᱠᱟᱱᱟ ᱤᱛᱤᱦᱟᱥᱮ᱾ এই যুদ্ধ রাওড়ের যুদ্ধ, রাওড়ের যুদ্ধ নামে পরিচিত। ᱤᱛᱤᱦᱟᱥᱮ ᱮᱭ ᱡᱩᱫᱽᱫᱷᱚ, ᱱᱚᱣᱟ 712 ᱠᱷᱨᱤᱥᱴᱟᱵᱫᱮ ᱡᱟᱦᱟᱸ ᱨᱮᱫᱚ ᱟᱨᱚᱵᱨᱟ ᱯᱨᱚᱛᱷᱚᱢ ᱥᱤᱱᱫᱷᱩ ᱠᱚ ᱡᱚᱭ ᱞᱮᱫᱟ ᱥᱮ ᱥᱤᱱᱫᱷᱩ ᱠᱚ ᱵᱤᱡᱚᱭ ᱞᱮᱫᱟ, ᱚᱱᱟ ᱫᱚ ᱤᱛᱤᱦᱟᱥ ᱨᱮᱫᱚ ᱨᱟᱣᱲᱮᱨ ᱡᱩᱫᱽᱫᱷᱚ ᱦᱚᱸᱠᱚ ᱢᱮᱛᱟᱜ ᱠᱟᱱ ᱛᱟᱦᱮᱱᱟ᱾ ᱱᱚᱣᱟ ᱦᱚᱸ ᱫᱤᱥᱟᱹ ᱫᱚᱦᱚ ᱠᱟᱜ ᱯᱮ, ᱨᱟᱣᱲᱮᱨ ᱡᱩᱫᱽᱫᱷᱚ᱾ ᱛᱟᱦᱞᱮ ᱨᱟᱣᱲᱮᱨ ᱡᱩᱫᱽᱫᱷᱚ ᱫᱚ ᱛᱤᱱᱟᱹᱜ ᱥᱟᱞ ᱨᱮ? 712 ᱥᱟᱞ ᱨᱮ᱾ ᱛᱟᱦᱞᱮ ᱨᱟᱣᱲᱮᱨ ᱡᱩᱫᱽᱫᱷᱚ, ᱡᱟᱦᱟᱸ ᱡᱩᱫᱽᱫᱷᱚ ᱦᱩᱭ ᱞᱮᱱᱟ, ᱨᱟᱣᱲᱮᱨ ᱡᱩᱫᱽᱫᱷᱚ 712 ᱠᱷᱨᱤᱥᱴᱟᱵᱫᱮ, ᱛᱚᱠᱷᱚᱱ ᱩᱱᱠᱩ ᱫᱚᱠᱚ ᱫᱟᱲᱮ ᱞᱮᱱᱟ ᱟᱨᱚᱵ ᱫᱚ᱾ ᱚᱱᱟ ᱠᱷᱟᱹᱛᱤᱨ ᱛᱮᱜᱮ ᱩᱱᱠᱩ ᱫᱚ ᱥᱤᱱᱫᱷᱩ ᱠᱚ ᱡᱚᱭ ᱞᱮᱫᱟ᱾ ᱟᱨ ᱚᱱᱟ ᱡᱩᱫᱽᱫᱷᱚ ᱨᱮᱫᱚ ᱚᱠᱚᱭ ᱥᱟᱶᱛᱮ ᱦᱩᱭ ᱞᱮᱱᱟ? ᱢᱚᱦᱚᱢᱢᱚᱫ ᱵᱤᱱ ᱠᱟᱥᱤᱢ ᱵᱚᱱᱟᱢ ᱫᱟᱦᱤᱨ᱾ ᱢᱚᱦᱚᱢᱢᱚᱫ ᱵᱤᱱ ᱠᱟᱥᱤᱢ ᱵᱚᱱᱟᱢ ᱫᱟᱦᱤᱨ᱾ ᱢᱚᱦᱚᱢᱢᱚᱫ ᱵᱤᱱ ᱠᱟᱥᱤᱢ ᱫᱚᱭ ᱛᱟᱦᱮᱸ ᱠᱟᱱᱟ ᱟᱨᱚᱵ ᱥᱮᱱ ᱠᱷᱚᱱ᱾ ᱟᱨ ᱟᱨᱚᱵ ᱜᱮᱠᱚ ᱫᱟᱲᱮ ᱞᱮᱱᱟ᱾ ᱱᱚᱰᱮ ᱫᱚ ᱢᱚᱦᱚᱢᱢᱚᱫ ᱵᱤᱱ ᱠᱟᱥᱤᱢ ᱜᱮᱭ ᱫᱟᱲᱮ ᱞᱮᱱᱟ᱾ ᱦᱩᱭ ᱠᱟᱱᱟ ᱱᱚᱰᱮ? ᱦᱳᱭ᱾ ᱦᱳᱭ ᱜᱚᱢᱠᱮ᱾ ᱦᱮᱸ, ᱛᱟᱨᱯᱚᱨᱮ ᱚᱞ ᱯᱮ ᱛᱩᱨᱠᱤ ᱟᱠᱨᱚᱢᱚᱱ᱾ ᱛᱩᱨᱠᱤ ᱟᱠᱨᱚᱢᱚᱱ, ᱱᱚᱰᱮ ᱚᱞ ᱯᱮ ᱥᱟᱫᱷᱤᱱ ᱜᱚᱡᱽᱱᱤ ᱨᱟᱡᱽᱡᱮᱨ ᱯᱨᱚᱛᱤᱥᱴᱷᱟᱛᱟ ᱟᱞᱚᱠᱛᱚᱜᱤᱱ᱾ ᱥᱟᱫᱷᱤᱱ ᱜᱚᱡᱽᱱᱤ ᱨᱟᱡᱽᱡᱮᱨ ᱯᱨᱚᱛᱤᱥᱴᱷᱟᱛᱟ ᱟᱞᱚᱠᱛᱚᱜᱤᱱ᱾ ᱱᱚᱜᱼᱚᱭ ᱦᱟᱭᱞᱟᱭᱤᱴ ᱠᱟᱫᱟ, ᱧᱮᱞ ᱯᱮ, ᱥᱠᱨᱤᱱ ᱨᱮᱦᱚᱸ ᱧᱮᱞᱚᱜ ᱠᱟᱱᱟ᱾ ᱡᱩᱫᱤ ᱛᱤᱱᱟᱹᱜ ᱥᱟᱞ ᱨᱮ ᱦᱤᱡᱩᱜᱼᱟ, ᱛᱟᱦᱞᱮ 962 ᱠᱷᱨᱤᱥᱴᱟᱵᱫᱚ᱾ ᱥᱟᱫᱷᱤᱱ ᱜᱚᱡᱽᱱᱤ ᱨᱟᱡᱽᱡᱮᱨ ᱯᱨᱚᱛᱤᱥᱴᱷᱟᱛᱟ ᱫᱚ ᱦᱩᱭᱩᱜ ᱠᱟᱱᱟ ᱟᱞᱚᱠᱛᱚᱜᱤᱱ, 962 ᱠᱷᱨᱤᱥᱴᱟᱵᱫᱚ᱾ ᱟᱨ ᱱᱚᱰᱮ ᱱᱚᱣᱟ ᱠᱚᱜᱮ ᱚᱞ ᱯᱮ, ᱤᱢᱯᱚᱨᱴᱮᱱᱴ ᱟᱜ ᱠᱚᱜᱮᱧ ᱚᱞ ᱦᱚᱪᱚᱭᱮᱫ ᱯᱮᱭᱟ᱾ ᱟᱨ ᱫᱤᱥᱟᱹ ᱫᱚᱦᱚᱭ ᱯᱮ, ᱛᱟᱭᱱᱚᱢ ᱛᱮ ᱠᱚᱥᱪᱮᱱ ᱤᱧ ᱮᱢᱟ ᱯᱮᱭᱟ ᱦᱟᱸᱜ, ᱚᱠᱚᱭ ᱛᱤᱱᱟᱹᱜ ᱜᱟᱱ ᱯᱮ ᱠᱚᱨᱟᱣ ᱫᱟᱲᱮᱭᱟᱜ ᱠᱟᱱᱟ᱾ ᱟᱨ ᱠᱞᱟᱥ ᱢᱚᱱᱳᱡᱳᱜᱽ ᱠᱟᱛᱮ ᱯᱮ ᱟᱸᱡᱚᱢ ᱞᱮᱠᱷᱟᱱ ᱡᱚᱛᱚ ᱜᱮ ᱫᱤᱥᱟᱹ ᱛᱟᱦᱮᱱᱟ ᱱᱚᱰᱮ ᱫᱚ ᱠᱷᱩᱵ ᱵᱮᱥ᱾ ᱱᱤᱛᱚᱜ ᱢᱚᱴᱟᱢᱩᱴᱤ ᱠᱞᱟᱥ ᱨᱮ ᱢᱚᱱᱳᱡᱳᱜᱽ ᱠᱟᱛᱮ ᱟᱸᱡᱚᱢ ᱯᱮ ᱟᱨ ᱢᱤᱫ ᱫᱷᱟᱣ ᱜᱟᱱ ᱨᱤᱰᱤᱝ ᱯᱟᱲᱦᱟᱜ ᱠᱷᱟᱱ ᱜᱮ ᱦᱩᱭᱩᱜᱼᱟ᱾ ᱥᱟᱫᱷᱤᱱ ᱜᱚᱡᱽᱱᱤ ᱨᱟᱡᱽᱡᱮᱨ ᱯᱨᱚᱛᱤᱥᱴᱷᱟᱛᱟ ᱫᱚ, ᱦᱮᱸ? ᱥᱠᱨᱤᱱ ᱵᱞᱮᱠ ᱮᱱᱟ᱾ ᱥᱠᱨᱤᱱ ᱵᱞᱮᱠ ᱮᱱᱟ? ᱵᱟᱝ ᱧᱮᱞᱚᱜ ᱠᱟᱱᱟ᱾ ᱵᱟᱝ ᱧᱮᱞᱚᱜ ᱠᱟᱱᱟ᱾ ᱧᱮᱞᱚᱜ ᱠᱟᱱᱟ᱾ ᱧᱮᱞᱚᱜ ᱠᱟᱱᱟ᱾ ᱦᱚᱸ, ᱟᱢᱟᱜ ᱫᱚ ᱱᱮᱴᱣᱟᱨᱠ ᱱᱟᱥᱮ ᱯᱨᱚᱵᱞᱮᱢ ᱫᱟ᱾ ᱦᱮᱸ, ᱥᱟᱫᱷᱤᱱ ᱜᱚᱡᱽᱱᱤ ᱨᱟᱡᱽᱡᱚ ᱯᱨᱚᱛᱤᱥᱴᱷᱟᱛᱟ ᱟᱞᱚᱠᱛᱚᱜᱤᱱ 962 ᱠᱷᱨᱤᱥᱴᱟᱵᱫᱚ᱾ ᱚᱞ ᱦᱩᱭ ᱠᱟᱱᱟ? ᱦᱳᱭ ᱜᱚᱢᱠᱮ᱾ ᱦᱮᱸ, ᱛᱟᱨᱯᱚᱨᱮ ᱚᱞ ᱯᱮ, ᱦᱮᱸ, ᱛᱟᱨᱯᱚᱨᱮ ᱚᱞ ᱯᱮ ᱥᱩᱵᱩᱠᱛᱚᱜᱤᱱ ᱦᱚᱞᱮᱱ, দ্বিতীয় পয়েন্ট, সুবুক্তগিন হলেন, সুবুক্তগিন হলেন প্রথম তুর্কি যিনি ভারত আক্রমণ করেন। ᱢᱟᱱᱮ ᱱᱩᱭ ᱥᱩᱵᱩᱠᱛᱚᱜᱤᱱ ᱜᱮ ᱯᱨᱚᱛᱷᱚᱢ ᱛᱩᱨᱠᱤ ᱡᱟᱦᱟᱸᱭ ᱫᱚ ᱵᱷᱟᱨᱚᱛ ᱮ ᱟᱠᱨᱚᱢᱚᱱ ᱞᱮᱫᱟ᱾ ᱱᱩᱭ ᱜᱮ ᱵᱷᱟᱨᱚᱛ, ᱢᱟᱱᱮ ᱛᱩᱨᱠᱤ ᱢᱚᱫᱽᱫᱷᱮ ᱫᱚ ᱱᱩᱭ ᱜᱮ ᱯᱩᱭᱞᱩ ᱵᱷᱟᱨᱚᱛ ᱮ ᱟᱠᱨᱚᱢᱚᱱ ᱞᱮᱫᱟ᱾ ᱟᱨ ᱥᱟᱫᱷᱤᱱ ᱜᱚᱡᱽᱱᱤ ᱨᱟᱡᱽᱡᱚ ᱫᱚᱭ ᱯᱨᱚᱛᱤᱥᱴᱷᱟᱛᱟ ᱞᱮᱫᱟ ᱟᱞᱚᱠᱛᱚᱜᱤᱱ᱾ ᱴᱷᱤᱠ ᱜᱮᱭᱟ, ᱛᱟᱨᱯᱚᱨᱮ ᱵᱚᱱ ᱧᱮᱞ ᱞᱮᱜᱮ ᱥᱩᱞᱛᱟᱱ ᱢᱟᱦᱢᱩᱫ᱾ ᱥᱩᱞᱛᱟᱱ ᱢᱟᱦᱢᱩᱫ ᱱᱩᱭ ᱦᱚᱸ ᱛᱩᱨᱠᱤ ᱨᱮᱱ ᱠᱟᱱ ᱜᱮᱭᱟᱭ᱾ ᱱᱩᱭ ᱫᱚ ᱦᱩᱭᱩᱜ ᱠᱟᱱᱟᱭ ᱥᱩᱵᱩᱠᱛᱚᱜᱤᱱᱮᱨ ᱡᱳᱥᱴᱷᱚ ᱯᱩᱛᱨᱚ, ᱢᱟᱱᱮ ᱞᱟᱹᱴᱩᱭᱤᱡ ᱠᱚᱲᱟ ᱜᱤᱫᱽᱨᱟᱹ ᱥᱩᱵᱩᱠᱛᱚᱜᱤᱱ ᱨᱮᱱ᱾ ᱢᱮᱱᱫᱟᱭ ᱯᱤᱛᱟ ᱥᱩᱵᱩᱠᱛᱚ, ᱱᱚᱰᱮ ᱫᱚ ᱟᱞᱚᱯᱮ ᱚᱞᱟ᱾ ᱦᱮᱸ, ᱯᱤᱛᱟ ᱥᱩᱵᱩᱠᱛᱚᱜᱤᱱᱮᱨ ᱢᱨᱤᱛᱛᱩ 997 খ্রিস্টাব্দ। পিতা সুবুক্তগিনের মৃত্যুর পর গজনির সিংহাসনে বসেন। ᱢᱟᱱᱮ ᱩᱱᱤ ᱯᱤᱛᱟ ᱥᱩᱵᱩᱠᱛᱚᱜᱤᱱ ᱫᱚᱭ ᱜᱚᱡ ᱞᱮᱱᱟ 997 ᱠᱷᱨᱤᱥᱴᱟᱵᱫᱚ ᱨᱮ, ᱟᱨ ᱱᱩᱭ ᱥᱩᱞᱛᱟᱱ ᱢᱟᱦᱢᱩᱫ ᱫᱚ 998 ᱠᱷᱨᱤᱥᱴᱟᱵᱫᱚ ᱨᱮ ᱥᱤᱝᱦᱟᱥᱚᱱ ᱨᱮ ᱫᱩᱲᱩᱵ ᱞᱮᱱᱟ᱾ ᱛᱟᱨᱯᱚᱨᱮ ᱧᱮᱞ ᱯᱮ, ᱛᱚᱵᱮ মাহমুদকে বাগদাদের খলিফা, মাহমুদকে বাগদাদের খলিফা সে ইয়ামিনী উদদৌলা উপাধিতে ভূষিত করেন। ᱱᱚᱣᱟ ᱫᱚ ᱚᱞ ᱯᱮ, মাহমুদকে বাগদাদের খলিফা। দ্বিতীয় পয়েন্ট, মাহমুদকে বাগদাদের খলিফা ইয়ামিনী উদদৌলা উপাধিতে ভূষিত করেন। দ্বিতীয় পয়েন্ট ᱚᱞ ᱯᱮ᱾ ᱚᱞ ᱦᱩᱭ ᱠᱟᱱᱟ, মাহমুদকে বাগদাদের খলিফা সে ইয়ামিনী উদদৌলা উপাধিতে ভূষিত করেন। ᱟᱨ ᱱᱚᱜᱼᱚᱭ 3 ᱱᱚᱢᱵᱚᱨ ᱯᱚᱭᱮᱱᱴ ᱚᱞ ᱯᱮ, ᱥᱩᱞᱛᱟᱱ ᱢᱟᱦᱢᱩᱫ ᱢᱳᱴ 17 ᱵᱟᱨ ᱵᱷᱟᱨᱚᱛ ᱟᱠᱨᱚᱢᱚᱱ ᱠᱚᱨᱮᱱ᱾ ᱠᱷᱩᱵ ᱤᱢᱯᱚᱨᱴᱮᱱᱴ ᱱᱚᱣᱟ᱾ ᱥᱩᱞᱛᱟᱱ ᱢᱟᱦᱢᱩᱫ ᱢᱳᱴ 17 ᱵᱟᱨ ᱵᱷᱟᱨᱚᱛ ᱟᱠᱨᱚᱢᱚᱱ ᱠᱚᱨᱮᱱ᱾ ᱚᱱᱟ ᱫᱚ ᱛᱤᱱᱟᱹᱜ ᱥᱟᱞ ᱛᱟᱦᱮᱸ ᱠᱟᱱᱟ? 1000 ᱠᱷᱚᱱ 1027 ᱠᱷᱨᱤᱥᱴᱟᱵᱫᱚ, ᱚᱱᱟ ᱢᱩᱫᱽᱨᱮ᱾ 1000 ᱠᱷᱚᱱ 1027 ᱠᱷᱨᱤᱥᱴᱟᱵᱫᱚ ᱢᱚᱫᱽᱫᱷᱮ ᱨᱮ ᱥᱩᱞᱛᱟᱱ ᱢᱟᱦᱢᱩᱫ ᱫᱚ ᱢᱳᱴ 17 ᱵᱟᱨ ᱵᱷᱟᱨᱚᱛ ᱮ ᱟᱠᱨᱚᱢᱚᱱ ᱞᱮᱫᱟ᱾ ᱛᱟᱨᱯᱚᱨᱮ ᱢᱮᱱᱟᱜᱼᱟ ᱢᱟᱦᱢᱩᱫ ᱠᱚᱱᱚᱡᱽ ᱫᱷᱚᱝᱥᱚ ᱠᱚᱨᱮᱱ 1018 ᱠᱷᱨᱤᱥᱴᱟᱵᱫᱮ᱾ ᱛᱟᱦᱞᱮ ᱢᱟᱦᱢᱩᱫ ᱛᱤᱱᱟᱹᱜ ᱠᱚᱱᱚᱡᱽ ᱮ ᱫᱷᱚᱝᱥᱚ ᱞᱮᱫᱟ, ᱛᱤᱱᱟᱹᱜ ᱥᱟᱞ ᱨᱮ ᱞᱟᱹᱭ ᱯᱮᱥᱮ? 1018᱾ 1018᱾ ᱦᱮᱸ, 1018 ᱠᱷᱨᱤᱥᱴᱟᱵᱫᱮ᱾ ᱛᱟᱨᱯᱚᱨᱮ ᱯᱚᱭᱮᱱᱴ, ᱜᱩᱡᱽᱨᱟᱴᱮᱨ ᱥᱳᱢᱱᱟᱛᱷ ᱢᱚᱱᱫᱤᱨ ᱞᱩᱱᱴᱷᱚᱱ ᱠᱚᱨᱮᱱ᱾ ᱜᱩᱡᱽᱨᱟᱴᱮᱨ ᱥᱳᱢᱱᱟᱛᱷ ᱢᱚᱱᱫᱤᱨ ᱞᱩᱱᱴᱷᱚᱱ ᱠᱚᱨᱮᱱ᱾ ᱟᱹᱰᱤ ᱥᱯᱤᱰᱚᱜ ᱠᱟᱱᱟ, ᱠᱟᱹᱴᱤᱡ ᱟᱥᱛᱮ ᱵᱤᱱ᱾ ᱥᱯᱤᱰᱚᱜ ᱠᱟᱱᱟ? ᱦᱮᱸ, ᱟᱹᱰᱤ ᱡᱳᱨ ᱥᱯᱤᱰᱚᱜ ᱠᱟᱱᱟ᱾ ᱨᱮᱞ ᱜᱟᱹᱰᱤ ᱞᱮᱠᱟ ᱪᱟᱞᱟᱜ ᱠᱟᱱᱟ᱾ ᱚᱞ ᱥᱚᱢᱚᱭ ᱠᱟᱹᱴᱤᱡ ᱯᱨᱚᱵᱞᱮᱢᱚᱜ ᱠᱟᱱᱟ᱾ ᱦᱮᱸ, ᱟᱫᱚ ᱚᱞ ᱫᱚ ᱡᱚᱛᱚ ᱫᱚ ᱟᱞᱚᱯᱮ ᱚᱞᱟ᱾ ᱡᱷᱚᱛᱚ ᱫᱚ ᱵᱟᱝ, ᱡᱟᱦᱟᱸ ᱠᱚᱵᱤᱱ ᱞᱟᱹᱭᱫᱟ ᱚᱱᱟ ᱠᱚᱜᱮ ᱚᱞ ᱦᱩᱭᱩᱜ ᱠᱟᱱᱟ, ᱠᱤᱱᱛᱩ ᱛᱚᱵᱩ ᱨᱮᱦᱚᱸ ᱛᱚ ᱚᱞ ᱛᱮᱫᱚ ᱠᱟᱹᱴᱤᱡ ᱥᱚᱢᱚᱭ ᱞᱟᱜᱟᱜᱼᱟ᱾ ᱦᱮᱸ, ᱴᱷᱤᱠ ᱜᱮᱭᱟ ᱢᱟ᱾ ᱛᱟᱦᱞᱮ ᱢᱟᱦᱢᱩᱫ ᱠᱚᱱᱚᱡᱽ ᱫᱷᱚᱝᱥᱚ ᱠᱚᱨᱮᱱ 1018 ᱠᱷᱨᱤᱥᱴᱟᱵᱫᱮ᱾ ᱢᱟᱱᱮ 17 ᱵᱟᱨ ᱵᱷᱟᱨᱚᱛ ᱟᱠᱨᱚᱢᱚᱱ, ᱚᱱᱟ ᱯᱮ ᱚᱞ ᱠᱟᱫᱟ? ᱦᱮᱸ᱾ ᱦᱳᱭ ᱜᱚᱢᱠᱮ᱾ ᱦᱮᱸ, ᱦᱮᱸ᱾ ᱛᱟᱯᱚᱨᱮ ᱢᱟᱦᱢᱩᱫ ᱠᱚᱱᱚᱡᱽ ᱫᱷᱚᱝᱥᱚ ᱠᱚᱨᱮᱱ 1018 ᱠᱷᱨᱤᱥᱴᱟᱵᱫᱮ᱾ ᱚᱱᱟ ᱦᱚᱸ ᱚᱞ ᱦᱩᱭ ᱠᱟᱱᱟ᱾ ᱦᱮᱸ, ᱛᱟᱯᱚᱨᱮ ᱚᱞ ᱯᱮ ᱜᱩᱡᱽᱨᱟᱴᱮᱨ ᱥᱳᱢᱱᱟᱛᱷ ᱢᱚᱱᱫᱤᱨ ᱞᱩᱱᱴᱷᱚᱱ ᱠᱚᱨᱮᱱ᱾ 1025᱾ ᱟᱨ ᱤᱛᱤᱦᱟᱥ ᱫᱚ ᱱᱚᱝᱠᱟᱱ ᱜᱮᱭᱟ, ᱠᱟᱨᱚᱱ ᱩᱱᱟᱹᱜ ᱜᱟᱱ ᱨᱟᱡᱟ ᱠᱚ ᱦᱮᱡ ᱠᱟᱱᱟ, ᱪᱮᱫ ᱠᱚ ᱪᱤᱠᱟᱹ ᱠᱟᱫᱟ ᱵᱟᱝ ᱪᱤᱠᱟᱹ ᱠᱟᱫᱟ ᱡᱚᱛᱚ ᱢᱩᱠᱷᱚᱥᱛᱚ ᱫᱚᱦᱚᱭ ᱦᱩᱭᱩᱜ ᱛᱟᱵᱚᱱᱟ᱾ ᱦᱳᱭ ᱜᱚᱢᱠᱮ᱾ ᱜᱩᱡᱽᱨᱟᱴᱮᱨ ᱥᱳᱢᱱᱟᱛᱷ ᱢᱚᱱᱫᱤᱨ ᱞᱩᱱᱴᱷᱚᱱ ᱠᱚᱨᱮᱱ᱾ ᱦᱩᱭ ᱠᱟᱱᱟ? ᱦᱩᱭ ᱠᱟᱱᱟ ᱜᱚᱢᱠᱮ᱾ ᱦᱮᱸ, ᱛᱟᱯᱚᱨᱮ ᱛᱤᱱᱟᱹᱜ ᱛᱤᱱᱟᱹᱜ ᱥᱟᱞ ᱨᱮ ᱚᱱᱟ ᱫᱚ ᱦᱩᱭ ᱞᱮᱱᱟ? ᱚᱱᱟ ᱫᱚ 1025 ᱠᱷᱚᱱ 26, 1025-26 ᱠᱷᱨᱤᱥᱴᱟᱵᱫᱮᱨ ᱜᱩᱡᱽᱨᱟᱴ ᱚᱵᱷᱤᱡᱟᱱᱮ᱾ ᱱᱚᱣᱟ ᱫᱚ ᱟᱞᱚ ᱯᱮ ᱚᱞᱟ, ᱱᱚᱣᱟ ᱫᱚ ᱯᱚᱨᱮ ᱯᱮ ᱚᱞᱟ ᱦᱟᱸᱜ᱾ ᱛᱟᱨᱯᱚᱨᱮ ᱯᱚᱭᱮᱱᱴ ᱚᱞ ᱯᱮ, আরব্য পণ্ডিত আল বেরুনি সুলতান মাহমুদের সঙ্গে এদেশে এসেছিলেন। আরব্য পণ্ডিত আল বেরুনি সুলতান মাহমুদের সঙ্গে এদেশে এসেছিলেন। ᱢᱟᱱᱮ ᱟᱵᱚ ᱵᱷᱟᱨᱚᱛ ᱛᱮ ᱦᱮᱡ ᱞᱮᱱᱟᱭ᱾ ᱚᱠᱚᱭ ᱥᱟᱶᱛᱮ? ᱥᱩᱞᱛᱟᱱ ᱢᱟᱦᱢᱩᱫ ᱥᱟᱶᱛᱮ᱾ ᱜᱚᱢᱠᱮ, ᱟᱞ ᱵᱤᱨᱩᱱᱤ ᱥᱮ ᱚᱞ ᱵᱤᱨᱩᱱᱤ? ᱚᱞ ᱵᱤᱨᱩᱱᱤ᱾ ᱦᱮᱸ, ᱟᱫᱚ ᱚᱞ ᱵᱤᱨᱩᱱᱤ ᱦᱚᱸ ᱛᱟᱦᱮᱱᱟ, ᱟᱞ ᱵᱤᱨᱩᱱᱤ ᱦᱚᱸ ᱛᱟᱦᱮᱱᱟ, ᱚᱱᱟ ᱠᱟᱱ ᱜᱮᱭᱟ᱾ ᱤᱛᱤᱦᱟᱥ ᱫᱚ ᱠᱤᱪᱷᱩ ᱠᱤᱪᱷᱩ ᱧᱩᱛᱩᱢ ᱫᱚ ᱦᱟᱱᱛᱮ ᱱᱟᱛᱮ ᱥᱯᱮᱞᱤᱝ ᱠᱚ ᱛᱟᱦᱮᱱ ᱜᱮᱭᱟ, ᱢᱮᱱᱠᱷᱟᱱ ᱫᱚ ᱚᱱᱟᱜᱮ᱾ ᱟᱫᱚᱢ ᱟᱫᱚᱢ ᱵᱳᱭ ᱠᱚᱨᱮ ᱫᱚ ᱟᱞ ᱵᱤᱨᱩᱱᱤ ᱦᱚᱸ ᱢᱮᱱᱟᱜ ᱜᱮᱭᱟ, ᱚᱞ ᱵᱤᱨᱩᱱᱤ ᱦᱚᱸ᱾ ᱦᱩᱭ ᱠᱟᱱᱟ ᱜᱚᱢᱠᱮ᱾ ᱦᱮᱸ, ᱦᱩᱭ ᱠᱟᱱᱟ ᱡᱚᱛᱚ ᱦᱚᱲᱟᱜ? ᱦᱮᱸ ᱜᱚᱢᱠᱮ᱾ ᱦᱮᱸ᱾ ᱦᱮᱸ, ᱟᱨ ᱱᱚᱣᱟ ᱫᱚ ᱦᱩᱭᱩᱜ ᱠᱟᱱᱟ ᱚᱞ ᱵᱤᱨᱩᱱᱤ ᱥᱩᱞᱛᱟᱱ ᱢᱟᱦᱢᱩদের সঙ্গে এদেশে এসেছিলেন। তারপরে তারিখ-ই-হিন্দ বা কিতাব-উল-হিন্দ বা তহকিক-ই-হিন্দ তার লেখা। ᱛᱟᱦᱞᱮ ᱱᱚᱣᱟ ᱫᱚ ᱚᱠᱚᱭ ᱚᱞ ᱠᱟᱱᱟ? ᱛᱟᱨᱤᱠᱷ-ᱤ-ᱦᱤᱱᱫ᱾ ᱚᱱᱮ ᱚᱞ ᱵᱤᱨᱩᱱᱤ᱾ ᱱᱚᱣᱟ ᱫᱚ ᱦᱩᱭᱩᱜ ᱠᱟᱱᱟ ᱚᱞ ᱵᱤᱨᱩᱱᱤᱭᱟᱜ, ᱠᱟᱨᱚᱱ ᱱᱚᱰᱮ ᱫᱚ ᱚᱞ ᱵᱤᱨᱩᱱᱤ ᱦᱮᱡ ᱟᱠᱟᱱᱟ ᱥᱩᱞᱛᱟᱱ ᱢᱟᱦᱢᱩᱫ ᱥᱟᱶᱛᱮ, ᱟᱨ ᱩᱱᱤᱭᱟᱜ ᱠᱟᱛᱷᱟ ᱜᱮᱠᱚ ᱞᱟᱹᱭ ᱦᱚᱪᱚ ᱟᱠᱟᱫᱟ᱾ ᱚᱱᱟᱛᱮ ᱚᱞ ᱵᱤᱨᱩᱱᱤᱭᱟᱜ ᱚᱞ ᱵᱳᱭ, ᱚᱞ ᱯᱚᱛᱚᱵ ᱠᱚ ᱥᱮ ᱵᱳᱭ ᱠᱚᱫᱚ ᱦᱩᱭᱩᱜ ᱠᱟᱱᱟ ᱛᱟᱨᱤᱠᱷ-ᱤ-ᱦᱤᱱᱫ ᱥᱮ ᱠᱤᱛᱟᱵ-ᱩᱞ-ᱦᱤᱱᱫ ᱥᱮ ᱛᱚᱦᱠᱤᱠ-ᱤ-ᱦᱤᱱᱫ᱾ ᱢᱟᱱᱮ ᱱᱚᱝᱠᱟ ᱧᱩᱛᱩᱢ ᱛᱟᱦᱮᱸ ᱫᱟᱲᱮᱭᱟᱜᱼᱟ, ᱢᱤᱫᱴᱮᱱ ᱫᱚ ᱛᱟᱨᱤᱠᱷ-ᱤ-ᱦᱤᱱᱫ ᱦᱚᱸ ᱛᱟᱦᱮᱸ ᱫᱟᱲᱮᱭᱟᱜᱼᱟ, ᱠᱤᱛᱟᱵ ᱵᱳᱭ ᱫᱚ ᱚᱱᱟ ᱠᱟᱱ ᱜᱮᱭᱟ, ᱧᱩᱛᱩᱢ ᱟᱞᱟᱫᱟ ᱟᱞᱟᱫᱟ ᱜᱮᱭᱟ᱾ ᱢᱤᱫᱴᱟᱝ ᱜᱮ ᱵᱳᱭ ᱛᱚ? ᱦᱮᱸ? ᱢᱤᱫᱴᱟᱝ ᱜᱮ ᱵᱳᱭ, ᱟᱞᱟᱫᱟ ᱟᱞᱟᱫᱟ ᱧᱩᱛᱩᱢ᱾ ᱦᱳᱭ, ᱦᱳᱭ᱾ ᱱᱚᱣᱟ ᱯᱮᱭᱟ ᱵᱳᱭ ᱨᱮᱱᱟᱜ ᱧᱩᱛᱩᱢ ᱜᱮ ᱤᱢᱯᱚᱨᱴᱮᱱᱴ ᱜᱮᱭᱟ᱾ ᱦᱮᱸ, ᱦᱮᱸ᱾ ᱛᱟᱨᱤᱠᱷ-ᱤ-ᱦᱤᱱᱫ ᱦᱚᱸ ᱦᱮᱡ ᱫᱟᱲᱮᱭᱟᱜᱼᱟ, ᱠᱤᱛᱟᱵ-ᱩᱞ-ᱦᱤᱱᱫ ᱦᱚᱸ, ᱛᱚᱦᱠᱤᱠ-ᱤ-ᱦᱤᱱᱫ᱾ ᱡᱮᱦᱮᱛᱩ ᱦᱤᱱᱫ ᱢᱮᱱᱟᱜᱼᱟ, ᱛᱟᱦᱚᱞᱮ ᱠᱷᱟᱱ ᱫᱚ ᱚᱞ ᱵᱤᱨᱩᱱᱤ, ᱚᱱᱟ ᱫᱤᱥᱟᱹ ᱫᱚᱦᱚ ᱠᱟᱜ ᱯᱮ᱾ ᱡᱮᱢᱚᱱ ᱟᱠᱵᱚᱨᱟᱜ ᱚᱱᱠᱟ ᱢᱮᱱᱟᱜᱼᱟ, ᱟᱠᱵᱚᱨᱱᱟᱢᱟ ᱥᱮ ᱟᱭᱤᱱ-ᱤ-ᱟᱠᱵᱚᱨᱤ, ᱥᱮ ᱚᱱᱟᱜᱮ ᱱᱚᱣᱟ ᱚᱱᱠᱟ᱾ ᱛᱟᱦᱞᱮ ᱟᱨ ᱤᱱᱟᱹ ᱯᱚᱨᱮ ᱯᱚᱭᱮᱱᱴ ᱚᱞ ᱯᱮ, ᱚᱞ ᱵᱤᱨᱩᱱᱤᱨ ᱯᱨᱚᱠᱨᱤᱛᱚ ᱱᱟᱢ ᱟᱵᱩ ᱨᱤᱦᱟᱱ᱾ ᱱᱚᱣᱟ ᱦᱚᱸ ᱠᱷᱩᱵ ᱤᱢᱯᱚᱨᱴᱮᱱᱴ ᱠᱟᱱᱟ, ᱚᱞ ᱵᱤᱨᱩᱱᱤᱨ ᱯᱨᱚᱠᱨᱤᱛᱚ ᱱᱟᱢ ᱟᱵᱩ ᱨᱤᱦᱟᱱ᱾ ᱥᱠᱨᱤᱱ ᱨᱮᱦᱚᱸ ᱠᱚᱭᱚᱜ ᱯᱮ, ᱱᱚᱰᱮ ᱦᱚᱸ ᱚᱞ ᱢᱮᱱᱟᱜᱼᱟ, ᱟᱨ ᱤᱧ ᱦᱚᱸᱧ ᱞᱟᱹᱭᱫᱟ᱾ ᱜᱚᱝᱠᱮ, ᱚᱠᱚᱭᱟᱜ ᱛᱷᱚᱲᱟ ᱟᱱᱢᱤᱭᱩᱴ ᱢᱮᱱᱟᱜ ᱠᱟᱫᱟ, ᱛᱷᱚᱲᱟ ᱢᱤᱭᱩᱴ ᱢᱮ, ᱫᱚᱢᱮ ᱥᱟᱰᱮ ᱦᱤᱡᱩᱜ ᱠᱟᱱᱟ᱾ ᱦᱮᱸ, ᱟᱨ ᱚᱠᱚᱭᱟᱜ ᱟᱱᱢᱤᱭᱩᱴ ᱢᱮᱱᱟᱜᱼᱟ, ᱱᱤᱛ ᱫᱚ ᱢᱤᱭᱩᱴ ᱛᱟᱯᱮ, ᱡᱚᱠᱷᱚᱱᱤᱧ ᱢᱮᱛᱟ ᱯᱮᱭᱟ ᱛᱚᱠᱷᱚᱱ ᱯᱮ᱾ ᱚᱞ ᱵᱤᱨᱩᱱᱤᱨ ᱯᱨᱚᱠᱨᱤᱛᱚ ᱱᱟᱢ ᱟᱵᱩ ᱨᱤᱦᱟᱱ᱾ ᱦᱩᱭ ᱠᱟᱱᱟ ᱡᱟᱹᱱᱤᱡ ᱥᱟᱱᱟᱢ ᱠᱚᱣᱟᱜ ᱜᱮ᱾ ᱛᱟᱨᱯᱚᱨᱮ ᱯᱚᱭᱮᱱᱴ ᱚᱞ ᱯᱮ, ᱢᱟᱢᱩᱫᱮᱨ ᱥᱚᱵᱷᱟᱠᱚᱵᱤ ᱩᱫᱵᱤ᱾ ᱢᱟᱢᱩᱫᱮᱨ ᱥᱚᱵᱷᱟᱠᱚᱵᱤ ᱫᱚᱭ ᱛᱟᱦᱮᱸ ᱠᱟᱱᱟ ᱩᱫᱵᱤ᱾ ᱟᱨ ᱩᱫᱵᱤᱭᱟᱜ ᱚᱞ ᱵᱳᱭ ᱜᱮ ᱦᱩᱭᱩᱜ ᱠᱟᱱᱟ ᱠᱤᱛᱟᱵ ᱩᱫ ᱭᱟᱢᱤᱱᱤ᱾ ᱠᱤᱛᱟᱵ ᱩᱫ ᱭᱟᱢᱤᱱᱤᱨ ᱨᱚᱪᱚᱭᱤᱛᱟ᱾ ᱱᱤᱛᱚᱜ ᱫᱚ ᱠᱚᱥᱪᱮᱱ ᱠᱚᱦᱚᱸ ᱮᱠᱴᱩ ᱰᱤᱯ ᱞᱮᱵᱮᱞ ᱧᱚᱜ ᱜᱮᱠᱚ ᱮᱢᱟᱜ ᱠᱟᱱᱟ ᱯᱨᱚᱛᱛᱮᱠᱴᱤ ᱮᱠᱡᱟᱢ ᱨᱮᱜᱮ, ᱚᱱᱟ ᱦᱚᱛᱮᱡ ᱛᱮ ᱟᱵᱚ ᱱᱟᱥᱮ ᱫᱚ ᱰᱤᱯ ᱞᱮᱵᱮᱞ ᱦᱚᱸ ᱯᱟᱲᱦᱟᱣ ᱫᱚᱨᱠᱟᱨ ᱛᱟᱵᱚᱱ᱾ ᱚᱱᱟ ᱦᱚᱛᱮᱡ ᱛᱮᱜᱮ ᱱᱟᱥᱮ ᱰᱤᱯ ᱞᱮᱵᱮᱞ ᱦᱚᱧ ᱥᱟᱵ ᱨᱟᱠᱟᱵ ᱟᱠᱟᱫᱟ ᱱᱚᱰᱮ, ᱟᱨ ᱡᱟᱦᱟᱸ ᱛᱤᱱᱟᱹᱜ ᱥᱚᱨᱴᱠᱟᱴ ᱛᱮ ᱜᱟᱱᱚᱜ᱾ ᱢᱟᱢᱩᱫᱮᱨ ᱥᱚᱵᱷᱟᱠᱚᱵᱤ ᱩᱫᱵᱤ, ᱱᱩᱭᱟᱜ ᱚᱞ ᱵᱳᱭ ᱫᱚ ᱦᱩᱭᱩᱜ ᱠᱟᱱᱟ ᱠᱤᱛᱟᱵ ᱩᱫ ᱭᱟᱢᱤᱱᱤ᱾ ᱢᱟᱢᱩᱫᱮᱨ ᱥᱚᱵᱷᱟᱠᱚᱵᱤ ᱩᱫᱵᱤ, ᱩᱱᱤᱭᱟᱜ ᱚᱞ ᱵᱳᱭ ᱫᱚ ᱦᱩᱭᱩᱜ ᱠᱟᱱᱟ ᱠᱤᱛᱟᱵ ᱩᱫ ᱭᱟᱢᱤᱱᱤ᱾ ᱚᱞ ᱦᱩᱭ ᱠᱟᱱᱟ? ᱦᱮᱸ ᱜᱚᱝᱠᱮ᱾ ᱦᱮᱸ, ᱛᱟᱨᱯᱚᱨᱮ ᱯᱚᱭᱮᱱᱴ ᱚᱞ ᱯᱮ, ᱢᱚᱦᱚᱢᱢᱚᱫ ᱜᱷᱩᱨᱤ᱾ ᱢᱚᱦᱚᱢᱢᱚᱫ ᱜᱷᱩᱨᱤ ᱯᱚᱭᱮᱱᱴ ᱮᱢᱟᱜ ᱯᱮ᱾ ᱟᱨ ᱚᱸᱰᱮ ᱚᱞ ᱯᱮ ᱯᱨᱚᱛᱷᱚᱢ ᱯᱚᱭᱮᱱᱴ, ᱜᱷᱩᱨᱤ ᱵᱚᱝᱥᱮᱨ ᱥᱨᱮᱥᱴᱷᱚ ᱥᱩᱞᱛᱟᱱ ᱪᱷᱤᱞᱮᱱ ᱢᱚᱦᱚᱢᱢᱚᱫ ᱜᱷᱩᱨᱤ᱾ ᱧᱩᱛᱩᱢ ᱯᱮ ᱟᱸᱡᱚᱢ ᱵᱟᱲᱟ ᱠᱟᱫᱟ ᱥᱮ ᱵᱟᱝ ᱞᱟᱦᱟᱛᱮ, ᱢᱚᱦᱚᱢᱢᱚᱫ ᱜᱷᱩᱨᱤ? ᱟᱸᱡᱚᱢ ᱠᱟᱫᱟᱞᱮ᱾ ᱟᱸᱡᱚᱢ ᱦᱩᱭ ᱠᱟᱱᱟ᱾ ᱦᱮᱸ᱾ ᱦᱳᱭ, ᱜᱷᱩᱨᱤ ᱵᱚᱝᱥᱚ ᱨᱮ ᱥᱨᱮᱥᱴᱷᱚ ᱥᱩᱞᱛᱟᱱ ᱫᱚᱭ ᱛᱟᱦᱮᱸ ᱠᱟᱱᱟ ᱢᱚᱦᱚᱢᱢᱚᱫ ᱜᱷᱩᱨᱤ᱾ ᱟᱨ ᱱᱩᱭᱟᱜ ᱯᱨᱚᱠᱨᱤᱛᱚ ᱱᱟᱢ ᱫᱚ ᱦᱩᱭᱩᱜ ᱠᱟᱱ ᱛᱟᱭᱟ ᱢᱩᱭᱡᱩᱫᱽᱫᱤᱱ ᱢᱚᱦᱚᱢᱢᱚᱫ᱾ ᱢᱚᱦᱚᱢᱢᱚᱫ ᱜᱷᱩᱨᱤ ᱯᱨᱚᱠᱨᱤᱛᱚ ᱱᱟᱢ ᱫᱚ ᱦᱩᱭᱩᱜ ᱠᱟᱱᱟ ᱢᱩᱭᱡᱩᱫᱽᱫᱤᱱ ᱢᱚᱦᱚᱢᱢᱚᱫ᱾ ᱦᱮᱸ, ᱯᱨᱚᱠᱨᱤᱛᱚ ᱱᱟᱢ ᱠᱚᱦᱚᱸ ᱦᱤᱡᱩᱜ ᱜᱮᱭᱟ ᱫᱚᱢᱮ ᱜᱮ᱾ ᱟᱫᱚ ᱱᱚᱣᱟ ᱫᱚ ᱥᱴᱮᱴᱤᱠ ᱡᱤᱠᱮ ᱨᱮᱦᱚᱸ ᱯᱟᱲᱟᱜᱼᱟ᱾ ᱥᱴᱮᱴᱤᱠ ᱡᱤᱠᱮ ᱫᱚ ᱡᱚᱛᱚ ᱦᱤᱥᱴᱨᱤ ᱨᱮᱱᱟᱜ ᱦᱚᱸ ᱠᱤᱪᱷᱩ ᱯᱟᱲᱟᱜᱼᱟ, ᱡᱤᱭᱳᱜᱨᱟᱯᱷᱤ ᱨᱮᱱᱟᱜ ᱦᱚᱸ᱾ ᱟᱫᱚ ᱱᱚᱰᱮ ᱠᱤᱪᱷᱩ ᱠᱤᱪᱷᱩ ᱫᱚᱧ ᱠᱚᱨᱟᱣ ᱟᱯᱮ ᱠᱟᱱᱟ, ᱛᱟᱨ ᱥᱟᱶᱛᱮ ᱦᱟᱹᱱᱤᱴᱟᱜ ᱡᱟᱦᱟᱸᱭ ᱥᱴᱮᱴᱤᱠ ᱡᱤᱠᱮ ᱦᱟᱛᱟᱣ ᱫᱚ ᱩᱱᱤᱴᱟᱜ ᱜᱚᱢᱠᱮ ᱦᱚᱸᱭ ᱠᱚᱨᱟᱣ ᱦᱚᱪᱚ ᱯᱮᱭᱟ ᱦᱟᱸᱜ, ᱟᱥᱟ ᱠᱚᱨᱤ᱾ ᱢᱚᱦᱚᱢᱢᱚᱫ ᱜᱷᱩᱨᱤᱨ ᱯᱨᱚᱠᱨᱤᱛ ᱱᱟᱢ ᱢᱚᱭᱡᱩᱫᱽᱫᱤᱱ ᱢᱚᱦᱚᱢᱢᱚᱫ᱾ ᱯᱨᱚᱛᱷᱚᱢ ᱵᱷᱟᱨᱚᱛ ᱟᱠᱨᱚᱢᱚᱱ 1175 ᱠᱷᱨᱤᱥᱴᱟᱵᱫᱚ, ᱱᱚᱣᱟ ᱫᱚ ᱟᱞᱚᱯᱮ ᱚᱞᱟ ᱱᱤᱛ ᱫᱚ, ᱱᱚᱣᱟ ᱫᱚ ᱛᱟᱦᱮᱱ ᱯᱚᱨᱮ ᱯᱮ ᱚᱞᱟ ᱦᱟᱸᱜ᱾ ᱟᱨ ᱛᱟᱨᱯᱚᱨᱮ ᱛᱚᱨᱟᱭᱤᱱᱤᱨ ᱯᱨᱚᱛᱷᱚᱢ ᱡᱩᱫᱽᱫᱷᱚ ᱛᱤᱱᱟᱹᱜ ᱥᱟᱞ ᱨᱮ ᱞᱟᱹᱭ ᱯᱮᱥᱮ? 1191᱾ 1191 ᱠᱷᱨᱤᱥᱴᱟᱵᱫᱚ᱾ ᱚᱠᱚᱭ ᱥᱟᱶᱛᱮ ᱚᱠᱚᱭᱟᱜ ᱦᱩᱭ ᱞᱮᱱᱟ? ᱯᱨᱤᱛᱷᱤᱨᱟᱡᱽ᱾ ᱯᱨᱤᱛᱷᱤᱨᱟᱡᱽ ᱪৌᱦᱟᱱ᱾ ᱯᱨᱤᱛᱷᱤᱨᱟᱡᱽ ᱪৌᱦᱟᱱ᱾ ᱟᱨ ᱢᱚᱦᱚᱢᱢᱚᱫ ᱜᱷᱩᱨᱤ᱾ ᱢᱚᱦᱚᱢᱢᱚᱫ ᱜᱷᱩᱨᱤ᱾ ᱦᱮᱸ, ᱢᱚᱦᱚᱢᱢᱚᱫ ᱜᱷᱩᱨᱤ ᱥᱟᱶᱛᱮ ᱯᱨᱤᱛᱷᱤᱨᱟᱡᱽ ᱪৌᱦᱟᱱ᱾ ᱟᱨ ᱛᱟᱦᱞᱮ ᱛᱚᱨᱟᱭᱤᱱᱤ ᱫᱤᱛᱤᱭᱚ ᱡᱩᱫᱽᱫᱷᱚ ᱫᱚ ᱛᱤᱱᱟᱹᱜ ᱥᱟᱞ ᱨᱮ? 1192᱾ 1192, ᱱᱚᱣᱟ ᱥᱟᱭᱤᱰ ᱨᱮ ᱚᱞ ᱯᱮ᱾ 1192᱾ ᱛᱟᱦᱞᱮ ᱛᱚᱨᱟᱭᱤᱱᱤ ᱯᱨᱚᱛᱷᱚᱢ ᱡᱩᱫᱽᱫᱷᱚ ᱫᱚ ᱚᱠᱚᱭ ᱫᱟᱲᱮ ᱞᱮᱱᱟ? ᱯᱨᱤᱛᱷᱤᱨᱟᱡᱽ ᱪৌᱦᱟᱱ᱾ ᱯᱨᱤᱛᱷᱤᱨᱟᱡᱽ ᱪৌᱦᱟᱱ, ᱴᱷᱤᱠ᱾ ᱟᱨ ᱛᱚᱨᱟᱭᱤᱱᱤ ᱫᱤᱛᱤᱭᱚ ᱡᱩᱫᱽᱫᱷᱚ ᱨᱮᱫᱚ? ᱢᱚᱦᱚᱢᱢᱚᱫ ᱜᱷᱩᱨᱤ᱾ ᱢᱚᱦᱚᱢᱢᱚᱫ ᱜᱷᱩᱨᱤ᱾ ᱢᱚᱦᱚᱢᱢᱚᱫ ᱜᱷᱩᱨᱤ᱾ ᱱᱚᱜᱼᱚ ᱱᱤᱭᱟᱹ ᱠᱟᱱ ᱜᱮ ᱦᱤᱲᱤᱧᱚᱜᱼᱟ ᱡᱮ ᱚᱠᱚᱭ ᱚᱠᱟᱴᱟᱜ ᱨᱮ ᱫᱟᱲᱮ ᱞᱮᱱᱟ ᱥᱮ ᱵᱟᱭ, ᱚᱠᱚᱭ ᱚᱠᱟᱴᱟᱜ ᱨᱮ ᱫᱟᱲᱮ ᱞᱮᱱᱟ᱾ ᱱᱚᱰᱮ ᱧᱮᱞ ᱯᱮ, ᱢᱚᱦᱚᱢᱢᱚᱫ ᱜᱷᱩᱨᱤ, ᱢᱟᱱᱮ ᱜᱷᱩᱨᱤ ᱠᱟᱛᱷᱟ ᱫᱚ ᱪᱮᱫ ᱵᱩᱡᱷᱟᱹᱜ ᱠᱟᱱᱟ? ᱜᱷᱩᱨᱮ ᱮᱥᱮ᱾ ᱛᱟᱦᱚᱞᱮ ᱜᱷᱩᱨᱮ ᱮᱥᱮ ᱫᱟᱲᱮ ᱞᱮᱱᱟ ᱢᱮᱱ ᱜᱟᱱᱚᱜᱼᱟ᱾ ᱱᱚᱜᱼᱚᱭ ᱱᱚᱝᱠᱟ ᱠᱟᱛᱮ ᱞᱚᱡᱤᱠ ᱠᱚᱨᱟᱣ ᱯᱮ ᱱᱤᱡᱮ ᱱᱤᱡᱮ ᱛᱮᱜᱮ ᱟᱨ ᱫᱤᱥᱟᱹ ᱫᱚᱦᱚᱭ ᱯᱮ᱾ ᱯᱨᱚᱛᱷᱚᱢ ᱫᱚ ᱵᱟᱲᱟᱭᱟᱵᱚᱱ ᱯᱨᱤᱛᱷᱤᱨᱟᱡᱽ ᱪᱳᱣᱦᱟᱱ ᱟᱨ ᱢᱚᱦᱚᱢᱢᱚᱫ ᱜᱷᱩᱨᱤ ᱢᱚᱫᱽᱫᱷᱮ ᱦᱩᱭ ᱞᱮᱱᱟ᱾ ᱛᱟᱦᱚᱞᱮ ᱢᱚᱦᱚᱢᱢᱚᱫ ᱜᱷᱩᱨᱤ ᱫᱚ ᱚᱠᱟᱴᱟᱜ ᱨᱮ ᱫᱟᱲᱮ ᱞᱮᱱᱟ? ᱫᱤᱛᱤᱭᱚ ᱵᱟᱨ, ᱢᱟᱱᱮ ᱜᱷᱩᱨᱮ ᱮᱥᱮ ᱩᱱᱤ ᱫᱚ ᱫᱟᱲᱮ ᱞᱮᱱᱟ᱾ ᱛᱟᱨᱯᱚᱨᱮ ᱜᱮ ᱦᱮᱞᱟ ᱠᱮᱫᱟ ᱩᱱᱤ ᱫᱚ᱾ ᱱᱚᱣᱟ ᱦᱚᱸ ᱚᱞ ᱯᱮ, ᱛᱚᱨᱟᱭᱤᱱᱮᱨ ᱯᱨᱚᱛᱷᱚᱢ ᱡᱩᱫᱽᱫᱷᱚ 1191᱾ ᱚᱸᱰᱮ ᱚᱞ ᱯᱮ ᱯᱨᱤᱛᱷᱤᱨᱟᱡᱽ ᱪᱳᱣᱦᱟᱱ ᱟᱨ ᱢᱚᱦᱚᱢᱢᱚᱫ ᱜᱷᱩᱨᱤ᱾ ᱯᱨᱤᱛᱷᱤᱨᱟᱡᱽ ᱪᱳᱣᱦᱟᱱ ᱞᱟᱛᱟᱨ ᱨᱮ ᱚᱞ ᱯᱮ ᱵᱤᱡᱚᱭᱤ᱾ ᱟᱨ ᱱᱚᱣᱟ ᱫᱚᱧ ᱠᱚᱞ ᱟᱯᱮᱭᱟ ᱦᱟᱸᱜ᱾ ᱛᱚᱨᱟᱭᱤᱱᱮᱨ ᱫᱤᱛᱤᱭᱚ ᱡᱩᱫᱽᱫᱷᱚ ᱚᱞ ᱯᱮ 1192᱾ ᱦᱩᱭ ᱠᱟᱱᱟ? ᱦᱮᱸ ᱜᱚᱢᱠᱮ᱾ ᱦᱮᱸ, ᱛᱟᱨᱯᱚᱨᱮ ᱯᱨᱤᱛᱷᱤᱨᱟᱡᱮᱨ ᱥᱚᱵᱷᱟᱠᱚᱵᱤ, ᱯᱨᱤᱛᱷᱤᱨᱟᱡᱮᱨ ᱥᱚᱵᱷᱟᱠᱚᱵᱤ ᱫᱚ ᱚᱠᱚᱭ ᱛᱟᱦᱮᱸ ᱠᱟᱱᱟᱭ? ᱪᱟᱸᱫ ᱵᱚᱲᱫᱟᱭ᱾ ᱛᱟᱦᱞᱮ ᱯᱨᱤᱛᱷᱤᱨᱟᱡᱮᱨ ᱥᱚᱵᱷᱟᱠᱚᱵᱤ ᱫᱚ ᱱᱚᱰᱮ ᱪᱟᱸᱫ ᱵᱚᱲᱫᱟᱭ, ᱡᱟᱦᱟᱸᱭ ᱫᱚ ᱯᱨᱤᱛᱷᱤᱨᱟᱡᱽ ᱨᱚᱥᱚ, ᱯᱨᱤᱛᱷᱤᱨᱟᱡᱽ ᱨᱚᱥᱚ ᱧᱩᱛᱩᱢ ᱛᱮ ᱢᱤᱫᱴᱟᱝ ᱤᱭᱟᱹᱭ ᱚᱞ ᱞᱮᱫᱟ, ᱯᱩᱛᱷᱤᱭ ᱚᱞ ᱞᱮᱫᱟ᱾ ᱯᱨᱤᱛᱷᱤᱨᱟᱡᱽ ᱨᱚᱥᱚ ᱵᱳᱭ ᱨᱮᱱ ᱞᱮᱠᱷᱚᱠ ᱠᱟᱱᱟᱭ ᱩᱱᱤᱜᱮ, ᱥᱮ ᱩᱱᱤᱜᱮ ᱨᱚᱪᱚᱭᱤᱛᱟ ᱠᱟᱱᱟᱭ᱾ ᱯᱨᱤᱛᱷᱤᱨᱟᱡᱽ ᱨᱚᱥᱚ ᱦᱚᱸ ᱛᱟᱦᱮᱱᱟ, ᱨᱟᱥᱚ ᱦᱚᱸ ᱛᱟᱦᱮᱱᱟ, ᱚᱱᱟ ᱤᱱᱟᱹ ᱠᱟᱛᱷᱟ ᱠᱟᱱ ᱜᱮᱭᱟ᱾ ᱛᱟᱨᱯᱚᱨᱮ ᱚᱞ ᱯᱮ, মোহাম্মদ ঘুরির ভারত আক্রমণকালে হাসান নিজামী নামে এক ঐতিহাসিক ভারতে এসে বসবাস করেন। ᱟᱯᱮ ᱫᱚ ᱚᱞ ᱯᱮ ᱦᱟᱥᱟᱱ ᱱᱤᱡᱟᱢᱤ, ᱦᱟᱥᱟᱱ ᱱᱤᱡᱟᱢᱤ ᱯᱚᱭᱮᱱᱴ ᱮᱢᱟᱜ ᱯᱮ, ᱛᱟᱨ ᱥᱟᱶᱛᱮ ᱱᱚᱝᱠᱟ ᱢᱤᱫᱴᱮᱱ ᱪᱤᱱᱦᱟᱹ ᱮᱢ ᱠᱟᱛᱮ ᱛᱟᱡᱽ ᱩᱞ ᱢᱟᱥᱤᱨ᱾ ᱵᱟᱫ ᱵᱟᱹᱠᱤ ᱫᱚ ᱯᱚᱨᱮ ᱯᱮ ᱚᱞᱟ᱾ ᱦᱟᱥᱟᱱ ᱱᱤᱡᱟᱢᱤ, ᱩᱱᱤᱭᱟᱜ ᱵᱳᱭ ᱨᱮᱱᱟᱜ ᱧᱩᱛᱩᱢ ᱫᱚ ᱦᱩᱭᱩᱜ ᱠᱟᱱᱟ ᱛᱟᱡᱽ ᱩᱞ ᱢᱟᱥᱤᱨ᱾ ᱚᱞ ᱦᱩᱭ ᱠᱟᱱᱟ? ᱦᱩᱭ ᱠᱟᱱᱟ᱾ ᱜᱚᱝᱠᱮ᱾ হাসান নিজামী নামে এক ঐতিহাসিক ভারতে এসে বসবাস করেন, তার রচনা তাজ উল মাসির। ᱛᱟᱦᱞᱮ ᱱᱚᱣᱟ ᱫᱚᱧ ᱵᱮᱠ ᱮᱫᱟ, ᱮᱴᱟᱜ ᱟᱨᱚ ᱥᱞᱟᱭᱤᱰ᱾ ᱛᱟᱦᱞᱮ ᱥᱩᱞᱛᱟᱱᱤ ᱥᱟᱢᱨᱟᱡᱽᱡᱚ, ᱱᱤᱛ ᱫᱚ ᱥᱩᱞᱛᱟᱱᱤ ᱥᱟᱢᱨᱟᱡᱽᱡᱚ ᱵᱚᱱ ᱯᱟᱲᱦᱟᱣᱟ, ᱫᱤᱞᱞᱤ ᱥᱩᱞᱛᱟᱱ, ᱡᱟᱦᱟᱸ ᱫᱚ ᱯᱚᱨ ᱯᱚᱨ ᱯᱟᱸᱪᱴᱤ ᱨᱟᱡᱽᱵᱚᱝᱥᱚ ᱠᱚ ᱦᱮᱡ ᱞᱮᱱᱟ, ᱡᱟᱦᱟᱸᱭ ᱫᱚᱠᱚ ᱨᱟᱡᱚᱛᱛᱚ ᱠᱟᱫᱟ ᱯᱚᱨ ᱯᱚᱨ ᱩᱱᱠᱩᱣᱟᱜ᱾ ᱧᱮᱞ ᱧᱟᱢᱚᱜ ᱠᱟᱱᱟ? ᱦᱳᱭ᱾ ᱧᱮᱞᱚᱜ ᱠᱟᱱᱟ᱾ ᱦᱮᱸ, ᱦᱮᱸ ᱜᱚᱝᱠᱮ, ᱧᱮᱞ ᱧᱟᱢ᱾ ᱛᱟᱦᱞᱮ ᱥᱩᱞᱛᱟᱱᱤ ᱥᱟᱢᱨᱟᱡᱽᱡᱚ, ᱫᱤᱞᱞᱤ ᱥᱩᱞᱛᱟᱱ, ᱱᱩᱠᱩ ᱫᱚ ᱫᱤᱞᱞᱤ ᱨᱮᱱ ᱥᱩᱞᱛᱟᱱ, ᱡᱟᱦᱟᱸ ᱫᱚ ᱥᱩᱞᱛᱟᱱᱤ ᱥᱟᱢᱨᱟᱡᱽᱡᱚ, ᱱᱚᱰᱮ ᱠᱷᱚᱱ ᱠᱚᱥᱪᱮᱱ ᱦᱤᱡᱩᱜ ᱜᱮᱭᱟ᱾ ᱪᱮᱫ ᱞᱮᱠᱟ ᱦᱤᱡᱩᱜᱼᱟ? ᱱᱚᱰᱮ ᱯᱩᱭᱞᱩ ᱧᱮᱞ ᱢᱮ, ᱯᱟᱸᱪᱴᱤ ᱨᱟᱡᱽᱵᱚᱝᱥᱚ ᱠᱚ ᱦᱮᱡ ᱞᱮᱱᱟ, ᱱᱩᱠᱩ ᱫᱚ ᱯᱚᱨ ᱯᱚᱨ ᱠᱚ ᱨᱟᱡᱚᱛᱛᱚ ᱟᱠᱟᱫᱟ᱾ ᱯᱩᱭᱞᱩ ᱫᱚᱠᱚ ᱦᱮᱡ ᱞᱮᱱᱟ ᱫᱟᱥ ᱵᱚᱝᱥᱚ, ᱡᱟᱦᱟᱸᱭ ᱫᱚ 1206 ᱠᱷᱚᱱ 1290 ᱫᱷᱟᱹᱵᱤᱡ᱾ ᱱᱩᱠᱩ ᱥᱩᱞᱛᱟᱱᱤ ᱥᱟᱢᱨᱟᱡᱽᱡᱚᱣᱟᱜ ᱨᱟᱡᱚᱛᱛᱚ ᱠᱟᱞ ᱫᱚ ᱛᱟᱦᱮᱸ ᱠᱟᱱᱟ 1206 ᱠᱷᱚᱱ᱾ ᱛᱤᱱᱟᱹᱜ ᱚᱞ ᱢᱮᱱᱟᱜᱼᱟ? 1 ᱨᱮᱫᱚ ᱫᱟᱥ ᱵᱚᱝᱥᱚ ᱠᱟᱱᱟ᱾ ᱮᱥᱮᱫ ᱟᱠᱟᱱᱟ ᱱᱟᱥᱮᱱᱟᱜ ᱚᱱᱮ ᱚᱱᱟ᱾ ᱦᱮᱸ, ᱱᱤᱛᱚᱜ ᱴᱷᱤᱠ ᱮᱱᱟ᱾ ᱦᱮᱸ, 1 ᱨᱮᱫᱚ ᱯᱟᱸᱪᱴᱤ ᱨᱟᱡᱽᱵᱚᱝᱥᱚ ᱯᱚᱨᱯᱚᱨ ᱨᱟᱡᱚᱛᱛᱚ ᱠᱚᱨᱮ᱾ ᱯᱳᱭᱞᱳ ᱛᱮᱫᱚ ᱫᱟᱥ ᱵᱚᱝᱥᱚ, ᱛᱟᱨᱯᱚᱨᱮ ᱠᱷᱚᱞᱡᱤ ᱵᱚᱝᱥᱚ, ᱛᱟᱨᱯᱚᱨᱮ ᱛᱩᱜᱷᱞᱚᱠ ᱵᱚᱝᱥᱚ, ᱛᱟᱨᱯᱚᱨᱮ ᱥᱚᱭᱭᱚᱫ ᱵᱚᱝᱥᱚ, ᱛᱟᱨᱯᱚᱨᱮ ᱞᱳᱫᱤ ᱵᱚᱝᱥᱚ᱾ ᱱᱩᱠᱩ ᱫᱚ 1206 ᱠᱷᱨᱤᱥᱴᱟᱵᱫᱚ ᱠᱷᱚᱱ 1526 ᱠᱷᱨᱤᱥᱴᱟᱵᱫᱚ ᱯᱚᱨᱡᱚᱱᱛᱚ ᱠᱚ ᱨᱟᱡᱚᱛᱛᱚ ᱞᱮᱫᱟ᱾ ᱟᱨ ᱱᱚᱣᱟ ᱠᱚᱥᱪᱮᱱ ᱫᱚ ᱱᱚᱝᱠᱟ ᱦᱚᱸ ᱦᱤᱡᱩᱜᱼᱟ ᱡᱮ ᱫᱟᱥ ᱵᱚᱝᱥᱚ ᱯᱚᱨᱮ ᱠᱳᱱ ᱵᱚᱝᱥᱚ ᱮᱥᱮᱪᱤᱞᱮᱱ, ᱢᱟᱱᱮ ᱯᱚᱨ ᱯᱚᱨ ᱱᱚᱝᱠᱟ ᱠᱨᱚᱢᱟᱱᱱᱚᱭᱮ ᱥᱟᱡᱟᱣ ᱦᱚᱸ ᱛᱟᱦᱮᱸ ᱫᱟᱲᱮᱭᱟᱜᱼᱟ᱾ ᱱᱮᱛᱟᱨᱟᱜ ᱠᱚᱥᱪᱮᱱ ᱫᱚ ᱮᱠᱴᱩ ᱛᱟᱦᱮᱱ ᱠᱟᱱᱟ ᱢᱚᱰᱟᱨᱮᱴ ᱧᱚᱜ ᱥᱮ ᱦᱟᱭ ᱞᱮᱵᱮᱞ ᱧᱚᱜ, ᱡᱮ ᱚᱠᱟᱴᱟᱜ ᱯᱚᱨᱮ ᱚᱠᱟᱴᱟᱜ, ᱱᱚᱝᱠᱟ ᱦᱚᱸ ᱛᱟᱦᱮᱸ ᱫᱟᱲᱮᱭᱟᱜᱼᱟ᱾ ᱛᱟᱦᱞᱮ ᱫᱟᱥ ᱵᱚᱝᱥᱚ, ᱠᱷᱚᱞᱡᱤ ᱵᱚᱝᱥᱚ, ᱛᱩᱜᱷᱞᱚᱠ ᱵᱚᱝᱥᱚ, ᱥᱚᱭᱭᱚᱫ ᱵᱚᱝᱥᱚ ᱟᱨ ᱞᱳᱫᱤ ᱵᱚᱝᱥᱚ᱾ ᱮᱱᱦᱤᱞᱳᱜ ᱢᱤᱫ ᱫᱤᱱ ᱜᱚᱢᱠᱮᱭ ᱯᱟᱲᱦᱟᱣ ᱞᱮᱫ ᱯᱮᱜᱮᱭᱟ ᱡᱮ ᱱᱚᱣᱟ ᱥᱩᱛᱨᱚ ᱴᱨᱤᱠ ᱪᱮᱫ ᱞᱮᱠᱟ ᱠᱟᱛᱮ ᱫᱤᱥᱟᱹ ᱫᱚᱦᱚᱭ ᱦᱩᱭᱩᱜᱼᱟ, ᱡᱟᱦᱟᱸᱭ ᱯᱮ ᱵᱟᱲᱟᱭᱟ? ᱢᱤᱫ ᱫᱤᱱ ᱰᱮᱢᱳ ᱠᱞᱟᱥ ᱮ ᱦᱟᱛᱟᱣ ᱞᱮᱫ ᱛᱟᱯᱮᱭᱟ ᱢᱚᱦᱮᱥᱣᱚᱨ ᱜᱚᱢᱠᱮ᱾ ᱜᱚᱢᱠᱮ, ᱢᱤᱫᱴᱤᱡ ᱤᱭᱟᱹ ᱦᱩᱭᱩᱜᱼᱟ ᱴᱨᱤᱠ, ᱜᱩᱞᱟᱯ ᱠᱷᱤᱞᱮ ᱛᱚ ᱥᱟᱸᱥ ᱞᱳ᱾ ᱦᱮᱸ᱾ ᱜᱩᱞᱟᱯ ᱠᱷᱚᱡ ᱜᱩᱞᱟᱢ ᱵᱚᱝᱥᱚ, ᱫᱟᱥ ᱵᱚᱝᱥᱚ ᱚᱱᱟ᱾ ᱟᱨ ᱠᱷᱤᱞᱮ ᱠᱷᱚᱡ ᱠᱷᱚᱞᱡᱤ ᱵᱚᱝᱥᱚ᱾ ᱵᱟᱝ, ᱡᱚᱛᱚ᱾ ᱦᱮᱸ ᱜᱚᱢᱠᱮ, ᱡᱚᱛᱚ ᱜᱮ ᱦᱩᱭᱩᱜᱼᱟ ᱚᱱᱟ ᱠᱚ᱾ ᱦᱮᱸ᱾ ᱪᱮᱫ ᱠᱷᱚᱱ? ᱦᱮᱸ ᱜᱚᱢᱠᱮ, ᱫᱮᱠᱷᱤ ᱛᱚ ᱥᱳᱭᱞᱳ ᱤᱭᱟᱹ ᱚᱞ ᱦᱚᱪᱚ ᱞᱮᱫ ᱞᱮᱭᱟ ᱩᱱ ᱥᱚᱢᱚᱭ ᱫᱚ᱾ ᱦᱮᱸ, ᱦᱮᱸ, ᱦᱮᱸ᱾ ᱫᱮᱠᱷᱤ ᱛᱮ ᱥᱳᱭᱞᱳᱭ ᱚᱞ ᱦᱚᱪᱚ ᱞᱮᱫ ᱯᱮᱭᱟ᱾ ᱦᱮᱸ, ᱫᱮᱠᱷᱤ ᱛᱮ ᱥᱳᱭᱞᱳ, ᱢᱟᱱᱮ ᱯᱨᱚᱛᱷᱚᱢ ᱨᱮᱫᱚ ᱧᱮᱞ ᱢᱮ, ᱫᱚ ᱢᱮᱱᱟᱜᱼᱟ, ᱫᱮᱠᱷᱤ ᱛᱮ ᱫᱚ ᱢᱮᱱᱟᱜᱼᱟ, ᱚᱸᱰᱮ ᱠᱷᱚᱱ ᱫᱟᱥ ᱵᱚᱝᱥᱚ᱾ ᱟᱨ ᱫᱮᱠᱷᱤ ᱛᱮ, ᱛᱟᱨᱯᱚᱨ ᱠᱷᱚ ᱢᱮᱱᱟᱜᱼᱟ, ᱠᱷᱚ ᱛᱮᱫᱚ ᱠᱷᱚᱞᱡᱤ ᱵᱚᱝᱥᱚ᱾ ᱟᱨ ᱛᱚ ᱢᱮᱱᱟᱜᱼᱟ, ᱫᱮᱠᱷᱤ ᱛᱮ ᱛᱚ ᱢᱮᱱᱟᱜᱼᱟ, ᱛᱩᱜᱷᱞᱚᱠ ᱵᱚᱝᱥᱚ᱾ ᱛᱟᱨᱯᱚᱨᱮ ᱫᱮᱠᱷᱤ ᱛᱮ ᱦᱩᱭᱱᱟ ᱫᱟᱥ ᱵᱚᱝᱥᱚ, ᱠᱷᱚᱞᱡᱤ ᱵᱚᱝᱥᱚ, ᱛᱩᱜᱷᱞᱚᱠ ᱵᱚᱝᱥᱚ᱾ ᱛᱟᱨᱯᱚᱨᱮ ᱥᱳᱭᱞᱳ, ᱥᱳᱭᱞᱳ ᱡᱮᱦᱮᱛᱩ ᱢᱮᱱᱟᱜᱼᱟ, ᱛᱟᱦᱞᱮ ᱥᱚᱭᱭᱚᱫ ᱵᱚᱝᱥᱚ, ᱟᱨ ᱞᱚ ᱫᱚ ᱦᱩᱭᱩᱜ ᱠᱟᱱᱟ ᱞᱳᱫᱤ ᱵᱚᱝᱥᱚ᱾ ᱫᱮᱠᱷᱤ ᱛᱮ ᱥᱳᱭᱞᱳ, ᱫᱟᱥ ᱵᱚᱝᱥᱚ, ᱠᱷᱚᱞᱡᱤ ᱵᱚᱝᱥᱚ, ᱛᱩᱜᱷᱞᱚᱠ ᱵᱚᱝᱥᱚ, ᱥᱚᱭᱭᱚᱫ ᱵᱚᱝᱥᱚ, ᱞᱳᱫᱤ ᱵᱚᱝᱥᱚ᱾ ᱱᱚᱣᱟ ᱫᱚ ᱥᱟᱞ ᱫᱚ ᱦᱩᱭᱩᱜ ᱠᱟᱱᱟ 1206 ᱠᱷᱚᱱ 1290 ᱠᱷᱨᱤᱥᱴᱟᱵᱫᱚ ᱯᱚᱨᱡᱚᱱᱛᱚ᱾ ᱚᱱᱟ ᱫᱚ ᱫᱟᱥ ᱵᱚᱝᱥᱚ ᱠᱚ ᱨᱟᱡᱚᱛᱛᱚ ᱟᱠᱟᱫᱟ᱾ ᱛᱟᱨᱯᱚᱨᱮ ᱠᱷᱚᱞᱡᱤ ᱵᱚᱝᱥᱚ ᱦᱮᱡ ᱞᱮᱱᱟ, ᱩᱱᱠᱩ ᱫᱚ 1290 ᱠᱷᱚᱱ 1320᱾ ᱛᱟᱨᱯᱚᱨᱮ ᱛᱩᱜᱷᱞᱚᱠ ᱵᱚᱝᱥᱚ 1320 ᱠᱷᱚᱱ 1413 ᱫᱷᱟᱹᱵᱤᱡ, ᱟᱨ ᱥᱳᱭᱭᱮᱫ ᱵᱚᱝᱥᱚ 1413 ᱠᱷᱚᱱ 1451, ᱟᱨ ᱞᱳᱫᱤ ᱵᱚᱝᱥᱚ ᱫᱚ ᱦᱩᱭᱩᱜ ᱠᱟᱱᱟ 1451 ᱠᱷᱚᱱ 1526᱾ ᱚᱞ ᱠᱟᱫᱟ ᱯᱮ ᱱᱚᱣᱟ ᱥᱚᱵ ᱫᱟᱥ ᱵᱚᱝᱥᱚ, ᱠᱷᱚᱞᱡᱤ ᱵᱚᱝᱥᱚ ᱪᱮᱛᱟᱱ ᱨᱮ ᱱᱚᱣᱟ ᱯᱚᱨ ᱯᱚᱨ? ᱦᱮᱸ ᱜᱚ᱾ ᱦᱮᱸ, ᱛᱟᱨᱯᱚᱨᱮ ᱦᱩᱭᱩᱜ ᱠᱟᱱᱟ, ᱦᱮᱸ, ᱛᱟᱨᱯᱚᱨᱮ ᱛᱟᱦᱞᱮ ᱫᱟᱥ ᱵᱚᱝᱥᱚ ᱦᱮᱰᱤᱝ ᱮᱢᱟᱜ ᱯᱮ᱾ ᱫᱟᱥ ᱵᱚᱝᱥᱚ ᱦᱮᱰᱤᱝ ᱯᱮ ᱮᱢ ᱠᱟᱫᱟ᱾ ᱫᱟᱥ ᱵᱚᱝᱥᱚ ᱨᱮᱱ ᱯᱨᱚᱛᱤᱥᱴᱷᱟᱛᱟ ᱫᱚᱭ ᱛᱟᱦᱮᱸ ᱠᱟᱱᱟ ᱠᱩᱛᱩᱵᱩᱫᱽᱫᱤᱱ ᱟᱭᱵᱚᱠ᱾ ᱢᱟᱱᱮ ᱫᱟᱥ ᱵᱚᱝᱥᱚ ᱯᱨᱚᱛᱤᱥᱴᱷᱟᱛᱟ ᱠᱩᱛᱩᱵᱩᱫᱽᱫᱤᱱ ᱟᱭᱵᱚᱠ ᱠᱟᱱᱟᱭ᱾ ᱥᱮ ᱥᱩᱞᱛᱟᱱᱤ ᱥᱟᱢᱨᱟᱡᱽᱡᱚ ᱨᱮᱱ ᱥᱮ ᱫᱤᱞᱞᱤ ᱥᱩᱞᱛᱟᱱ ᱨᱮᱱ ᱯᱨᱚᱛᱷᱚᱢ ᱯᱨᱚᱛᱤᱥᱴᱷᱟᱛᱟ ᱫᱚ ᱚᱠᱚᱭ ᱠᱟᱱᱟᱭ? ᱠᱩᱛᱩᱵᱩᱫᱽᱫᱤᱱ ᱟᱭᱵᱚᱠ᱾ ᱢᱟᱱᱮ ᱫᱤᱞᱞᱤ ᱥᱩᱞᱛᱟᱱ ᱯᱨᱚᱛᱷᱚᱢ ᱨᱟᱡᱟ ᱱᱩᱭ ᱫᱚ᱾ ᱫᱤᱞᱞᱤ ᱥᱩᱞᱛᱟᱱᱤ ᱥᱟᱢᱨᱟᱡᱽᱡᱚ ᱨᱮᱱ ᱯᱨᱚᱛᱷᱚᱢ ᱡᱟᱦᱟᱸᱭ ᱛᱟᱦᱮᱸ ᱠᱟᱱᱟᱭ, ᱱᱩᱭ ᱫᱚ ᱠᱩᱛᱩᱵᱩᱫᱽᱫᱤᱱ ᱟᱭᱵᱚᱠ᱾ ᱟᱨ ᱫᱟᱥ ᱵᱚᱝᱥᱚ ᱜᱮ ᱡᱮᱦᱮᱛᱩ ᱯᱳᱭᱞᱳ ᱛᱟᱦᱮᱸ ᱠᱟᱱᱟ, ᱚᱱᱟ ᱦᱚᱛᱮᱡ ᱛᱮ ᱱᱩᱭ ᱥᱩᱞᱛᱟᱱᱤ ᱥᱟᱢᱨᱟᱡᱽᱡᱚ ᱨᱮᱱ ᱩᱱᱤ ᱜᱮ ᱯᱳᱭᱞᱳ ᱯᱨᱚᱛᱤᱥᱴᱷᱟ ᱞᱮᱫᱟᱭ᱾ ᱚᱞ ᱠᱮᱫᱟ ᱯᱮ? ᱦᱮᱸ ᱜᱚᱝᱠᱮ᱾ ᱛᱟᱯᱚᱨᱮ ᱠᱩᱛᱩᱵᱩᱫᱽᱫᱤᱱ ᱟᱭᱵᱚᱠ ᱦᱮᱰᱤᱝ ᱮᱢᱟᱜ ᱯᱮ᱾ ᱠᱩᱛᱩᱵᱩᱫᱽᱫᱤᱱ ᱟᱭᱵᱚᱠ ᱦᱮᱰᱤᱝ ᱯᱮ ᱮᱢ ᱠᱟᱫᱟ? ᱦᱳᱭ᱾ ᱦᱮᱸ, ᱛᱟᱦᱞᱮ ᱱᱚᱰᱮ ᱚᱞ ᱯᱮ, ᱟᱭᱵᱚᱠ ᱥᱚᱵᱫᱮᱨ ᱚᱨᱛᱷᱚ ᱫᱚ ᱦᱩᱭᱩᱜ ᱠᱟᱱᱟ ᱫᱟᱥ ᱵᱚᱝᱥᱚ᱾ ᱱᱚᱣᱟ ᱫᱚ ᱚᱞ ᱯᱮ, ᱵᱟᱝᱠᱷᱟᱱ ᱯᱚᱨᱮ ᱦᱚᱸᱯᱮ ᱚᱞᱟ, ᱱᱚᱣᱟ ᱫᱚ ᱫᱤᱥᱟᱹ ᱛᱟᱦᱮᱱ ᱜᱮᱭᱟ᱾ ᱫᱟᱥ ᱵᱚᱝᱥᱚ ᱨᱮᱱ ᱠᱟᱱ ᱜᱮᱭᱟᱭ ᱠᱩᱛᱩᱵᱩᱫᱽᱫᱤᱱ ᱟᱭᱵᱚᱠ ᱫᱚ, ᱛᱟᱦᱞᱮ ᱟᱭᱵᱚᱠ ᱫᱚ ᱚᱠᱚᱭ ᱥᱟᱶᱛᱮ? ᱫᱟᱥ ᱵᱚᱝᱥᱚ ᱥᱟᱶᱛᱮ᱾ ᱟᱨ ᱠᱩᱛᱩᱵᱩᱫᱽᱫᱤᱱ ᱟᱭᱵᱚᱠᱟᱜ ᱡᱟᱦᱟᱸ ᱩᱯᱟᱫᱷᱤ ᱛᱟᱦᱮᱸ ᱠᱟᱱ ᱛᱟᱭᱟ, ᱚᱱᱟ ᱫᱚ ᱢᱟᱞᱤᱠ ᱟᱨ ᱞᱟᱠᱵᱚᱠᱥ᱾ ᱞᱟᱠᱵᱚᱠᱥ ᱪᱮᱫᱟᱜ ᱠᱚ ᱢᱮᱛᱟᱭ ᱠᱟᱱ ᱛᱟᱦᱮᱱᱟ ᱞᱟᱹᱭ ᱯᱮᱥᱮ? ᱱᱚᱰᱮ ᱢᱮᱱᱟᱜ ᱵᱨᱮᱠᱮᱴ ᱨᱮ ᱢᱮᱱᱟᱜ ᱫᱟᱱᱥᱤᱞᱚᱛᱟᱨ ᱡᱚᱱᱱᱚ᱾ ᱩᱱᱤ ᱫᱚ ᱨᱮᱸᱜᱮᱡ ᱦᱚᱲ ᱠᱚ ᱫᱟᱱ ᱟᱫ ᱠᱚ ᱛᱟᱦᱮᱸᱜᱼᱟ ᱴᱟᱠᱟ ᱯᱚᱭᱥᱟ, ᱚᱱᱟ ᱠᱷᱟᱹᱛᱤᱨ ᱛᱮᱜᱮ ᱩᱱᱤ ᱫᱚ ᱞᱟᱠ ᱵᱚᱠᱥ ᱠᱚ ᱢᱮᱛᱟᱭᱟ᱾ ᱦᱮᱸ, ᱵᱚᱠᱥ ᱢᱟᱱᱮ ᱞᱟᱠᱷ, ᱚᱸᱰᱮ ᱞᱟᱠᱷ ᱞᱟᱠᱷ ᱴᱟᱠᱟ ᱛᱟᱦᱮᱸ ᱠᱟᱱ ᱛᱟᱭᱟ, ᱦᱳᱭ ᱚᱱᱟᱛᱮ ᱦᱚᱭᱛᱚ ᱞᱟᱠ ᱵᱚᱠᱥ᱾ ᱢᱟᱹᱞᱤᱠ ᱞᱮᱠᱟ ᱦᱚᱲᱮ ᱛᱟᱦᱮᱸ ᱠᱟᱱᱟ, ᱚᱱᱟᱛᱮ᱾ ᱚᱞ ᱦᱩᱭ ᱠᱟᱱᱟ 2 ᱱᱚᱢᱵᱚᱨ ᱯᱚᱭᱮᱱᱴ ᱫᱷᱟᱹᱵᱤᱡ᱾ ᱦᱳᱭ᱾ ᱥᱮ ᱱᱤᱛᱚᱜ ᱥᱯᱤᱰᱚᱜ ᱠᱟᱱᱟ? ᱵᱟᱝ ᱜᱮ ᱜᱚᱝᱠᱮ, ᱱᱤᱛᱚᱜ ᱫᱚ ᱴᱷᱤᱠ ᱜᱮᱭᱟ᱾ ᱴᱷᱤᱠ ᱜᱮᱭᱟ ᱜᱚᱝᱠᱮ᱾ ᱦᱮᱸ, ᱴᱷᱤᱠ ᱜᱮᱭᱟ᱾ ᱛᱟᱯᱚᱨᱮ ᱱᱚᱰᱮ ᱤᱢᱯᱚᱨᱴᱮᱱᱴ, তিনি কুতুব মিনারের নির্মাণ কার্য শুরু করেছিলেন। ᱠᱩᱛᱩᱵ ᱢᱤᱱᱟᱨ ᱫᱚ ᱛᱟᱦᱞᱮ ᱱᱤᱨᱢᱟᱱ ᱠᱟᱨᱡᱚ ᱫᱚ ᱚᱠᱚᱭ ᱥᱩᱨᱩ ᱞᱮᱫᱟ? ᱠᱚᱥᱪᱮᱱ ᱩᱛᱛᱚᱨ ᱫᱚ ᱵᱟᱨᱭᱟ ᱦᱩᱭᱩᱜᱼᱟ᱾ ᱢᱟᱱᱮ ᱠᱩᱛᱩᱵ ᱢᱤᱱᱟᱨᱮᱨ ᱱᱤᱨᱢᱟᱱ ᱠᱟᱨᱡᱚ ᱫᱚ, ᱠᱩᱛᱩᱵ ᱢᱤᱱᱟᱨ ᱫᱚ ᱚᱠᱚᱭ ᱠᱚᱨᱟᱣ ᱞᱮᱫᱟ? ᱧᱩᱛᱩᱢ ᱫᱚ ᱠᱩᱛᱩᱵᱩদ্দিᱱ ᱟᱭᱵᱚᱠ ᱜᱮ ᱦᱩᱭᱩᱜᱼᱟ, ᱠᱤᱱᱛᱩ ᱱᱩᱭ ᱫᱚᱭ ᱥᱩᱨᱩ ᱞᱮᱫᱟ ᱠᱩᱛᱩᱵ ᱢᱤᱱᱟᱨ᱾ ᱠᱤᱱᱛᱩ ᱚᱱᱟ ᱠᱩᱛᱩᱵ ᱢᱤᱱᱟᱨ ᱱᱤᱨᱢᱟᱱ ᱠᱟᱨᱡᱚ ᱫᱚ ᱚᱠᱚᱭ ᱢᱩᱪᱟᱹᱫ ᱞᱮᱫᱟ? ᱚᱱᱟ ᱫᱚ ᱦᱩᱭᱩᱜᱼᱟ ᱤᱞᱛᱩᱛᱢᱤᱥ᱾ ᱤᱞᱛᱩᱛᱢᱤᱥ᱾ ᱦᱮᱸ, ᱠᱤᱱᱛᱩ ᱠᱚᱥᱪᱮᱱ ᱱᱚᱣᱟ ᱠᱷᱮᱭᱟᱞ ᱫᱚ ᱦᱩᱭᱩᱜ ᱛᱟᱵᱚᱱᱟ ᱡᱮ ᱠᱚᱥᱪᱮᱱ ᱪᱮᱫ ᱮ ᱞᱟᱹᱭ ᱦᱚᱪᱚᱭᱮᱫᱟ᱾ ᱵᱟᱝᱠᱷᱟᱱ ᱯᱚᱨᱤᱠᱠᱷᱟ ᱦᱚᱞ ᱨᱮ ᱠᱩᱛᱩᱵ ᱢᱤᱱᱟᱨ ᱧᱮᱞ ᱞᱮᱠᱷᱟᱱ ᱜᱮ ᱟᱨ ᱠᱩᱛᱩᱵᱩদ্দিᱱ ᱟᱭᱵᱚᱠ ᱡᱩᱫᱤ A option ᱨᱮ ᱛᱟᱦᱮᱱᱟ, ᱵᱟᱥ, ᱠᱩᱛᱩᱵ ᱢᱤᱱᱟᱨ, ᱠᱩᱛᱩᱵᱩদ্দিᱱ ᱟᱭᱵᱚᱠ᱾ ᱠᱚᱥᱪᱮᱱ ᱡᱩᱛ ᱛᱮ ᱯᱟᱲᱦᱟᱣ ᱦᱩᱭᱩᱜᱼᱟ᱾ ᱟᱨ ᱯᱚᱨᱤᱠᱠᱷᱟ ᱠᱚᱨᱮ ᱱᱚᱜᱼᱚ ᱱᱤᱭᱟᱹ ᱜᱮ ᱠᱷᱮᱭᱟᱞ ᱵᱟᱝ ᱛᱟᱦᱮᱱᱟ᱾ ᱦᱳᱭ, ᱚᱱᱟ ᱮᱠᱴᱩ ᱫᱷᱤᱨᱮ ᱥᱩᱥᱛᱷᱮ ᱠᱟᱛᱮ ᱠᱚᱥᱪᱮᱱ ᱴᱟ ᱫᱚ ᱴᱷᱤᱠ ᱴᱷᱟᱠ ᱯᱟᱲᱦᱟᱣ ᱦᱩᱭᱩᱜᱼᱟ, ᱛᱟᱨᱯᱚᱨᱮ ᱥᱮ ᱪᱮᱫ ᱮ ᱞᱟᱹᱭ ᱦᱚᱪᱚᱭᱮᱫᱟ᱾ তাহলে কুতুবউদ্দিন আইবক তিনি কুতুব মিনারের নির্মাণ কার্য শুরু করেছিলেন। তিনি কুতুব মিনারের নির্মাণ কার্য শুরু করেছিলেন বিখ্যাত সুফি সন্ত খাজা কুতুবউদ্দিন বখতিয়ার কাকির নামে। ᱦᱮᱸ, ᱱᱚᱣᱟ ᱫᱚ ᱯᱚᱨᱮ ᱯᱮ ᱚᱞᱟ ᱦᱟᱸᱜ᱾ ᱟᱯᱮ ᱫᱚ ᱚᱞ ᱠᱟᱜ ᱯᱮ, কুᱛᱩᱵ ᱢᱤᱱᱟᱨ ᱱᱤᱨᱢᱟᱱ ᱠᱟᱨᱡᱚ ᱥᱩᱨᱩ ᱠᱚᱨᱮᱪᱷᱤᱞᱮᱱ ᱠᱩᱛᱩᱵᱩদ্দিন ᱟᱭᱵᱚᱠ᱾ ᱟᱨ ᱱᱚᱰᱮ ᱱᱤᱨᱢᱟᱱ ᱠᱟᱨᱡᱚ ᱥᱮᱥ ᱠᱚᱨᱮᱪᱷᱤᱞᱮᱱ ᱤᱞᱛᱩᱛᱢᱤᱥ᱾ ᱦᱩᱭ ᱠᱟᱱᱟ ᱜᱚᱢᱠᱮ᱾ ᱦᱮᱸ, ᱦᱩᱭ ᱠᱟᱱᱟ᱾ ᱛᱟᱨᱯᱚᱨᱮ ᱠᱩᱛᱩᱵᱩদ্দিন ᱟᱭᱵᱚᱠ ᱠᱩᱣᱟᱛ ᱩᱞ ᱤᱥᱞᱟᱢ ᱢᱚᱥᱡᱤᱫ, ᱠᱩᱛᱩᱵᱩদ্দিন ᱟᱭᱵᱚᱠ ᱠᱩᱣᱟᱛ ᱩᱞ ᱤᱥᱞᱟᱢ ᱢᱚᱥᱡᱤᱫ ᱟᱨ ᱟᱲᱟᱭ ᱫᱤᱱ ᱠᱟ ᱡᱷᱚᱯᱲᱟ ᱱᱤᱨᱢᱟᱱ ᱠᱚᱨᱮᱱ᱾ ᱟᱲᱟᱭ ᱫᱤᱱ ᱠᱟ ᱡᱷᱚᱯᱲᱟ ᱱᱤᱨᱢᱟᱱ ᱠᱚᱨᱮᱱ᱾ ᱠᱚᱥᱪᱮᱱ ᱨᱮ ᱱᱚᱣᱟ ᱟᱹᱰᱤ ᱡᱳᱨ ᱜᱮ ᱦᱤᱡᱩᱜᱼᱟ᱾ ᱟᱲᱟᱭ ᱫᱤᱱ ᱠᱟ ᱡᱷᱚᱯᱲᱟ ᱠᱮ ᱱᱤᱨᱢᱟᱱ ᱠᱚᱨᱮᱱ? ᱠᱩᱛᱩᱵᱩদ্দিন ᱟᱭᱵᱚᱠ᱾ ᱠᱩᱛᱩᱵᱩদ্দিন ᱟᱭᱵᱚᱠ ᱠᱩᱣᱟᱛ ᱩᱞ ᱤᱥᱞᱟᱢ ᱢᱚᱥᱡᱤᱫ ᱥᱮ ᱠᱩᱣᱟᱛ ᱩᱞ ᱤᱥᱞᱟᱢ ᱢᱚᱥᱡᱤᱫ ᱟᱨ ᱟᱲᱟᱭ ᱫᱤᱱ ᱠᱟ ᱡᱷᱚᱯᱲᱟ ᱱᱤᱨᱢᱟᱱ ᱠᱚᱨᱮᱱ᱾ ᱦᱩᱭ ᱠᱟᱱᱟ ᱜᱚᱢᱠᱮ᱾ ᱦᱮᱸ, ᱟᱨ ᱱᱚᱣᱟ ᱵᱟᱲᱟᱭ ᱫᱚᱦᱚ ᱠᱟᱜ ᱯᱮ, ᱱᱚᱣᱟ ᱫᱚ ᱯᱚᱨᱮ ᱯᱮ ᱚᱞᱟ᱾ ᱱᱩᱭ ᱫᱚ ᱱᱚᱰᱮ ᱚᱞ ᱞᱮᱱᱟ, ᱯᱳᱞᱳ ᱠᱷᱮᱞᱛᱮ ᱜᱤᱭᱮ ᱜᱷᱳᱲᱟ ᱛᱷᱮᱠᱮ ᱯᱚᱲᱮ ᱛᱤᱱᱤ ᱢᱟᱨᱟ ᱡᱟᱱ᱾ ᱱᱩᱭ ᱫᱚ ᱯᱳᱞᱳ ᱠᱷᱮᱞ ᱥᱚᱢᱚᱭ ᱜᱷᱳᱲᱟ ᱠᱷᱚᱱᱮ ᱧᱩᱨᱩ ᱞᱮᱱᱟ ᱟᱨᱮ ᱜᱚᱡ ᱞᱮᱱᱟ᱾ ᱱᱚᱣᱟ ᱫᱚ WP ᱠᱚᱨᱮ ᱫᱚ ᱱᱤᱛ ᱫᱚ ᱱᱚᱝᱠᱟ ᱫᱚ ᱵᱟᱝ ᱦᱤᱡᱩᱜ ᱠᱟᱱᱟ, ᱯᱚᱨᱮ ᱛᱮᱫᱚ ᱦᱮᱡ ᱦᱚᱸ ᱦᱮᱡ ᱫᱟᱲᱮᱭᱟᱜᱼᱟ᱾ WBCS ᱠᱚᱨᱮ ᱡᱟᱦᱟᱸᱭ ᱠᱚᱵᱚᱱ ᱮᱢᱟ, ᱦᱚᱭᱛᱚ ᱱᱤᱭᱟᱹ ᱠᱚᱦᱚᱸ ᱫᱤᱥᱟᱹ ᱫᱚᱦᱚ ᱠᱟᱜ ᱦᱩᱭᱩᱜ ᱛᱟᱵᱚᱱᱟ᱾ ᱯᱳᱞᱳ ᱠᱷᱮᱞ ᱛᱮᱜᱮ ᱜᱷᱳᱲᱟ ᱛᱷᱮᱠᱮ ᱢᱟᱨᱟ ᱡᱟᱱ᱾ ᱢᱟᱱᱮ ᱩᱱᱤᱭᱟᱜ ᱫᱚ ᱡᱚᱛᱚ ᱜᱮ ᱫᱤᱥᱟᱹ ᱫᱚᱦᱚ ᱠᱟᱜ ᱦᱩᱭᱩᱜᱼᱟ, ᱪᱮᱫ ᱠᱚᱭ ᱪᱤᱠᱟᱹ ᱠᱟᱫᱟ, ᱵᱟᱭ ᱪᱤᱠᱟᱹ ᱠᱟᱫᱟ, ᱪᱤᱠᱟᱹᱛᱮᱭ ᱜᱚᱡ ᱟᱠᱟᱱᱟ, ᱡᱚᱛᱚ ᱜᱮ ᱤᱛᱤᱦᱟᱥ ᱜᱮ ᱱᱚᱣᱟ᱾ ᱛᱟᱨᱯᱚᱨᱮ ᱯᱚᱭᱮᱱᱴ ᱚᱞ ᱯᱮ, ᱤᱞᱛᱩᱛᱢᱤᱥ᱾ ᱤᱞᱛᱩᱛᱢᱤᱥ ᱯᱚᱭᱮᱱᱴ ᱚᱞ ᱯᱮ᱾ ᱚᱞ ᱠᱮᱫᱟ ᱯᱮ ᱤᱞᱛᱩᱛᱢᱤᱥ? ᱦᱳᱭ ᱜᱚᱝᱠᱮ᱾ ᱦᱮᱸ ᱜᱚᱝᱠᱮ᱾ ᱦᱮᱸ, ᱱᱩᱭ ᱫᱚ ᱥᱤᱝᱦᱟᱥᱚᱱᱮ ᱟᱨᱳᱦᱚᱱ ᱞᱮᱫᱟ 1211 ᱠᱷᱨᱤᱥᱴᱟᱵᱫᱮ᱾ ᱠᱚᱥᱪᱮᱱ ᱨᱮ ᱱᱚᱣᱟ ᱠᱚ ᱦᱤᱡᱩᱜ ᱜᱮᱭᱟ, ᱥᱤᱝᱦᱟᱥᱚᱱ ᱟᱨᱳᱦᱚᱱ ᱠᱚᱨᱮছিলেন 1211 খ্রিস্টাব্দে। ᱛᱟᱨᱯᱚᱨᱮ ᱚᱞ ᱯᱮ, ᱱᱚᱰᱮ ᱧᱮᱞ ᱯᱮ, প্রথম জীবনে কুতুবুদ্দিনের ক্রীতদাস ছিলেন। ᱤᱞᱛᱩᱛᱢᱤᱥ ᱫᱚ ᱛᱟᱦᱞᱮ ᱠᱩᱛᱩᱵᱩদ্দিᱱ ᱨᱮᱱ ᱚᱠᱚᱭ ᱛᱟᱦᱮᱸ ᱠᱟᱱᱟ? ᱠᱨᱤᱛᱚᱫᱟᱥ᱾ ᱠᱨᱤᱛᱚᱫᱟᱥ ᱫᱚ ᱚᱠᱚᱭ ᱠᱚ ᱢᱮᱛᱟ ᱠᱚᱣᱟ ᱵᱟᱲᱟᱭ ᱯᱮ? ᱡᱟᱦᱟᱸᱭ ᱦᱚᱲᱟᱜ ᱚᱫᱷᱤᱱ ᱨᱮᱠᱚ ᱠᱟᱹᱢᱤᱭᱟ᱾ ᱦᱮᱸ, ᱡᱟᱦᱟᱸᱭ ᱫᱚ ᱦᱚᱲᱟᱜ ᱚᱫᱷᱤᱱ ᱨᱮᱠᱚ ᱠᱟᱹᱢᱤᱭᱟ ᱪᱟᱠᱚᱨ ᱞᱮᱠᱟᱛᱮ, ᱡᱟ ᱴᱟᱠᱟ ᱯᱚᱭᱥᱟ ᱠᱚ ᱮᱢᱟᱣᱟ᱾ ᱢᱟᱱᱮ ᱢᱤᱫ ᱠᱟᱛᱷᱟ ᱛᱮ ᱢᱮᱱ ᱜᱟᱱᱚᱜᱼᱟ, ᱩᱱᱠᱩ ᱫᱚ ᱪᱟᱠᱚᱨ᱾ ᱢᱟᱱᱮ ᱩᱱᱤᱭᱟᱜ ᱫᱚ, ᱩᱱᱤᱭᱟᱜ ᱠᱟᱹᱢᱤ ᱠᱟᱛᱟᱭᱟ᱾ ᱛᱟᱦᱞᱮ ᱱᱚᱰᱮ ᱤᱞᱛᱩᱛᱢᱤᱥ ᱫᱚ ᱠᱩᱛᱩᱵᱩদ্ᱫᱤᱱ ᱨᱮᱱ ᱠᱨᱤᱛᱚᱫᱟᱥ ᱮ ᱛᱟᱦᱮᱸ ᱠᱟᱱᱟ᱾ ᱯᱚᱨᱮᱛᱮ ᱧᱮᱞᱛᱮ ᱩᱱᱤᱜᱮ ᱨᱟᱡᱚᱛᱛᱚ ᱟᱠᱟᱫᱟ᱾ ᱟᱨ ᱩᱱᱤ ᱠᱩᱛᱩᱵᱩদ্ᱫᱤᱱ ᱟᱭᱵᱚᱠ ᱨᱮᱱ ᱡᱟᱶᱟᱭ ᱜᱚᱢᱠᱮ ᱦᱚᱸᱭ ᱛᱟᱦᱮᱸ ᱠᱟᱱᱟ᱾ ᱢᱟᱱᱮ ᱩᱱᱤ ᱨᱮᱱ ᱠᱩᱲᱤ ᱜᱤᱫᱽᱨᱟᱹ ᱦᱚᱸᱭ ᱵᱟᱯᱞᱟ ᱞᱮᱫᱮᱭᱟ ᱤᱞᱛᱩᱛᱢᱤᱥ᱾ ᱱᱚᱣᱟ ᱠᱚᱫᱚ ᱱᱟᱥᱮ ᱱᱟᱥᱮ ᱵᱟᱲᱟᱭ ᱫᱚᱦᱚ ᱫᱚᱨᱠᱟᱨ, ᱠᱚᱥᱪᱮᱱ ᱫᱚ ᱱᱚᱝᱠᱟ ᱫᱚ ᱵᱟᱝ ᱦᱤᱡᱩᱜᱼᱟ ᱡᱩᱫᱤᱭᱳ᱾ ᱤᱞᱛᱩᱛᱢᱤᱥ ᱛᱟᱦᱞᱮ প্রথম জীবনে কুতুবুদ্দিনের ক্রীতদাস ছিলেন। ᱟᱨ ᱛᱟᱨᱯᱚᱨᱮ ᱯᱚᱭᱮᱱᱴ ᱚᱞ ᱯᱮ, ইলতুৎমিশের রাজত্বকালে মঙ্গোল নেতা চেঙ্গিস খাঁ ভারত আক্রমণ করেন। ᱛᱟᱦᱞᱮ ᱪᱮᱝᱜᱤᱥ ᱠᱷᱟᱸ ᱠᱟᱨ ᱨᱟᱡᱚᱛᱛᱚ ᱠᱟᱞᱮ ᱵᱷᱟᱨᱚᱛᱮ ᱟᱥᱮᱱ? ᱤᱞᱛᱩᱛᱢᱤᱥ᱾ ᱤᱞᱛᱩᱛᱢᱤᱥᱮᱨ ᱨᱟᱡᱚᱛᱛᱚ ᱠᱟᱞᱮ᱾ ᱡᱩᱫᱤ ᱠᱟᱱᱟ ᱛᱤᱱᱟᱹᱜ ᱥᱟᱞ ᱨᱮ? 1221 ᱥᱟᱞ ᱨᱮ᱾ 1221᱾ ᱦᱩᱭᱱᱟ ᱚᱞ ᱯᱮ᱾ ᱚᱞ ᱦᱩᱭᱱᱟ, ইলতুৎমিশের রাজত্বকালে মঙ্গোল নেতা চেঙ্গিস খাঁ ভারতে ᱦᱩᱭ ᱠᱟᱱᱟ ᱡᱚᱛᱚ ᱦᱚᱲᱟᱜ? ᱦᱮᱸ ᱜᱚᱝᱠᱮ᱾ ᱦᱮᱸ, ᱦᱩᱭ ᱠᱟᱱᱟ᱾ ᱦᱮᱸ᱾ ᱟᱨ ᱛᱟᱨᱯᱚᱨᱮ ᱯᱚᱭᱮᱱᱴ ᱦᱩᱭᱩᱜ ᱠᱟᱱᱟ দিল্লি সুলতানি সাম্রাজ্যের প্রকৃত প্রতিষ্ঠাতা ইলতুৎমিশ। দিল্লি সুলতানি সাম্রাজ্যের প্রকৃত প্রতিষ্ঠাতা ইলতুৎমিশ। ᱱᱩᱭ ᱜᱮ ᱯᱨᱚᱠᱨᱤᱛᱚ ᱯᱨᱚᱛᱤᱥᱴᱷᱟᱛᱟ ᱫᱚᱠᱚ ᱢᱮᱛᱟᱭ ᱠᱟᱱᱟ᱾ ᱯᱳᱭᱞᱳ ᱛᱮ ᱡᱟᱦᱟᱸᱭ ᱯᱨᱚᱛᱤᱥᱴᱷᱟᱛᱟᱭᱟ, ᱩᱱᱤᱭᱟᱜ ᱧᱩᱛᱩᱢ ᱫᱚ ᱠᱷᱩᱵ ᱮᱠᱴᱟ ᱫᱚ ᱵᱟᱝ ᱛᱟᱦᱮᱱᱟ, ᱢᱟᱱᱮ ᱡᱚᱛᱚ ᱠᱤᱪᱷᱩ ᱫᱚ ᱵᱟᱭ ᱠᱚᱨᱟᱣ ᱫᱟᱲᱮᱭᱟᱜᱼᱟ ᱥᱮ, ᱚᱱᱟ ᱠᱷᱟᱹᱛᱤᱨ ᱛᱮ᱾ ᱱᱚᱜᱼᱚᱭ ᱡᱮᱢᱚᱱ ᱧᱮᱞᱮᱫ ᱜᱮᱭᱟ ᱵᱚᱱ, ᱟᱨ ᱚᱱᱟᱛᱮ ᱤᱞᱛᱩᱛᱢᱤᱥ ᱜᱮ ᱚᱱᱟ ᱠᱩᱛᱩᱵ ᱢᱤᱱᱟᱨ ᱦᱚᱸ ᱱᱤᱨᱢᱟᱱ ᱠᱟᱨᱡᱚ ᱫᱚᱭ ᱥᱮᱥ ᱞᱮᱫᱟ, ᱩᱱᱤ ᱜᱮᱭ ᱢᱩᱪᱟᱹᱫ ᱞᱮᱫᱟ ᱚᱱᱟ ᱯᱩᱨᱟᱹᱯᱩᱨᱤ ᱵᱮᱱᱟᱣ ᱫᱚ᱾ ᱟᱨ ᱩᱱᱤ ᱫᱚ ᱵᱚᱦᱩ ᱠᱤᱪᱷᱩᱭ ᱠᱚᱨᱟᱣ ᱠᱟᱫᱟ ᱟᱨᱚ ᱤᱞᱛᱩᱛᱢᱤᱥ᱾ ᱟᱨ ᱩᱱᱤ ᱫᱚ ᱦᱩᱭᱩᱜ ᱠᱟᱱᱟᱭ ᱤᱞᱛᱩᱛᱢᱤᱥ, ᱱᱚᱰᱮ ᱟᱨᱚ ᱠᱚ ᱢᱮᱛᱟᱭ ᱠᱟᱱᱟ ভারতের সার্বভৌম মুসলিম রাজতন্ত্রের প্রতিষ্ঠাতা᱾ ᱱᱚᱣᱟ ᱫᱚ ᱯᱚᱨᱮ ᱯᱮ ᱚᱞᱟ ᱦᱟᱸᱜ᱾ ᱟᱨ ᱱᱚᱣᱟ ᱚᱞ ᱨᱟᱠᱟᱵ ᱯᱮ, তিনি কুতুব মিনারের নির্মাণ কার্য শেষ করেছিলেন। তিনি কুতুব মিনারের নির্মাণ কার্য শেষ করেছিলেন। ইলতুৎমিশ কুতুব মিনারের নির্মাণ কার্য শেষ করেছিলেন। ᱛᱟᱯᱚᱨᱮ ᱚᱞ ᱯᱮ, ইলতুৎমিশ একতা প্রথা চালু করেন। একতা প্রথা, ᱠᱚᱥᱪᱮᱱ ᱨᱮ ᱱᱚᱣᱟ ᱦᱤᱡᱩᱜ ᱜᱮᱭᱟ, একতা প্রথা কে চালু করেন, ᱥᱮ একতা প্রথা কে প্রচলন করেন? ᱛᱟᱦᱞᱮ ᱩᱛᱛᱚᱨ ᱫᱚ ᱦᱩᱭᱩᱜᱼᱟ ᱤᱞᱛᱩᱛᱢᱤᱥ᱾ ᱤᱞᱛᱩᱛᱢᱤᱥ ᱮᱠᱚᱛᱟ ᱯᱨᱚᱛᱷᱟ᱾ ᱱᱚᱰᱮ ᱦᱨᱚᱥᱥᱚ ᱤ ᱦᱨᱚᱥᱥᱚ ᱤ ᱢᱤᱞᱟᱹᱣ ᱠᱟᱱᱟ, ᱧᱮᱞ ᱯᱮ, ᱤᱞᱛᱩᱛᱢᱤᱥ ᱨᱮᱱᱟᱜ ᱦᱚᱸ ᱦᱨᱚᱥᱥᱚ ᱤ ᱢᱮᱱᱟᱜᱼᱟ ᱟᱨ ᱮᱠᱚᱛᱟ ᱯᱨᱚᱛᱷᱟ ᱨᱮᱱᱟᱜ ᱦᱨᱚᱥᱥᱚ ᱤ, ᱱᱚᱝᱠᱟ ᱠᱟᱛᱮ ᱫᱤᱥᱟᱹ ᱫᱚᱦᱚᱭ ᱯᱮ᱾ ᱮᱠᱚᱛᱟ ᱛᱟᱦᱞᱮ ᱪᱮᱫ ᱦᱩᱭ ᱫᱟᱲᱮᱭᱟᱜᱼᱟ? ᱮᱴᱟᱜ ᱚᱯᱥᱮᱱ ᱠᱚ ᱧᱮᱞ ᱯᱮ, ᱚᱱᱠᱟ ᱫᱚ ᱵᱟᱹᱱᱩᱜᱼᱟ᱾ ᱠᱩᱛᱩᱵᱩᱫᱽᱫᱤᱱ ᱟᱭᱵᱚᱠ ᱵᱟᱝ ᱦᱩᱭᱩᱜᱼᱟ᱾ ᱦᱨᱚᱥᱥᱚ ᱤ ᱦᱨᱚᱥᱥᱚ ᱤ, ᱤᱞᱛᱩᱛᱢᱤᱥ, ᱮᱠᱚᱛᱟ, ᱚᱱᱠᱟ ᱠᱟᱛᱮ᱾ ᱚᱞ ᱦᱩᱭ ᱠᱟᱱᱟ? ᱦᱮᱸ ᱜᱚᱝᱠᱮ᱾ ᱤᱞᱛᱩᱛᱢᱤᱥ ᱮᱠᱚᱛᱟ ᱯᱨᱚᱛᱷᱟ ᱪᱟᱹᱞᱩ ᱠᱚᱨᱮᱱ᱾ ᱦᱩᱭ ᱠᱟᱱᱟ ᱱᱚᱰᱮ ᱫᱷᱟᱹᱵᱤᱡ? ᱦᱮᱸ᱾ ᱦᱮᱸ, ᱦᱩᱭ ᱠᱟᱱᱟ ᱡᱟᱹᱱᱤᱡ ᱥᱟᱱᱟᱢ ᱠᱚᱣᱟᱜ ᱜᱮ᱾ ᱟᱨ ᱵᱟᱝᱠᱷᱟᱱ ᱫᱚ ᱯᱚᱨᱮ ᱛᱮᱯᱮ ᱚᱞᱟ ᱦᱟᱸᱜ, ᱡᱟᱦᱟᱸᱭ ᱠᱚᱯᱮ ᱚᱞ ᱠᱟᱫᱟ, ᱴᱷᱤᱠ ᱜᱮᱭᱟ, PDF ᱠᱷᱚᱱ ᱯᱮ ᱚᱞᱟ᱾ ᱛᱟᱨᱯᱚᱨᱮ ᱛᱤᱱᱤ 40 ᱪᱚᱠᱨᱚ ᱵᱟ ᱵᱚᱱᱫᱮᱜᱟᱱ ᱤ ᱪᱟᱦᱤᱞᱟ ᱜᱟᱱ᱾ ᱛᱤᱱᱤ 40 ᱪᱚᱠᱨᱚ ᱵᱟ ᱵᱚᱱᱫᱮᱜᱟᱱ ᱤ ᱪᱟᱦᱤᱞᱟ ᱜᱟᱱ ᱜᱚᱴᱷᱚᱱ ᱠᱚᱨᱮᱱ᱾ ᱛᱟᱦᱞᱮ 40 ᱪᱚᱠᱨᱚ ᱵᱚᱱᱫᱮᱜᱟᱱ ᱤ ᱪᱟᱦᱤᱞᱟ ᱜᱟᱱ ᱫᱚ ᱚᱠᱚᱭ ᱜᱚᱴᱷᱚᱱ ᱞᱮᱫᱟ? ᱤᱞᱛᱩᱛᱢᱤᱥ᱾ ᱱᱚᱣᱟ ᱫᱚ ᱤᱞᱛᱩᱛᱢᱤᱥᱟᱜ ᱯᱚᱭᱮᱱᱴ ᱠᱟᱱ ᱜᱮᱭᱟ᱾ ᱱᱚᱣᱟ ᱠᱚᱫᱚ ᱡᱚᱛᱚ ᱛᱤᱱᱤ ᱡᱟᱦᱟᱸ ᱴᱷᱮᱱ ᱢᱮᱱᱟᱜᱼᱟ, ᱚᱸᱰᱮ ᱫᱚ ᱫᱤᱥᱟᱹ ᱫᱚᱦᱚᱭ ᱯᱮ ᱤᱞᱛᱩᱛᱢᱤᱥ ᱜᱮ᱾ ᱛᱟᱦᱞᱮ ᱤᱞᱛᱩᱛᱢᱤᱥ 40 ᱪᱚᱠᱨᱚ ᱵᱟ ᱵᱚᱱᱫᱮᱜᱟᱱ ᱤ ᱪᱟᱦᱤᱞᱟ ᱜᱟᱱ ᱜᱚᱴᱷᱚᱱ ᱠᱚᱨᱮᱱ᱾ ᱦᱩᱭ ᱠᱟᱱᱟ᱾ ᱦᱩᱭ ᱠᱟᱱᱟ᱾ ᱛᱟᱨᱯᱚᱨᱮ, ᱦᱮᱸ, ᱛᱟᱨᱯᱚᱨᱮ ᱯᱚᱭᱮᱱᱴ, ᱛᱤᱱᱤ ᱴᱚᱝᱠᱟ ᱱᱟᱢᱮ ᱨᱚᱣᱯᱚ ᱢᱩᱫᱽᱨᱟ, ᱛᱤᱱᱤ ᱴᱚᱝᱠᱟ ᱱᱟᱢᱮ ᱨᱚᱣᱯᱚ ᱢᱩᱫᱽᱨᱟ ᱮᱵᱚᱝ ᱡᱤᱛᱚᱞ ᱱᱟᱢᱚᱠ ᱛᱟᱢᱨᱚ ᱢᱩᱫᱽᱨᱟ ᱯᱨᱚᱪᱚᱞᱚᱱ ᱠᱚᱨᱮᱱ᱾ ᱠᱚᱥᱪᱮᱱ ᱱᱚᱝᱠᱟ ᱦᱤᱡᱩᱜᱼᱟ, ᱴᱚᱝᱠᱟ ᱮᱵᱚᱝ ᱡᱤᱛᱚᱞ ᱢᱩᱫᱽᱨᱟ ᱠᱮ ᱯᱨᱚᱪᱚᱞᱚᱱ ᱠᱚᱨᱮᱱ? ᱱᱚᱰᱮ ᱫᱚ ᱦᱩᱭᱩᱜᱼᱟ ᱤᱞᱛᱩᱛᱢᱤᱥ᱾ ᱛᱟᱦᱞᱮ ᱡᱩᱫᱤ ᱦᱤᱡᱩᱜᱼᱟ ᱴᱚᱝᱠᱟ ᱫᱚ ᱪᱮᱫ ᱢᱩᱫᱽᱨᱟ ᱛᱟᱦᱮᱸ ᱠᱟᱱᱟ? ᱨᱩᱯᱟ ᱥᱮ ᱛᱟᱢᱟ? ᱛᱟᱦᱞᱮ ᱚᱸᱰᱮ ᱫᱚ ᱨᱩᱯᱟ ᱦᱩᱭᱩᱜᱼᱟ, ᱟᱨ ᱡᱤᱛᱚᱞ ᱫᱚ ᱛᱟᱢᱟ᱾ ᱛᱤᱱᱤ ᱴᱚᱝᱠᱟ ᱱᱟᱢᱚᱠ ᱨᱚᱣᱯᱚ ᱢᱩᱫᱽᱨᱟ ᱮᱵᱚᱝ ᱡᱤᱛᱚᱞ ᱱᱟᱢᱚᱠ ᱛᱟᱢᱨᱚ ᱢᱩᱫᱽᱨᱟ ᱯᱨᱚᱪᱚᱞᱚᱱ ᱠᱚᱨᱮᱱ᱾ ᱚᱠᱚᱭ ᱯᱨᱚᱪᱚᱞᱚᱱ ᱞᱮᱫᱟ? ᱤᱞᱛᱩᱛᱢᱤᱥ᱾ ᱫᱤᱥᱟᱹ ᱛᱟᱦᱮᱱᱟ? ᱦᱳᱭ ᱜᱚᱢᱠᱮ᱾ ᱛᱟᱯᱚᱨᱮ ᱯᱚᱭᱮᱱᱴ ᱮᱢᱟᱜ ᱯᱮ, ᱛᱟᱯᱚᱨᱮ ᱯᱚᱭᱮᱱᱴ ᱜᱤᱭᱟᱥᱩᱫᱽᱫᱤᱱ ᱵᱚᱞᱚᱵᱚᱱ᱾ ᱜᱤᱭᱟᱥᱩᱫᱽᱫᱤᱱ ᱵᱚᱞᱚᱵᱚᱱ, ᱱᱩᱭ ᱫᱚ ᱟᱵᱟᱨ ᱧᱮᱞ ᱯᱮ ᱤᱞᱛᱩᱛᱢᱤᱥᱮᱨ ᱠᱨᱤᱛᱚᱫᱟᱥ ছিলেন᱾ ᱛᱟᱭᱱᱚᱢ ᱛᱮ ᱡᱚᱠᱷᱚᱱ ᱩᱱᱤ ᱟᱡ ᱨᱟᱡᱟᱭ ᱦᱩᱭᱮᱱᱟ, ᱛᱚᱠᱷᱚᱱ ᱟᱵᱟᱨ ᱩᱱᱤᱭᱟᱜ ᱚᱫᱷᱤᱱ ᱨᱮ ᱠᱟᱹᱢᱤ ᱠᱟᱱ ᱛᱟᱦᱮᱱᱟ ᱜᱤᱭᱟᱥᱩᱫᱽᱫᱤᱱ ᱵᱚᱞᱚᱵᱚᱱ᱾ ᱩᱱᱤᱭᱟᱜ ᱚᱫᱷᱤᱱ ᱨᱮ ᱠᱟᱹᱢᱤ ᱠᱟᱛᱮ ᱟᱵᱟᱨ ᱩᱱᱤ ᱟᱵᱟᱨ ᱨᱟᱡᱟᱭᱮᱱᱟ, ᱩᱱᱤ ᱟᱵᱟᱨ ᱨᱟᱡᱚᱛᱛᱚ ᱠᱮᱫᱟ᱾ ᱛᱟᱦᱞᱮ ᱜᱤᱭᱟᱥᱩᱫᱽᱫᱤᱱ ᱵᱚᱞᱚᱵᱚᱱ, ᱱᱩᱭᱟᱜ ᱯᱨᱚᱠᱨᱤᱛᱚ ᱱᱟᱢ ᱫᱚ ᱪᱮᱫ ᱠᱟᱱᱟ? ᱱᱩᱭᱟᱜ ᱯᱨᱚᱠᱨᱤᱛᱚ ᱱᱟᱢ ᱫᱚ ᱦᱩᱭᱩᱜ ᱠᱟᱱᱟ ᱚᱞᱩᱠ ᱠᱷᱟ᱾ ᱡᱟᱦᱟᱸ ᱛᱤᱱᱟᱹᱜ ᱯᱚᱭᱮᱱᱴ ᱠᱚ ᱧᱮᱞ ᱦᱚᱪᱚᱭᱮᱫ ᱯᱮ, ᱡᱚᱛᱚ ᱜᱮ ᱢᱚᱴᱟᱢᱩᱴᱤ ᱯᱚᱨᱤᱠᱠᱷᱟ ᱨᱮ ᱦᱤᱡᱩᱜᱼᱟ᱾ ᱯᱨᱤᱵᱷᱤᱭᱟᱥ ᱤᱭᱟᱨ ᱠᱚᱨᱮᱱᱟᱜ ᱠᱟᱱ ᱜᱮᱭᱟ ᱱᱚᱣᱟ ᱠᱚ᱾ ᱜᱤᱭᱟᱥᱩᱫᱽᱫᱤᱱ ᱵᱚᱞᱚᱵᱚᱱ, ᱩᱱᱤᱭᱟᱜ ᱯᱨᱚᱠᱨᱤᱛᱚ ᱱᱟᱢ ᱫᱚ ᱦᱩᱭᱩᱜ ᱠᱟᱱᱟ ᱚᱞᱩᱠ ᱠᱷᱟ᱾ ᱛᱟᱨᱯᱚᱨᱮ ᱯᱚᱭᱮᱱᱴ ᱫᱚ ᱦᱩᱭᱩᱜ ᱠᱟᱱᱟ ᱵᱚᱞᱚᱵᱚᱱ ᱥᱤᱡᱚᱫᱟ ᱳ ᱯᱟᱭᱤᱠ ᱯᱨᱚᱛᱷᱟ᱾ ᱵᱚᱞᱚᱵᱚᱱ ᱥᱤᱡᱚᱫᱟ, ᱚᱱᱮᱴᱟ ᱯᱚᱭᱮᱱᱴ ᱧᱮᱞ ᱯᱮ, ᱵᱚᱞᱚᱵᱚᱱ ᱥᱤᱡᱚᱫᱟ ᱳ ᱯᱟᱭᱤᱠ ᱯᱨᱚᱛᱷᱟ ᱪᱟᱹᱞᱩ ᱠᱚᱨᱮᱱ᱾ ᱥᱤᱡᱚᱫᱟ ᱯᱟᱭᱤᱠ ᱯᱨᱚᱛᱷᱟ ᱵᱟᱲᱟᱭ ᱯᱮ, ᱱᱚᱣᱟ ᱫᱚ ᱪᱮᱫ ᱞᱮᱠᱟᱱᱟᱜ ᱠᱟᱱᱟ? ᱱᱚᱣᱟ ᱫᱚ ᱥᱤᱝᱦᱟᱥᱚᱱ ᱪᱩᱢᱵᱚᱱ ᱯᱨᱚᱛᱷᱟ᱾ ᱦᱮᱸ, ᱱᱚᱣᱟ ᱫᱚ ᱥᱤᱝᱦᱟᱥᱚᱱ ᱪᱩᱢᱵᱚᱱ ᱯᱨᱚᱛᱷᱟ, ᱡᱟᱦᱟᱸ ᱫᱚᱠᱚ ᱢᱮᱛᱟᱜ ᱠᱟᱱᱟ᱾ ᱦᱳᱭ, ᱚᱱᱟᱜᱮ᱾ ᱵᱚᱞᱚᱵᱚᱱ ᱥᱤᱡᱚᱫᱟ ᱳ ᱯᱟᱭᱤᱠ ᱯᱨᱚᱛᱷᱟ, ᱥᱤᱝᱦᱟᱥᱚᱱ ᱪᱩᱢᱵᱚᱱ ᱯᱨᱚᱛᱷᱟ ᱠᱟᱱᱟ᱾ ᱱᱚᱣᱟ ᱫᱚ ᱚᱠᱚᱭ ᱤᱭᱟᱹ ᱞᱮᱫᱟ? ᱚᱠᱚᱭ ᱪᱟᱹᱞᱩ ᱞᱮᱫᱟ? ᱵᱚᱞᱚᱵᱚᱱ᱾ ᱵᱚᱞᱚᱵᱚᱱ ᱵᱚᱞᱛᱮ ᱱᱩᱭ ᱜᱤᱭᱟᱥᱩᱫᱽᱫᱤᱱ ᱵᱚᱞᱚᱵᱚᱱ, ᱢᱟᱱᱮ ᱜᱤᱭᱟᱥᱩᱫᱽᱫᱤᱱ ᱵᱚᱞᱚᱵᱚᱱᱟᱜ ᱩᱯᱟᱫᱷᱤ ᱜᱮ ᱛᱟᱦᱮᱸ ᱠᱟᱱᱟ ᱵᱚᱞᱚᱵᱚᱱ᱾ ᱚᱱᱟᱛᱮ ᱡᱟᱦᱟᱸᱭᱟᱜ ᱴᱟᱭᱴᱮᱞ ᱛᱟᱦᱮᱸ ᱠᱟᱱᱟ, ᱴᱟᱭᱴᱮᱞ ᱟᱛᱮ ᱠᱚ ᱦᱚᱦᱚ ᱟᱠᱚᱣᱟ ᱥᱮ᱾ ᱦᱳᱭ, ᱚᱱᱟ ᱛᱟᱦᱞᱮ ᱱᱩᱭ ᱦᱚᱸ᱾ গিয়াসউদ্দিন বলবন সিজদা ও পাইকস প্রথা চালু করেন। ᱱᱩᱭ ᱟᱨ ᱢᱤᱫᱴᱮᱡ ᱩᱛᱥᱚᱵ ᱮ ᱥᱩᱨᱩ ᱞᱮᱫᱟ᱾ ᱚᱱᱟ ᱩᱛᱥᱚᱵ ᱨᱮᱱᱟᱜ ᱧᱩᱛᱩᱢ ᱫᱚ ᱦᱩᱭᱩᱜ ᱠᱟᱱᱟ ᱱᱚᱣᱨᱳᱡᱽ ᱩᱛᱥᱚᱵ᱾ নওরোজ উৎসব। নওরোজ উৎসব কে শুরু করেন? ᱞᱟᱹᱭ ᱯᱮ ᱚᱞ ᱚᱞ ᱛᱮᱜᱮ᱾ ᱜᱤᱭᱟᱥᱩᱫᱽᱫᱤᱱ᱾ ᱜᱤᱭᱟᱥᱩᱫᱽᱫᱤᱱ ᱵᱚᱞᱚᱵᱚᱱ᱾ ᱜᱤᱭᱟᱥᱩᱫᱽᱫᱤᱱ ᱵᱚᱞᱚᱵᱚᱱ᱾ ᱚᱞ ᱠᱮᱫᱟ ᱯᱮ ᱱᱚᱣᱟ ᱱᱚᱣᱨᱳᱡᱽ ᱩᱛᱥᱚᱵ ᱥᱩᱨᱩ ᱠᱚᱨᱮᱱ? ᱦᱩᱭ ᱠᱟᱱᱟ ᱜᱚᱝᱠᱮ᱾ ᱦᱮᱸ, ᱛᱟᱯᱚᱨᱮ ᱱᱚᱣᱟ ᱫᱚ ᱯᱚᱨᱮ ᱯᱮ ᱚᱞᱟ ᱛᱚᱠᱷᱚᱱ᱾ নওরোজ হলো পার্সিয়ান উৎসব, যেটি তাদের নতুন বছর শুরু হওয়ার উৎসব। ᱱᱚᱣᱨᱳᱡᱽ ᱩᱛᱥᱚᱵ ᱫᱚ ᱛᱤᱱ ᱥᱚᱢᱚᱭ ᱠᱚ ᱥᱩᱨᱩᱭᱟ? ᱵᱚᱪᱷᱚᱨ ᱨᱮᱱᱟᱜ ᱥᱩᱨᱩ ᱨᱮ, ᱡᱟᱦᱟᱸ ᱫᱚ ᱟᱵᱚᱣᱟᱜ ᱵᱚᱪᱷᱚᱨ ᱨᱮᱱᱟᱜ ᱥᱩᱨᱩ ᱨᱮ ᱩᱱᱠᱩᱣᱟᱜ ᱡᱟᱦᱟᱸ ᱠᱮᱞᱮᱱᱰᱟᱨ ᱚᱱᱩᱡᱟᱭᱤ᱾ ᱟᱨ ᱛᱟᱨᱯᱚᱨᱮ ᱯᱚᱭᱮᱱᱴ ᱧᱮᱞ ᱯᱮ, ঈশ্বরের প্রতিনিধি, ঈশ্বরের ছায়া মনে করতেন নিজেকে, ᱥᱮᱰᱳ ᱚᱯᱷ ᱜᱚᱰ᱾ ᱛᱟᱦᱞᱮ ᱜᱤᱭᱟᱥᱩᱫᱽᱫᱤᱱ ᱵᱚᱞᱚᱵᱚᱱ ᱫᱚ ᱤᱥᱥᱚᱨᱮᱨ ᱪᱷᱟᱭᱟ ᱥᱮ ᱤᱥᱥᱚᱨᱮᱨ ᱯᱨᱚᱛᱤᱱᱤᱫᱷᱤ ᱱᱤᱡᱮ ᱱᱤᱡᱮ ᱜᱮ ᱢᱚᱱᱮᱜ ᱠᱟᱱ ᱛᱟᱦᱮᱱᱟ᱾ ᱦᱮᱸ, ᱛᱟᱨᱯᱚᱨᱮ ᱯᱚᱭᱮᱱᱴ ᱚᱞ ᱯᱮ, দাস বংশের শেষ সুলতান কায়কোবাদ, ᱱᱚᱣᱟ ᱤᱢᱯᱚᱨᱴᱮᱱᱴ, কায়কোবাদ অথবা তার পুত্র কায়ুমার্স, ᱱᱩᱠᱤᱱ ᱵᱟᱱᱟᱨ ᱜᱮ ᱛᱟᱦᱮᱸ ᱫᱟᱲᱮᱭᱟᱜᱼᱟ ᱡᱟᱦᱟᱸᱴᱟᱜ ᱜᱮ᱾ দাস বংশের শেষ সুলতান কে ছিলেন? ᱡᱟᱦᱟᱸᱴᱟᱜ ᱜᱮ ᱢᱤᱫᱴᱮᱱ ᱯᱚᱭᱮᱱᱴ ᱛᱟᱦᱮᱱᱟ, ᱠᱟᱭᱠᱳᱵᱟᱫ ᱵᱟᱠᱷᱟᱡ ᱠᱟᱭᱩᱨᱢᱟᱥ᱾ ᱜᱤᱭᱟᱥᱩᱫᱽᱫᱤᱱ ᱵᱚᱞᱚᱵᱚᱱ, ᱱᱚᱣᱟ ᱢᱩᱪᱟᱹᱫ ᱨᱮᱱᱟᱜ ᱚᱞ ᱯᱮ, ᱢᱩᱪᱟᱹᱫ ᱯᱚᱭᱮᱱᱴ, দাস বংশের শেষ সুলতান কায়কোবাদ অথবা তার পুত্র কায়ুর্মস। দাস বংশের শেষ সুলতান কায়ুর্মাস ᱥᱮ ᱠᱟᱭᱠᱳᱵᱟᱫ? ᱚᱞ ᱠᱮᱫᱟ ᱯᱮ, ᱫᱟᱥ ᱵᱚᱝᱥᱮᱨ ᱥᱮᱥ ᱥᱩᱞᱛᱟᱱ ᱠᱟᱭᱠᱳᱵᱟᱫ ᱚᱛᱷᱚᱵᱟ ᱛᱟᱨ ᱯᱩᱛᱨᱚ ᱠᱟᱭᱩᱨᱢᱟᱥ᱾ ᱦᱮᱸ ᱜᱚᱢᱠᱮ᱾ ᱦᱮᱸ, ᱛᱟᱨᱯᱚᱨᱮ ᱯᱚᱭᱮᱱᱴ ᱚᱞ ᱯᱮ, ᱠᱷᱚᱞᱡᱤ ᱵᱚᱝᱥᱚ᱾ ᱠᱷᱚᱞᱡᱤ ᱵᱚᱝᱥᱚ ᱫᱚ ᱛᱟᱦᱞᱮ ᱮᱱᱟ ᱨᱮᱵᱚᱱ ᱧᱮᱞ ᱠᱮᱫᱟ ᱛᱤᱱᱟᱹᱜ ᱥᱟᱞ ᱠᱷᱚᱱ ᱛᱤᱱᱟᱹᱜ ᱥᱟᱞ ᱫᱷᱟᱹᱵᱤᱡ ᱠᱚ ᱨᱟᱡᱚᱛᱛᱚ ᱟᱠᱟᱫᱟ᱾ ᱩᱱᱠᱩ ᱫᱚ ᱦᱩᱭᱩᱜ ᱠᱟᱱᱟ 1290 ᱠᱷᱚᱱ 1320 ᱫᱷᱟᱹᱵᱤᱡ᱾ ᱠᱷᱚᱞᱡᱤ ᱵᱚᱝᱥᱚ 1290 ᱠᱷᱚᱱ 1320 খ্রিস্টাব্দ পর্যন্ত᱾ ᱯᱨᱚᱛᱤᱥᱴᱷᱟᱛᱟ ᱫᱚᱭ ᱛᱟᱦᱮᱸ ᱠᱟᱱᱟ ᱡᱟᱞᱟᱞᱩদ্দিন ᱯᱷᱤᱨᱳᱡ ᱠᱷᱚᱞᱡᱤ᱾ ᱠᱷᱚᱞᱡᱤ ᱵᱚᱝᱥᱚ ᱨᱮᱱ ᱯᱨᱚᱛᱤᱥᱴᱷᱟᱛᱟ ᱫᱚ ᱦᱩᱭᱩᱜ ᱠᱟᱱᱟ ᱡᱟᱞᱟᱞᱩদ্দিন ᱯᱷᱤᱨᱳᱡ ᱠᱷᱚᱞᱡᱤ᱾ ᱛᱟᱨᱯᱚᱨᱮ ᱱᱚᱣᱟ ᱫᱚ ᱯᱚᱨᱮ ᱯᱚᱨᱮ 70 ᱵᱚᱪᱷᱚᱨ ᱵᱚᱭᱚᱥᱮ ᱫᱟᱥ ᱵᱚᱝᱥᱤᱭᱚ ᱥᱩᱞᱛᱟᱱ ᱠᱟᱭᱠᱳᱵᱟᱫ ও কায়ুর্মাসকে হত্যা করে সিংহাসনে বসেন। ᱛᱟᱨᱯᱚᱨᱮ ᱯᱨᱚᱛᱤᱥᱴᱷᱟᱛᱟ ᱯᱮ ᱚᱞ ᱠᱟᱫᱟ ᱡᱟᱞᱟᱞᱩদ্দিন ᱯᱷᱤᱨᱳᱡ ᱠᱷᱚᱞᱡᱤ᱾ ᱛᱟᱨᱯᱚᱨᱮ ᱚᱱᱟ ᱞᱟᱛᱟᱨ ᱨᱮ ᱢᱤᱫᱴᱮᱱ ᱯᱚᱭᱮᱱᱴ ᱮᱢᱟᱜ ᱯᱮ, ᱟᱞᱟᱩদ্দিন ᱠᱷᱚᱞᱡᱤ᱾ ᱚᱱᱮᱴᱟ᱾ ᱟᱞᱟᱩদ্দিন ᱠᱷᱚᱞᱡᱤ᱾ ᱯᱚᱭᱮᱱᱴ ᱯᱮ ᱮᱢ ᱠᱟᱫᱟ? ᱦᱮᱸ ᱜᱚᱢᱠᱮ, ᱮᱢ ᱦᱩᱭ ᱠᱟᱱᱟ᱾ ᱦᱮᱸ, ᱱᱚᱣᱟ ᱯᱳᱭᱞᱳ ᱯᱚᱭᱮᱱᱴ ᱫᱚ ᱟᱸᱡᱚᱢ ᱯᱮ᱾ জালালউদ্দিনের জামাই তথা ভাইপো আলাউদ্দিন খলজি ছিলেন কারা ও অযোধ্যার শাসনকর্তা। ᱢᱟᱱᱮ ᱡᱟᱞᱟᱞᱩᱫᱫᱤᱱ ᱨᱮᱱ ᱡᱟᱢᱟᱭ ᱛᱚᱛᱷᱟ ᱵᱷᱟᱭᱯᱳ, ᱢᱟᱱᱮ ᱡᱟᱢᱟᱭ ᱥᱮ ᱵᱷᱟᱭᱯᱳᱭ ᱛᱟᱦᱮᱸ ᱠᱟᱱᱟ ᱟᱞᱟᱩᱫᱫᱤᱱ ᱠᱷᱚᱞᱡᱤ ᱫᱚ᱾ ᱟᱨ ᱩᱱᱤ ᱫᱚ ᱠᱟᱨᱟ, ᱚᱠᱚᱭ ᱟᱸᱡᱚᱢ ᱧᱟᱢᱚᱜ ᱠᱟᱱᱟ, ᱢᱤᱭᱩᱴ ᱛᱟᱯᱮ᱾ ᱟᱨ ᱩᱱᱤ ᱫᱚ ᱠᱟᱨᱟ ᱟᱨ ᱚᱡᱳᱫᱽᱫᱷᱟ ᱨᱮᱱ ᱥᱟᱥᱚᱱ ᱠᱚᱨᱛᱟᱭ ᱛᱟᱦᱮᱸ ᱠᱟᱱᱟ᱾ ᱟᱨ ᱤᱞᱛᱩᱛᱢᱤᱥ ᱡᱮᱢᱚᱱ, ᱚᱱᱟ ᱫᱚ ᱵᱟᱹᱧ ᱞᱟᱹᱭ ᱠᱟᱜ ᱯᱮᱭᱟ, ᱵᱚᱫᱟᱭᱩᱱ ᱨᱮᱱ ᱥᱟᱥᱚᱱ ᱠᱚᱨᱛᱟᱭ ᱛᱟᱦᱮᱸ ᱠᱟᱱᱟ᱾ ᱚᱱᱟ ᱫᱚ ᱯᱚᱨᱮᱛᱮ PDF ᱨᱮᱧ ᱮᱰᱤᱴ ᱠᱟᱛᱮ ᱚᱱᱟ ᱫᱚᱧ ᱠᱳᱞ ᱠᱟᱜᱼᱟ ᱦᱟᱸᱜ᱾ ᱱᱚᱰᱮ ᱫᱚ ᱟᱞᱟᱩᱫᱫᱤᱱ ᱠᱷᱚᱞᱡᱤ ᱫᱚ ᱠᱟᱨᱟ ᱟᱨ ᱚᱡᱳᱫᱽᱫᱷᱟ ᱨᱮᱱ ᱥᱟᱥᱚᱱ ᱠᱚᱨᱛᱟᱭ ᱛᱟᱦᱮᱸ ᱠᱟᱱᱟ᱾ ᱚᱱᱟ ᱫᱚ ᱚᱞ ᱫᱚ ᱵᱟᱝ ᱦᱩᱭᱩᱜᱼᱟ, ᱯᱚᱨᱮ ᱠᱚ ᱚᱞᱟ᱾ ᱛᱟᱨᱯᱚᱨᱮ সুলতানি যুগে আলাউদ্দিন এই প্রথম দাক্ষিণাত্য অভিযান করেন। ᱠᱚᱥᱪᱮᱱ ᱱᱚᱣᱟ ᱦᱚᱸ ᱟᱹᱰᱤ ᱡᱳᱨ ᱦᱤᱡᱩᱜᱼᱟ᱾ সুলতানি যুগে কে প্রথম দাক্ষিণাত্য অভিযান করেন? ᱜᱚᱢᱠᱮ, ᱚᱱᱟᱴᱟᱜ ᱯᱚᱭᱮᱱᱴ ᱫᱚᱞᱮ ᱚᱞᱟ? ᱚᱠᱟ ᱯᱳᱭᱞᱳ ᱯᱚᱭᱮᱱᱴ? ᱵᱟᱝ, ᱚᱱᱮ ᱥᱩᱞᱛᱟᱱᱤ ᱡᱩᱜᱮᱨ ᱟᱞᱟᱩᱫᱫᱤᱱ ᱯᱨᱚᱛᱷᱚᱢᱮ ᱫᱟᱠᱠᱷᱤᱱᱟᱛᱛᱚ ᱚᱵᱷᱤᱡᱟᱱ ᱠᱚᱨᱮᱱ᱾ ᱦᱮᱸ, ᱦᱮᱸ, ᱱᱚᱣᱟ ᱯᱚᱭᱮᱱᱴ ᱫᱚ ᱚᱞ ᱯᱮ, ᱫᱤᱛᱤᱭᱚ ᱯᱚᱭᱮᱱᱴ ᱫᱚ᱾ ᱟᱪᱪᱷᱟ᱾ সুলতানি যুগে আলাউদ্দিন এই প্রথম দাক্ষিণাত্য অভিযান করেন। ᱦᱮᱸ, ᱚᱞ ᱦᱩᱭ ᱠᱟᱱᱟ᱾ ᱦᱮᱸ ᱜᱚᱢᱠᱮ, ᱦᱩᱭ ᱠᱟᱱᱟ᱾ ᱦᱮᱸ, ᱚᱞ ᱦᱩᱭ ᱠᱟᱱ ᱠᱷᱟᱱ ᱯᱚᱨᱮᱨ ᱯᱚᱭᱮᱱᱴ ᱚᱞ ᱯᱮ᱾ দেবগিরির মন্দির লুট করেছিলেন। আলাউদ্দিন খলজি দেবগিরির মন্দির লুট করেছিলেন। ᱦᱩᱭ ᱠᱟᱱᱟ᱾ ᱦᱮᱸ, ᱟᱨ ᱛᱟᱨᱯᱚᱨᱮ তিনি তিনি ᱢᱮᱱᱛᱮ ᱫᱚ ᱱᱚᱰᱮ ᱫᱚ ᱟᱞᱟউদ্দিন ᱠᱷᱚᱞᱡᱤ ᱜᱮ᱾ আলাউদ্দিন খলজি বাজার দর নিয়ন্ত্রণ করেন এবং রেশনিং ব্যবস্থা চালু করেন। ᱠᱚᱥᱪᱮᱱ ᱵᱟᱨᱭᱟ ᱛᱟᱦᱮᱸ ᱫᱟᱲᱮᱭᱟᱜᱼᱟ, ᱱᱚᱝᱠᱟ ᱛᱟᱦᱮᱸ ᱫᱟᱲᱮᱭᱟᱜᱼᱟ, বাজার দর নিয়ন্ত্রণ কে করেন, ᱱᱚᱣᱟ ᱦᱚᱸ ᱛᱟᱦᱮᱸ ᱫᱟᱲᱮᱭᱟᱜᱼᱟ, ᱟᱨ ᱱᱚᱝᱠᱟ ᱦᱚᱸ ᱛᱟᱦᱮᱸ ᱫᱟᱲᱮᱭᱟᱜᱼᱟ, রেশনিং ব্যবস্থা কে চালু করেন? ᱩᱛᱛᱚᱨ ᱫᱚ ᱦᱩᱭᱩᱜᱼᱟ ᱟᱞᱟউদ্দিন ᱠᱷᱚᱞᱡᱤ᱾ ᱜᱚᱝᱠᱮ, ᱨᱮᱥᱚᱱᱤᱝ ᱵᱮᱵᱚᱥᱛᱷᱟ ᱫᱚ ᱪᱮᱫ ᱠᱟᱱᱟ? ᱦᱮᱸ? ᱨᱮᱥᱚᱱᱤᱝ ᱵᱮᱵᱚᱥᱛᱷᱟ ᱫᱚ ᱪᱮᱫ ᱠᱟᱱᱟ? ᱨᱮᱥᱚᱱᱤᱝ ᱵᱮᱵᱚᱥᱛᱷᱟ, ᱨᱮᱥᱚᱱᱤᱝ ᱵᱮᱵᱚᱥᱛᱷᱟ ᱫᱚ ᱱᱚᱝᱠᱟ ᱵᱟᱡᱟᱨ ᱫᱚᱨ ᱱᱤᱭᱚᱱᱛᱨᱚᱱ ᱥᱟᱶᱛᱮ ᱠᱤᱪᱷᱩ ᱱᱚᱝᱠᱟᱱᱟᱜ ᱡᱚᱯᱲᱟᱣ ᱢᱮᱱᱟᱜᱼᱟ᱾ ᱟᱫᱚ ᱱᱚᱣᱟ ᱫᱚ ᱤᱝᱞᱤᱥ ᱴᱟᱨᱢ ᱠᱟᱱᱟ ᱡᱩᱫᱤᱭᱳ, ᱟᱫᱚ ᱵᱟᱝᱞᱟ ᱛᱮᱧ ᱚᱞ ᱠᱟᱜ ᱯᱮᱭᱟ᱾ ᱟᱨ ᱡᱟᱦᱟᱸᱭ ᱡᱩᱫᱤ ᱯᱮ ᱵᱟᱲᱟᱭ ᱠᱷᱟᱱ ᱞᱟᱹᱭ ᱛᱟᱵᱚᱱ ᱯᱮ, ᱨᱮᱥᱚᱱᱤᱝ ᱵᱮᱵᱚᱥᱛᱷᱟ᱾ ᱤᱧ ᱦᱚᱸ ᱩᱱᱟᱹᱜ ᱜᱟᱱ ᱫᱚ ᱵᱟᱹᱧ ᱧᱮᱞ ᱠᱟᱫᱟ ᱱᱚᱣᱟ ᱨᱮᱥᱚᱱᱤᱝ ᱵᱮᱵᱚᱥᱛᱷᱟ ᱫᱚ ᱪᱮᱫ ᱠᱟᱱᱟ᱾ ᱦᱮᱸ? ᱡᱟᱦᱟᱸᱭ ᱯᱮ ᱵᱟᱲᱟᱭ ᱛᱟᱵᱚᱱᱟ᱾ ᱚᱱᱟ ᱫᱚ ᱢᱚᱱᱮ ᱦᱚᱭ ᱨᱮᱥᱚᱱ ᱠᱚ? ᱪᱟᱣᱞᱮ ᱠᱚᱠᱚ ᱮᱢᱚᱜ ᱠᱟᱱᱟ ᱛᱚ, ᱚᱱᱟ ᱜᱮ ᱢᱚᱱᱮ ᱦᱚᱭ ᱪᱟᱹᱞᱩ ᱦᱚᱴᱚ ᱠᱟᱜᱼᱟᱭ ᱟᱞᱟউদ্দিন ᱠᱷᱤᱞᱡᱤ᱾ ᱫᱩᱣᱟᱨᱮ ᱥᱚᱨᱠᱟᱨ᱾ ᱫᱩᱣᱟᱨᱮ ᱥᱚᱨᱠᱟᱨ ᱱᱤᱛᱚᱜ ᱫᱚ ᱫᱩᱣᱟᱨᱮ ᱥᱚᱨᱠᱟᱨ ᱠᱚ ᱧᱩᱛᱩᱢ ᱠᱟᱣᱫᱟ, ᱠᱤᱱᱛᱩ ᱩᱱ ᱥᱚᱢᱚᱭ ᱫᱚ ᱢᱚᱱᱮ ᱦᱚᱭ ᱚᱱᱟ ᱜᱮ ᱛᱟᱦᱮᱸ ᱠᱟᱱᱟ ᱨᱮᱥᱚᱱᱤᱝ ᱵᱮᱵᱚᱥᱛᱷᱟ᱾ ᱦᱩᱭ ᱫᱟᱲᱮᱭᱟᱜᱼᱟ, ᱫᱩᱣᱟᱨᱮ ᱥᱚᱨᱠᱟᱨ ᱫᱚ ᱢᱚᱢᱚᱛᱟ ᱱᱤᱛᱚᱜ ᱫᱚ᱾ ᱱᱚᱣᱟ ᱫᱚ ᱰᱟᱵᱤᱝ ᱠᱟᱛᱮ ᱦᱮᱡ ᱠᱟᱱᱟ᱾ ᱢᱚᱢᱚᱛᱟ, ᱦᱮᱸ, ᱢᱚᱢᱚᱛᱟ ᱠᱚᱥᱪᱮᱱ ᱠᱚ ᱫᱚᱢᱮ ᱦᱤᱡᱩᱜᱼᱟ ᱱᱚᱣᱟ ᱯᱨᱚᱠᱚᱞᱯᱚ ᱠᱚ᱾ ᱤᱧᱟᱹᱜ ᱡᱮᱢᱚᱱ ᱱᱚᱣᱟ PSC clerkship ᱨᱮ ᱦᱮᱡ ᱞᱮᱱᱟ, ᱯᱳᱭᱞᱳ ᱥᱮᱥᱚᱱ ᱨᱮ ᱛᱟᱦᱮᱸ ᱠᱟᱱ ᱛᱤᱧᱟᱹ, ᱯᱳᱭᱞᱳ ᱥᱤᱯᱴ ᱨᱮ, ᱡᱳᱜᱽᱜᱚᱥᱨᱤ ᱯᱨᱚᱠᱚᱞᱯᱚ᱾ ᱡᱟᱦᱟᱸᱭ ᱡᱩᱫᱤ ᱯᱷᱟᱥᱴ ᱥᱤᱯᱴ ᱨᱮ ᱯᱟᱲᱟᱣ ᱞᱮᱱ ᱛᱟᱯᱮ, ᱡᱳᱜᱽᱜᱚᱥᱨᱤ ᱯᱨᱚᱠᱚᱞᱯᱚ ᱫᱚ ᱠᱳᱱ ᱨᱟᱡᱽᱡᱮ? ᱯᱚᱥᱪᱤᱢ ᱵᱚᱝᱜᱚ᱾ ᱦᱮᱸ, ᱟᱨ ᱱᱚᱣᱟ ᱠᱚᱥᱪᱮᱱ ᱦᱚᱸ ᱦᱮᱡ ᱞᱮᱱᱟ, ᱵᱟᱡᱟᱨ ᱫᱚᱨ ᱱᱤᱭᱚᱱᱛᱨᱚᱱ᱾ ᱤᱧᱟᱹᱜ ᱥᱤᱯᱴ ᱨᱮ ᱱᱚᱣᱟ PSC clerkship ᱨᱮ বাজার দর নিয়ন্ত্রণ কে করেন? আলাউদ্দিন খলজি। হ্যাঁ, তারপরে পয়েন্ট ᱚᱞ ᱯᱮ, রাজার কোনো আত্মীয় নেই। ᱢᱟᱱᱮ ᱱᱚᱣᱟ ᱫᱚ ᱟᱞᱚᱯᱮ ᱚᱞᱟ, ᱞᱟᱹᱭ ᱯᱮ রাজার কোনো আত্মীয় নেই, ᱛᱟᱨᱯᱚᱨᱮ ᱵᱟᱹᱧ ᱚᱞ ᱠᱟᱫᱟ᱾ রাজার কোনো আত্মীয় নেই, ᱱᱚᱣᱟ ᱢᱚᱛᱚᱵᱟᱫ ᱨᱮ ᱵᱤᱥᱥᱟᱥᱤ ᱛᱟᱦᱮᱸ ᱠᱟᱱᱟ᱾ ᱩᱱᱤ ᱵᱟᱲᱟᱭ ᱠᱟᱱ ᱛᱟᱦᱮᱸ ᱨᱟᱡᱟ ᱨᱮᱱ ᱫᱚ ᱠᱳᱱᱳ ᱟᱛᱛᱤᱭᱚ ᱫᱚ ᱵᱟᱝ ᱠᱚ ᱛᱟᱦᱮᱱᱟ, ᱡᱮᱢᱚᱱ ᱟᱠᱚ ᱜᱮ ᱛᱟᱯᱟᱢ ᱠᱟᱛᱮ, ᱦᱟᱹᱱᱤ ᱜᱚᱡ ᱠᱟᱛᱮ, ᱱᱩᱭ ᱜᱚᱡ ᱠᱟᱛᱮ ᱠᱚ ᱨᱟᱡᱚᱛᱛᱚᱭᱟ᱾ ᱚᱱᱠᱟᱜᱮ ᱡᱮᱢᱚᱱ ᱚᱥᱳᱠ, ᱡᱟᱦᱟᱸ ᱫᱚ ᱥᱚᱢᱨᱟᱴ ᱚᱥᱳᱠ, ᱩᱱᱤ ᱟᱡᱨᱮᱱ 99ᱴᱤ ᱵᱷᱟᱭᱮ ᱦᱚᱛᱛᱟ ᱟᱠᱟᱫ ᱠᱚᱣᱟ᱾ ᱚᱱᱠᱟ ᱨᱟᱡᱟᱨ ᱠᱳᱱᱳ ᱟᱛᱛᱤᱭᱚ ᱱᱮᱭ, ᱱᱚᱣᱟ ᱢᱚᱛᱚᱵᱟᱫ ᱨᱮ ᱩᱱᱤ ᱵᱤᱥᱥᱟᱥᱤ ᱛᱟᱦᱮᱸ ᱠᱟᱱᱟ᱾ ᱛᱟᱨᱯᱚᱨᱮ ᱯᱚᱭᱮᱱᱴ ᱚᱞ ᱯᱮ, তিনি দাগ এবং হুলিয়া প্রথা প্রবর্তন করেন। তিনি দাগ এবং হুলিয়া প্রথা প্রবর্তন করেন। ᱱᱚᱣᱟ ᱵᱨᱮᱠᱮᱴ ᱨᱮᱱᱟᱜ ᱫᱚ ᱟᱞᱚᱯᱮ ᱚᱞᱟ, ᱱᱚᱣᱟ ᱜᱮ ᱚᱞ ᱯᱮ, ᱡᱟᱦᱟᱸᱧ ᱞᱟᱹᱭ ᱟᱯᱮ ᱠᱟᱱᱟ᱾ তিনি দাগ ও হুলিয়া প্রথা প্রবর্তন করেন। দাগ ᱫᱚ ᱦᱩᱭᱩᱜ ᱠᱟᱱᱟ ᱜᱷᱳᱲᱟᱨ ᱯᱤᱴᱷᱮ ᱪᱤᱦ্ᱱᱤᱛᱚᱠᱚᱨᱚᱱ᱾ ᱟᱨ ᱦᱩᱞᱤᱭᱟ ᱫᱚ ᱦᱩᱭᱩᱜ ᱠᱟᱱᱟ সৈনিকদের বর্ণনামূলক বিবরণ। ᱢᱟᱱᱮ ᱜᱷᱳᱲᱟᱨ ᱯᱤᱴᱷᱮ ᱪᱤᱦ্ᱱᱤᱛᱚ ᱠᱟᱠᱚ ᱠᱟᱱ ᱛᱟᱦᱮᱱᱟ ᱠᱚ, ᱫᱟᱜᱽ, ᱦᱳᱭ ᱚᱱᱟᱜᱮ ᱫᱟᱜᱽ ᱠᱚ ᱢᱮᱛᱟᱜ ᱠᱟᱱ ᱛᱟᱦᱮᱱᱟ᱾ ᱟᱵᱚᱣᱟᱜ ᱦᱚᱸ ᱡᱮᱢᱚᱱ ᱛᱟᱦᱮᱸ ᱠᱟᱱᱟ, ᱥᱟᱱᱛᱟᱲ ᱠᱚᱣᱟᱜ ᱦᱚᱸ ᱞᱟᱦᱟᱛᱮ, ᱡᱩᱫᱤ ᱯᱮ ᱯᱟᱲᱦᱟᱣ ᱵᱟᱲᱟ ᱠᱟᱜ ᱠᱷᱟᱱ, ᱟᱸᱡᱚᱢ ᱵᱟᱲᱟ ᱠᱟᱜ ᱠᱷᱟᱱ, ᱰᱟᱝᱨᱤ ᱠᱚᱠᱚ ᱡᱟᱦᱟᱱᱟᱜ ᱠᱚᱠᱚ ᱪᱤᱱᱦᱟᱹ ᱠᱚᱠᱚ ᱮᱢᱟ ᱠᱚ ᱠᱟᱱ ᱛᱟᱦᱮᱱᱟ, ᱦᱮᱸ ᱥᱮ ᱵᱟᱝ? ᱵᱟᱲᱟᱭ ᱯᱮ ᱥᱮ ᱵᱟᱝ ᱞᱟᱦᱟᱛᱮ? ᱵᱟᱞᱤᱡᱟᱛᱨᱟ ᱥᱚᱢᱚᱭ᱾ ᱦᱳᱭ ᱜᱚᱝᱠᱮ᱾ ᱦᱮᱸ, ᱪᱤᱱᱦᱟᱹ᱾ ᱦᱮᱸ, ᱦᱮᱸ, ᱦᱳᱭ, ᱱᱚᱛᱮ᱾ ᱱᱩᱠᱩ ᱢᱤᱫ ᱨᱚᱠᱚᱢ ᱦᱚᱸ ᱯᱟᱹᱨᱤᱥ ᱠᱚᱠᱚ ᱪᱤᱱᱦᱟᱹ ᱠᱚ ᱛᱟᱦᱮᱸᱱᱟ᱾ ᱦᱮᱸ, ᱯᱟᱹᱨᱤᱥ ᱪᱤᱱᱦᱟᱹ ᱢᱮᱱᱟᱜᱼᱟ, ᱦᱳᱭ, ᱯᱟᱹᱨᱤᱥ ᱠᱚ ᱪᱤᱱᱦᱟᱹ ᱵᱟᱠᱷᱨᱟ᱾ ᱪᱤᱱᱦᱟᱹ᱾ ᱱᱤᱛᱚᱜ ᱛᱟᱦᱮᱱ ᱜᱮᱭᱟ, ᱠᱮᱠᱟᱨ ᱫᱩᱣᱟᱹᱨ ᱠᱚᱨᱮ ᱫᱚ ᱢᱮᱱᱟᱜ ᱜᱮᱭᱟ᱾ ᱦᱮᱸ᱾ ᱠᱷᱩᱵ ᱠᱚᱢ᱾ ᱦᱮᱸ, ᱟᱫᱚ ᱞᱟᱦᱟ ᱫᱚ ᱩᱱᱠᱩ ᱰᱟᱝᱨᱤ ᱠᱚ ᱡᱚᱛᱚ ᱠᱚ ᱪᱤᱱᱦᱟᱹ ᱠᱟᱠᱚ ᱠᱟᱱ ᱛᱟᱦᱮᱱᱟ, ᱱᱮᱛᱟᱨ ᱫᱚ ᱵᱟᱝ᱾ ᱞᱟᱦᱟ ᱫᱚ ᱫᱚᱢᱮ ᱫᱚᱢᱮ ᱠᱚ ᱛᱟᱦᱮᱸ ᱠᱟᱱᱟ ᱦᱚᱲ ᱨᱮᱱ ᱦᱚᱸ, ᱟᱫᱚ ᱚᱱᱟ ᱦᱚᱛᱮᱡ ᱛᱮ᱾ ᱟᱨ ᱱᱤᱛ ᱫᱚ ᱦᱚᱲ ᱵᱚᱱ ᱵᱚᱫᱚᱞ ᱠᱟᱱᱟ ᱜᱚᱝᱠᱮ, ᱥᱮᱫᱟᱭ ᱠᱷᱚᱱ ᱫᱚ ᱱᱮᱛᱟᱨ ᱫᱚ᱾ ᱦᱮᱸ, ᱦᱮᱸ᱾ ᱟᱨ ᱱᱤᱛᱚᱜ ᱫᱚ ᱢᱤᱫ ᱵᱟᱨᱭᱟ ᱠᱟᱛᱮ ᱠᱚ ᱫᱚᱦᱚᱭᱮᱫ ᱠᱚᱣᱟ ᱛᱚ ᱡᱚᱛᱚ ᱦᱚᱲ ᱜᱮ᱾ ᱡᱚᱛᱚ ᱢᱟᱱᱮ ᱵᱚᱫᱚᱞ ᱛᱮᱜᱮ ᱪᱟᱞᱟᱜᱼᱟ᱾ ᱱᱚᱣᱟ ᱜᱮᱛᱚ ᱡᱩᱜᱽ ᱫᱚ᱾ ᱡᱚᱛᱚ ᱜᱮ ᱫᱤᱱ ᱫᱤᱱ ᱛᱮ ᱵᱚᱫᱚᱞ ᱪᱟᱞᱟᱜ᱾ ᱟᱨ ᱵᱟᱢ ᱵᱚᱫᱚᱞ ᱞᱮᱱᱠᱷᱟᱱ ᱟᱢ ᱫᱚᱢ ᱟᱫᱚᱜᱼᱟ᱾ ᱵᱚᱫᱚᱞ ᱦᱚᱸ ᱞᱟᱹᱠᱛᱤ ᱠᱟᱱᱟ ᱜᱚᱝᱠᱮ᱾ ᱦᱮᱸ, ᱵᱚᱫᱚᱞ ᱦᱚᱸ ᱞᱟᱹᱠᱛᱤ ᱠᱟᱱᱟ᱾ ᱠᱤᱱᱛᱩ ᱠᱤᱪᱷᱩ ᱠᱤᱪᱷᱩ ᱡᱤᱱᱤᱥ ᱫᱚ ᱥᱟᱵ ᱫᱚᱦᱚ ᱫᱚᱨᱠᱟᱨ ᱠᱟᱱᱟ ᱮᱠᱟᱞ ᱜᱮ᱾ ᱦᱳᱭ, ᱚᱱᱟ ᱢᱟ ᱠᱟᱱ ᱜᱮ᱾ আলাউদ্দিন খলজি, তিনি দাস এবং হুলিয়া প্রথার প্রবর্তন করেন। ᱚᱞ ᱦᱩᱭ ᱠᱟᱱᱟ ᱱᱚᱣᱟᱴᱟᱜ? ᱦᱳᱭ ᱜᱚᱢᱠᱮ, ᱦᱩᱭ ᱠᱟᱱᱟ᱾ ᱦᱮᱸ, ᱛᱟᱨᱯᱚᱨᱮ কুতুব মিনারের প্রবেশদ্বার, কুতুব মিনারের প্রবেশদ্বার আলাই দরওয়াজা নির্মাণ করেন। ᱠᱩᱛᱩᱵ ᱢᱤᱱᱟᱨ ᱡᱟᱦᱟᱸ ᱯᱨᱚᱵᱮᱥᱫᱟᱨ, ᱚᱱᱟ ᱫᱚᱠᱚ ᱢᱮᱛᱟᱜ ᱠᱟᱱ ᱛᱟᱦᱮᱱᱟ ᱟᱞᱟᱭ ᱫᱚᱨᱣᱟᱡᱟ᱾ ᱚᱱᱟ ᱫᱚ ᱚᱠᱚᱭ ᱱᱤᱨᱢᱟᱱ ᱞᱮᱫᱟ? ᱟᱞᱟᱩᱫᱫᱤᱱ ᱠᱷᱚᱞᱡᱤ᱾ ᱢᱟᱱᱮ ᱱᱩᱠᱩ ᱫᱚ, ᱛᱟᱦᱞᱮ ᱠᱩᱛᱩᱵ ᱢᱤᱱᱟᱨ ᱫᱚ ᱚᱠᱟᱨᱮ ᱢᱮᱱᱟᱜᱼᱟ ᱞᱟᱹᱭ ᱯᱮᱥᱮ? ᱫᱤᱞᱞᱤ ᱨᱮ᱾ ᱫᱤᱞᱞᱤ᱾ ᱫᱤᱞᱞᱤ ᱨᱮ᱾ ᱱᱤᱭᱟᱹ ᱫᱚ ᱫᱤᱞᱞᱤ ᱥᱩᱞᱛᱟᱱ, ᱫᱤᱞᱞᱤ ᱨᱮᱱᱟᱜ ᱥᱩᱞᱛᱟᱱ ᱤᱭᱟᱹ ᱵᱚᱱ ᱯᱟᱲᱟᱣ ᱫᱟ, ᱥᱩᱞᱛᱟᱱ ᱥᱟᱢᱨᱟᱡᱽᱡᱚ᱾ ᱫᱤᱞᱞᱤ ᱨᱮᱜᱮ ᱢᱮᱱᱟᱜᱼᱟ᱾ ᱡᱟᱦᱟᱸᱭ ᱯᱮ ᱪᱟᱞᱟᱣ ᱵᱟᱲᱟ ᱠᱟᱱᱟ ᱫᱤᱞᱞᱤ, ᱧᱮᱞ ᱠᱟᱫᱟ ᱯᱮ ᱠᱩᱛᱩᱵ ᱢᱤᱱᱟᱨ? ᱵᱟᱝ ᱜᱚᱢᱠᱮ᱾ ᱢᱳᱵᱟᱭᱤᱞ ᱨᱮᱞᱮ ᱧᱮᱞ᱾ ᱢᱳᱵᱟᱭᱤᱞ ᱨᱮ᱾ ᱪᱷᱚᱵᱤ ᱨᱮ ᱜᱚᱢᱠᱮ ᱧᱮᱞ ᱠᱟᱫᱟ᱾ ᱦᱮᱸ, ᱦᱮᱸ᱾ ᱦᱳᱭ, ᱚᱱᱠᱟ᱾ ᱠᱩᱛᱩᱵ ᱢᱤᱱᱟᱨ ᱨᱮ ᱯᱨᱚᱵᱮᱥᱫᱟᱨ ᱱᱩᱭ ᱫᱚ ᱟᱞᱟᱭ ᱫᱚᱨᱣᱟᱡᱟ ᱱᱤᱨᱢᱟᱱ ᱞᱮᱫᱟᱭ ᱟᱞᱟᱩᱫᱫᱤᱱ ᱠᱷᱚᱞᱡᱤ᱾ ᱛᱟᱦᱞᱮ ᱟᱞᱟᱭ ᱫᱚᱨᱣᱟᱡᱟ কে নির্মাণ করেন? ᱟᱞᱟᱩᱫᱫᱤᱱ ᱠᱷᱚᱞᱡᱤ᱾ ᱧᱮᱞ ᱢᱮ, ᱟᱞᱟᱭ ᱫᱚᱨᱣᱟᱡᱟ, ᱟᱞᱟᱩᱫᱫᱤᱱ, ᱢᱟᱱᱮ ᱧᱩᱛᱩᱢ ᱥᱟᱶᱛᱮ ᱠᱤᱪᱷᱩᱴᱟ ᱨᱮᱦᱚᱸ ᱢᱤᱞᱟᱹᱜ ᱠᱟᱱ ᱛᱟᱭᱟ᱾ ᱟᱞᱟᱭ ᱫᱚᱨᱣᱟᱡᱟ, ᱟᱞᱟᱩᱫᱫᱤᱱ᱾ ᱛᱟᱨᱯᱚᱨᱮ ᱯᱚᱭᱮᱱᱴ ᱚᱞ ᱯᱮ, ᱠᱷᱚᱞᱡᱤ ᱵᱚᱝᱥᱮᱨ শেষ সুলতান। ᱠᱷᱚᱞᱡᱤ ᱵᱚᱝᱥᱮᱨ শেষ সুলতান ᱫᱚ ᱦᱩᱭᱩᱜ ᱠᱟᱱᱟ ᱢᱩᱵᱟᱨᱚᱠ ᱠᱷᱚᱞᱡᱤ᱾ ᱠᱷᱚᱞᱡᱤ ᱵᱚᱝᱥᱮᱨ শেষ সুলতান মুবারক খলজি। ᱟᱨ ᱟᱞᱟᱩᱫᱫᱤᱱ ᱠᱷᱚᱞᱡᱤ ᱫᱚ ᱱᱚᱣᱟ ᱠᱷᱚᱞᱡᱤ ᱵᱚᱝᱥᱚ ᱨᱮᱱ ᱫᱚ ᱥᱨᱮᱥᱴᱷᱚ ᱨᱟᱡᱟᱭ ᱛᱟᱦᱮᱸ ᱠᱟᱱᱟ᱾ ᱩᱱᱤ ᱫᱚ ᱥᱨᱮᱥᱴᱷᱚ ᱨᱟᱡᱟᱭ ᱛᱟᱦᱮᱸ ᱠᱟᱱᱟ, ᱟᱞᱟᱩᱫᱫᱤᱱ ᱠᱷᱚᱞᱡᱤ᱾ ᱛᱟᱦᱞᱮ ᱯᱨᱚᱛᱤᱥᱴᱷᱟᱛᱟ ᱫᱚ ᱚᱠᱚᱭ ᱠᱟᱱᱟᱭ? ᱡᱟᱞᱟᱞᱩᱫᱫᱤᱱ ᱯᱷᱤᱨᱳᱡᱽ ᱠᱷᱚᱞᱡᱤ᱾ ᱟᱨ ᱥᱨᱮᱥᱴᱷᱚ ᱨᱟᱡᱟ ᱫᱚ ᱚᱠᱚᱭ ᱠᱟᱱᱟᱭ? ᱟᱞᱟᱩᱫᱫᱤᱱ ᱠᱷᱚᱞᱡᱤ᱾ ᱟᱨ ᱠᱷᱚᱞᱡᱤ ᱵᱚᱝᱥᱮᱨ শেষ সুলতান ᱫᱚ ᱢᱩᱵᱟᱨᱚᱠ ᱠᱷᱚᱞᱡᱤ᱾ ᱯᱨᱚᱛᱤᱥᱴᱷᱟᱛᱟ, ᱥᱨᱮᱥᱴᱷᱚ ᱨᱟᱡᱟ ᱟᱨ ᱥᱮᱥ ᱨᱟᱡᱟ, ᱱᱩᱠᱩ ᱜᱮ ᱤᱢᱯᱚᱨᱴᱮᱱᱴ ᱫᱚ᱾ ᱜᱚᱢᱠᱮ, ᱟᱨ ᱢᱤᱫ ᱫᱷᱟᱣ ᱞᱟᱹᱭ ᱢᱮ᱾ ᱦᱮᱸ, ᱚᱠᱟᱴᱟᱜ? ᱚᱱᱟ ᱢᱩᱪᱟᱹᱫ ᱨᱮᱭᱟᱜ ᱯᱨᱚᱛᱤᱥᱴᱷᱟᱛᱟ ᱠᱚ᱾ ᱦᱮᱸ, ᱯᱨᱚᱛᱤᱥᱴᱷᱟᱛᱟ ᱫᱚ ᱱᱚᱰᱮ ᱚᱞ ᱦᱚᱪᱚ ᱟᱠᱟᱫ ᱯᱮ ᱯᱳᱭᱞᱳ ᱨᱮᱜᱮ ᱡᱟᱞᱟᱞᱩᱫᱫᱤᱱ ᱯᱷᱤᱨᱳᱡᱽ ᱠᱷᱚᱞᱡᱤ᱾ ᱟᱨ ᱥᱨᱮᱥᱴᱷᱚ ᱨᱟᱡᱟ ᱫᱚ ᱦᱩᱭᱩᱜ ᱠᱟᱱᱟ ᱟᱞᱟᱩᱫᱫᱤᱱ ᱠᱷᱚᱞᱡᱤ᱾ ᱟᱨ ᱥᱮᱥ ᱥᱩᱞᱛᱟᱱ ᱥᱮ ᱥᱮᱥ ᱨᱟᱡᱟ ᱫᱚ ᱱᱚᱜᱼᱚᱭ ᱢᱩᱵᱟᱨᱚᱠ ᱠᱷᱚᱞᱡᱤ ᱚᱞ ᱢᱮᱱᱟᱜᱼᱟ᱾ ᱛᱟᱦᱚᱞᱮ ᱠᱚᱥᱪᱮᱱ ᱱᱟᱥᱮ ᱵᱚᱱ ᱟᱞᱳᱪᱚᱱᱟ ᱞᱮᱜᱮ᱾ ᱚᱠᱚᱭ ᱛᱤᱱᱟᱹᱜ ᱜᱟᱱ ᱯᱮ ᱫᱤᱥᱟᱹ ᱫᱚᱦᱚ ᱟᱠᱟᱫᱟ? ᱯᱟᱲᱦᱟᱣ ᱮᱱᱟᱱ ᱠᱷᱚᱱ ᱵᱚᱱ ᱯᱟᱲᱦᱟᱣᱮᱱ᱾ ᱥᱮ ᱟᱸᱡᱚᱢ ᱫᱚ ᱵᱟᱯᱮ ᱟᱸᱡᱚᱢ ᱫᱟ, ᱧᱮᱞ ᱞᱮᱯᱮ ᱜᱮ ᱱᱟᱥᱮ᱾ আরবরা প্রথম সিন্ধু জয় করেছিল কত খ্রিস্টাব্দে? 712। 708। 712। ᱜᱚᱢᱠᱮ, 708। ᱦᱮᱸ, 712 ᱜᱚᱢᱠᱮ᱾ ᱦᱮᱸ, ᱟᱯᱮ ᱫᱚ 712 ᱦᱩᱭᱩᱜᱼᱟ᱾ ᱡᱚᱛᱚ ᱦᱚᱲ᱾ 712᱾ ᱦᱮᱸ, ᱱᱚᱣᱟ ᱫᱚ ᱟᱨᱚᱵᱨᱟ ᱯᱨᱚᱛᱷᱚᱢ ᱥᱤᱱᱫᱷᱩ ᱡᱚᱭ ᱠᱚᱨᱮᱪᱷᱤᱞ 712 খ্রিস্টাব্দে। ᱟᱨ 708, ᱦᱮᱸ, 708 ᱠᱷᱨᱤᱥᱴᱟᱵᱫᱚ ᱵᱷᱟᱨᱚᱛ ᱨᱮᱠᱚ ᱦᱮᱡ ᱞᱮᱱᱟ ᱥᱮ ᱵᱷᱟᱨᱚᱛ ᱠᱚ ᱟᱠᱨᱚᱢᱚᱱ ᱞᱮᱫᱟ᱾ ᱟᱨ 712 ᱠᱷᱨᱤᱥᱴᱟᱵᱫᱚ ᱥᱤᱱᱫᱷᱩ ᱠᱚ ᱡᱚᱭ ᱞᱮᱫᱟ᱾ ᱟᱨ ᱥᱩᱞᱛᱟᱱ ᱢᱟᱦᱢᱩᱫ ᱠᱚᱛᱚᱵᱟᱨ ᱵᱷᱟᱨᱚᱛ ᱟᱠᱨᱚᱢᱚᱱ ᱠᱚᱨᱮᱱ? 17 ᱵᱟᱨ᱾ 17 ᱵᱟᱨ᱾ 17 ᱵᱟᱨ᱾ 17 ᱵᱟᱨ᱾ ᱥᱩᱞᱛᱟᱱ ᱢᱟᱦᱢᱩᱫ, ᱦᱮᱸ᱾ ᱥᱩᱞᱛᱟᱱ ᱢᱟᱦᱢᱩᱫ ᱠᱚᱛᱚᱵᱟᱨ ᱵᱷᱟᱨᱚᱛ ᱟᱠᱨᱚᱢᱚᱱ ᱠᱚᱨᱮᱱ? 17 ᱵᱟᱨ᱾ ᱦᱮᱸ, 17, ᱫᱚᱱᱛᱚ ᱥᱚ ᱫᱚ ᱤᱭᱟᱹ ᱜᱮ ᱦᱩᱭᱩᱜ ᱠᱟᱱᱟ᱾ ᱟᱨ ᱱᱚᱰᱮ ᱯᱮ ᱧᱮᱞ ᱯᱮ ᱥᱩᱞᱛᱟᱱ ᱢᱟᱦᱢᱩᱫ᱾ ᱟᱫᱚ, ᱦᱮᱸ, ᱢᱟᱢᱩᱫ ᱛᱟᱦᱮᱱ ᱠᱷᱟᱱ ᱜᱮ 17 ᱵᱟᱨ, ᱚᱱᱟ ᱫᱚ ᱫᱤᱥᱟᱹ ᱫᱚᱦᱚ ᱠᱟᱜ ᱯᱮ᱾ ᱥᱩᱞᱛᱟᱱ ᱢᱟᱦᱢᱩᱫ᱾ ᱟᱨ ᱛᱟᱨᱯᱚᱨᱮ 3 ᱱᱚᱢᱵᱚᱨ ᱠᱚᱥᱪᱮᱱ, দিল্লি সুলতানের প্রতিষ্ঠাতা কে ছিলেন? কুতুবউদ্দিন আইবক। কুতুবউদ্দিন আইবক। ᱦᱮᱸ, ᱫᱤᱞᱞᱤ ᱥᱩᱞᱛᱟᱱᱮᱨ ᱯᱨᱚᱛᱤᱥᱴᱷᱟᱛᱟ ছিলেন ᱠᱩᱛᱩᱵᱩদ্দিন ᱟᱭᱵᱚᱠ᱾ ᱟᱨ ᱱᱩᱭ ᱫᱚ ᱚᱠᱟᱴᱟᱜ ᱵᱚᱝᱥᱚᱭ ᱯᱨᱚᱛᱤᱥᱴᱷᱟ ᱞᱮᱫᱟ? ᱫᱟᱥ ᱵᱚᱝᱥᱚ᱾ ᱫᱟᱥ ᱵᱚᱝᱥᱚ᱾ ᱟᱨ ᱟᱞᱟᱩᱫᱫᱤᱱ ᱠᱷᱚᱞᱡᱤ ᱱᱤᱛᱚᱜ ᱵᱚᱱ ᱯᱟᱲᱦᱟᱣ ᱠᱮᱫᱮᱭᱟ, ᱱᱩᱭ ᱫᱚ ᱠᱷᱚᱞᱡᱤ ᱵᱚᱝᱥᱚ ᱨᱮᱱ ᱥᱨᱮᱥᱴᱷᱚ ᱨᱟᱡᱟᱭ ᱛᱟᱦᱮᱸ ᱠᱟᱱᱟ᱾ ᱟᱨ ᱢᱚᱦᱚᱢᱢᱚᱫ ᱵᱤᱱ ᱛᱩᱜᱷᱞᱚᱠ ᱫᱚ ᱟᱹᱣᱨᱤ ᱵᱚᱱ ᱯᱟᱲᱦᱟᱣᱮᱭᱟ, ᱚᱱᱟ ᱦᱚᱸᱵᱚᱱ ᱯᱟᱲᱦᱟᱣᱟ᱾ ᱟᱨ ᱤᱞᱛᱩᱛᱢᱤᱥ, ᱤᱞᱛᱩᱛᱢᱤᱥ ᱫᱚ ᱚᱠᱟ ᱵᱚᱝᱥᱚ ᱨᱮᱱ ᱛᱟᱦᱮᱸ ᱠᱟᱱᱟ? ᱫᱟᱥ ᱫᱟᱥ ᱵᱚᱝᱥᱚ ᱯᱨᱚᱠᱨᱤᱛᱚ ᱯᱨᱚᱛᱤᱥᱴᱷᱟᱛᱟ᱾ ᱦᱮᱸ, ᱩᱱᱤ ᱫᱚ ᱯᱨᱚᱠᱨᱤᱛᱚ ᱯᱨᱚᱛᱤᱥᱴᱷᱟᱛᱟ ᱠᱟᱱᱟᱭ ᱟᱨ ᱥᱨᱮᱥᱴᱷᱚ ᱨᱟᱡᱟ ᱦᱚᱸ ᱠᱟᱱᱟᱭ ᱫᱟᱥ ᱵᱚᱝᱥᱚ ᱨᱮᱱ ᱤᱞᱛᱩᱛᱢᱤᱥ᱾ ᱱᱚᱣᱟ ᱛᱟᱦᱞᱮ ᱫᱤᱞᱞᱤ ᱥᱩᱞᱛᱟᱱᱮᱨ ᱯᱨᱚᱛᱤᱥᱴᱷᱟᱛᱟ ᱫᱚ ᱦᱩᱭᱩᱜ ᱠᱟᱱᱟᱭ ᱠᱩᱛᱩᱵᱩদ্ᱫᱤᱱ ᱟᱭᱵᱚᱠ, ᱚᱯᱥᱮᱱ ᱰᱤ᱾ ᱛᱟᱨᱯᱚᱨᱮ 4 ᱱᱚᱢᱵᱚᱨ ᱨᱮᱱᱟᱜ ᱠᱚᱥᱪᱮᱱ, ᱮᱠᱚᱛᱟ ᱯᱨᱚᱛᱷᱟ কে প্রবর্তন করেন? ᱤᱞᱛᱩᱛᱢᱤᱥ᱾ ᱦᱮᱸ, ᱮᱠᱚᱛᱟ ᱯᱨᱚᱛᱷᱟ ᱞᱟᱹᱭ ᱯᱮ, ᱦᱨᱚᱥᱥᱚ ᱤ ᱦᱨᱚᱥᱥᱚ ᱤ ᱤᱞᱛᱩᱛᱢᱤᱥ᱾ ᱛᱟᱨᱯᱚᱨᱮ 5 ᱱᱚᱢᱵᱚᱨ ᱨᱮᱱᱟᱜ ᱠᱚᱥᱪᱮᱱ, মধ্যযুগীয় ভারতে কোন শাসক প্রথম বাজার নিয়ন্ত্রণ নীতি চালু করেছিলেন? ᱟᱞᱟᱩᱫᱫᱤᱱ ᱠᱷᱚᱞᱡᱤ᱾ ᱟᱞᱟᱩᱫᱫᱤᱱ ᱠᱷᱚᱞᱡᱤ᱾ ᱱᱚᱜᱼᱚ ᱱᱤᱭᱟᱹ ᱠᱚᱥᱪᱮᱱ ᱜᱮ ᱤᱧᱟᱹᱜ ᱦᱮᱡ ᱞᱮᱱᱟ ᱯᱤᱮᱥᱥᱤ ᱠᱞᱟᱨᱠᱥᱤᱯ ᱨᱮ, ᱤᱧᱟᱹᱜ ᱯᱷᱟᱥᱴ ᱥᱤᱯᱴ ᱨᱮ᱾ ᱟᱨ ᱯᱤᱮᱥᱥᱤ ᱠᱞᱟᱨᱠᱥᱤᱯ ᱡᱟᱦᱟᱸᱭ ᱠᱚᱯᱮ ᱮᱢ ᱞᱮᱫᱟ? ᱦᱮᱸ ᱜᱚᱝᱠᱮ, ᱮᱢ ᱦᱩᱭ ᱞᱮᱱᱟ᱾ ᱦᱮᱸ ᱜᱚᱝᱠᱮ᱾ ᱦᱮᱸ᱾ 5 ᱱᱚᱢᱵᱚᱨ ᱨᱮᱱᱟᱜ ᱥᱤ, ᱟᱞᱟᱩᱫᱫᱤᱱ ᱠᱷᱚᱞᱡᱤ᱾ ᱟᱨ ᱱᱩᱭ ᱫᱚ ᱵᱟᱡᱟᱨ ᱫᱚᱨ ᱱᱤᱭᱚᱱᱛᱨᱚᱱ ᱱᱤᱛᱤ ᱪᱟᱹᱞᱩ ᱞᱮᱫᱟ᱾ ᱟᱨ ᱨᱮᱥᱚᱱᱤᱝ ᱵᱮᱵᱚᱥᱛᱷᱟ ᱠᱮ ᱪᱟᱹᱞᱩ ᱠᱚᱨᱮ? ᱟᱞᱟᱩᱫᱫᱤᱱ ᱠᱷᱚᱞᱡᱤ᱾ ᱟᱞᱟᱩᱫᱫᱤᱱ ᱠᱷᱚᱞᱡᱤ᱾ ᱦᱮᱸ, ᱟᱞᱟᱩᱫᱫᱤᱱ ᱠᱷᱚᱞᱡᱤ᱾ ᱴᱷᱤᱠ ᱜᱮᱭᱟ, ᱫᱤᱥᱟᱹ ᱫᱚᱦᱚ ᱠᱟᱜ ᱜᱮᱭᱟ ᱯᱮ᱾ ᱛᱟᱯᱚᱨᱮ ᱛᱟᱦᱞᱮ ᱛᱟᱯᱚᱨᱮ ᱚᱞ ᱯᱮ, ᱯᱚᱨᱮᱱᱟᱜ, ᱢᱟᱱᱮ ᱫᱟᱥ ᱵᱚᱝᱥᱚ ᱵᱚᱱ ᱯᱩᱨᱟᱹᱣ ᱠᱮᱫᱟ, ᱠᱷᱚᱞᱡᱤ ᱵᱚᱝᱥᱚ ᱯᱩᱨᱟᱹᱣ ᱮᱱᱟ, ᱛᱟᱯᱚᱨᱮ ᱱᱤᱛᱚᱜ ᱫᱮᱠᱷᱤᱛᱮ ᱥᱳᱭᱞᱚ, ᱢᱟᱱᱮ ᱛᱩᱜᱷᱞᱚᱠ ᱵᱚᱝᱥᱚ᱾ ᱛᱩᱜᱷᱞᱚᱠ ᱵᱚᱝᱥᱚ ᱨᱮᱱᱟᱜ ᱥᱟᱞ ᱫᱚ ᱛᱤᱱᱟᱹᱜ ᱥᱟᱞ ᱠᱷᱚᱱ ᱛᱤᱱᱟᱹᱜ ᱥᱟᱞ ᱫᱷᱟᱹᱵᱤᱡ ᱠᱚ ᱨᱟᱡᱚᱛᱛᱚ ᱟᱠᱟᱫᱟ? 1320 ᱠᱷᱚᱱ 1413 ᱠᱷᱨᱤᱥᱴᱟᱵᱫᱚ ᱯᱚᱨᱡᱚᱱᱛᱚ᱾ ᱦᱮᱸ, ᱵᱳᱨᱤᱝ ᱜᱮᱯᱮ ᱵᱩᱡᱷᱟᱹᱣ ᱫᱟ ᱥᱮ ᱪᱮᱫ? ᱵᱟᱝᱟ᱾ ᱟᱨ ᱤᱛᱤᱦᱟᱥ ᱠᱞᱟᱥ ᱫᱚ ᱱᱚᱝᱠᱟ ᱜᱮ ᱠᱟᱱᱟ, ᱠᱟᱨᱚᱱ ᱡᱚᱛᱚ ᱥᱟᱵᱡᱮᱠᱴ ᱜᱮ ᱢᱮᱱ ᱞᱮᱠᱷᱟᱱ ᱡᱟᱦᱟᱸ ᱫᱚᱢ ᱠᱩᱥᱤᱭᱟᱜᱼᱟ ᱚᱱᱟ ᱫᱚ ᱴᱷᱤᱠ ᱜᱮᱢ ᱵᱩᱡᱷᱟᱹᱣᱟ, ᱟᱨ ᱵᱟᱢ ᱠᱩᱥᱤᱭᱟᱜ ᱠᱷᱟᱱ ᱜᱮ ᱵᱳᱨᱤᱝ ᱮᱢ ᱵᱩᱡᱷᱟᱹᱣᱟ᱾ ᱟᱨ ᱯᱟᱲᱦᱟᱣ ᱤᱫᱤ ᱞᱮᱠᱷᱟᱱ ᱫᱚ ᱡᱚᱛᱚ ᱜᱮ, ᱦᱮᱸ, ᱟᱨ ᱡᱚᱛᱚ ᱜᱮ ᱴᱷᱤᱠ ᱵᱩᱡᱷᱟᱹᱜᱼᱟ ᱯᱟᱲᱦᱟᱣ ᱤᱫᱤ ᱞᱮᱠᱷᱟᱱ ᱫᱚ᱾ ᱦᱮᱸ ᱛᱚ, ᱟᱨ ᱱᱤᱛ ᱫᱚ ᱯᱟᱲᱦᱟᱣ ᱜᱮ ᱦᱩᱭᱩᱜ ᱛᱟᱵᱚᱱᱟ, ᱠᱟᱨᱚᱱ ᱩᱱᱫᱤᱱ ᱵᱚᱱ ᱯᱷᱟᱸᱠᱤ ᱟᱠᱟᱫᱟ, ᱟᱨ ᱫᱤᱱ ᱫᱤᱱ ᱯᱷᱟᱸᱠᱤ ᱞᱮᱠᱷᱟᱡ ᱱᱚᱝᱠᱟ ᱜᱮ᱾ ᱠᱤᱪᱷᱩ ᱫᱚ ᱠᱷᱟᱴᱟᱣ ᱯᱚᱨᱤᱥᱨᱚᱢ ᱦᱚᱸ ᱦᱩᱭᱩᱜ ᱜᱮᱭᱟ ᱡᱚᱛᱚ ᱡᱤᱱᱤᱥ ᱨᱮᱜᱮ᱾ ᱦᱮᱸ, ᱛᱩᱜᱷᱞᱚᱠ ᱵᱚᱝᱥᱚ, ᱛᱩᱜᱷᱞᱚᱠ ᱵᱚᱝᱥᱚ ᱯᱨᱚᱛᱤᱥᱴᱷᱟᱛᱟ ᱫᱚ ᱜᱟᱡᱤ ᱢᱟᱞᱤᱠ ᱵᱟ ᱜᱤᱭᱟᱥᱩদ্ᱫᱤᱱ ᱛᱩᱜᱷᱞᱚᱠ᱾ ᱜᱟᱡᱤ ᱢᱟᱞᱤᱠ ᱥᱮ ᱜᱤᱭᱟᱥᱩদ্ᱫᱤᱱ ᱛᱩᱜᱷᱞᱚᱠ᱾ ᱛᱩᱜᱷᱞᱚᱠ ᱵᱚᱝᱥᱮᱨ ᱯᱨᱚᱛᱤᱥᱴᱷᱟᱛᱟ᱾ ᱜᱟᱡᱤ ᱢᱟᱞᱤᱠ ᱥᱮ ᱜᱤᱭᱟᱥᱩদ্ᱫᱤᱱ ᱛᱩᱜᱷᱞᱚᱠ᱾ ᱛᱩᱜᱷᱞᱚᱠ ᱵᱚᱝᱥᱮᱨ ᱯᱨᱚᱛᱤᱥᱴᱷᱟᱛᱟ ᱫᱚ ᱛᱟᱦᱞᱮ ᱜᱟᱡᱤ ᱢᱟᱞᱤᱠ ᱥᱮ ᱜᱤᱭᱟᱥᱩদ্ᱫᱤᱱ ᱛᱩᱜᱷᱞᱚᱠ᱾ ᱦᱮᱸ, ᱱᱩᱭ ᱜᱤᱭᱟᱥᱩদ্ᱫᱤᱱ ᱛᱩᱜᱷᱞᱚᱠ ᱜᱮ ᱧᱩᱛᱩᱢ ᱛᱟᱦᱮᱸ ᱠᱟᱱ ᱛᱟᱭᱟ ᱜᱟᱡᱤ ᱢᱟᱞᱤᱠ᱾ ᱚᱞ ᱠᱟᱫᱟ ᱯᱮ ᱱᱚᱣᱟ? ᱦᱮᱸ᱾ ᱛᱟᱨᱯᱚᱨᱮ ᱯᱚᱭᱮᱱᱴ ᱮᱢᱟᱜ ᱯᱮ ᱢᱤᱫᱴᱟᱝ ᱦᱮᱰᱤᱝ, ᱢᱚᱦᱚᱢᱢᱚᱫ ᱵᱤᱱ ᱛᱩᱜᱷᱞᱚᱠ᱾ ᱢᱚᱦᱚᱢᱢᱚᱫ ᱵᱤᱱ ᱛᱩᱜᱷᱞᱚᱠ ᱦᱮᱰᱤᱝ ᱯᱮ ᱮᱢ ᱠᱟᱫᱟ? ᱦᱮᱸ᱾ ᱦᱮᱸ, ᱱᱩᱭ ᱢᱚᱦᱚᱢᱢᱚᱫ ᱵᱤᱱ ᱛᱩᱜᱷᱞᱚᱠ ᱜᱮ ᱟᱥᱚᱞ ᱧᱩᱛᱩᱢ ᱫᱚ ᱛᱟᱦᱮᱸ ᱠᱟᱱ ᱛᱟᱭᱟ ᱡᱩᱱᱟ ᱠᱷᱟ᱾ ᱚᱞ ᱯᱮ ᱢᱚᱦᱚᱢᱢᱚᱫ ᱵᱤᱱ ᱛᱩᱜᱷᱞᱚᱠ, ᱟᱥᱚᱞ ᱱᱟᱢ ᱡᱩᱱᱟ ᱠᱷᱟ᱾ ᱚᱞ ᱦᱩᱭ ᱠᱟᱱᱟ? ᱦᱮᱸ᱾ তাকে পাগলা রাজা বলা হয়। মোহাম্মদ বিন তুগলককে পাগলা রাজা বলা হয়। ᱯᱟᱜᱽᱞᱟ ᱨᱟᱡᱟ, ᱯᱟᱜᱽᱞᱟ ᱨᱟᱡᱟ, ᱚᱱᱟ ᱫᱚᱵᱚᱱ ᱯᱟᱲᱦᱟᱣ ᱟᱠᱟᱫ ᱜᱮᱭᱟ ᱟᱹᱰᱤ ᱫᱤᱱ ᱨᱮ, ᱫᱤᱥᱟᱹ ᱡᱚᱛᱚ ᱦᱚᱲᱟᱜ ᱢᱮᱱᱟᱜ ᱜᱮᱭᱟ ᱦᱚᱭᱛᱚ᱾ ᱜᱚᱝᱠᱮ, ᱪᱮᱫᱟᱜ ᱠᱚ ᱢᱮᱛᱟᱭ ᱠᱟᱱ ᱛᱟᱦᱮᱸᱫ? ᱦᱮᱸ, ᱩᱱᱤ ᱫᱚ ᱨᱟᱡᱽᱫᱷᱟᱱᱤ, ᱢᱟᱱᱮ ᱧᱮᱞ ᱯᱮ, ᱛᱤᱱᱤ ᱯᱚᱨᱮᱨ ᱯᱚᱭᱮᱱᱴ ᱜᱮ ᱧᱮᱞ ᱯᱮ, তিনি রাজধানী দিল্লি থেকে দেবগিরিতে স্থানান্তরিত করেন। ᱨᱟᱡᱽᱫᱷᱟᱱᱤ ᱠᱚ ᱱᱚᱰᱮ ᱠᱷᱚᱱ ᱦᱟᱸᱰᱮ ᱛᱟᱦᱮᱱᱟᱭ, ᱦᱟᱸᱰᱮ ᱠᱷᱚᱱ ᱟᱵᱟᱨ ᱱᱚᱰᱮ ᱛᱟᱦᱮᱱᱟᱭ, ᱱᱚᱜᱼᱚ ᱱᱤᱭᱟᱹ ᱠᱷᱟᱹᱛᱤᱨ ᱛᱮ ᱩᱱᱤ ᱫᱚ ᱯᱟᱜᱽᱞᱟ ᱨᱟᱡᱟ ᱠᱚ ᱢᱮᱛᱟᱭ ᱠᱟᱱ ᱛᱟᱦᱮᱱᱟ᱾ ᱟᱨ ᱯᱟᱜᱽᱞᱟ ᱨᱟᱡᱟ ᱫᱚ ᱚᱠᱚᱭ ᱢᱮᱛᱟᱫᱮ ᱛᱟᱦᱮᱱᱟᱭ? ᱮᱞᱯᱷᱤᱱ ᱥᱴᱳᱱ᱾ ᱚᱱᱟ ᱫᱚ ᱚᱞ ᱫᱚ ᱵᱟᱝ ᱦᱩᱭᱩᱜ ᱛᱟᱯᱮᱭᱟ, ᱞᱟᱹᱭ ᱠᱟᱱᱟ᱾ ᱮᱞᱯᱷᱤᱱ ᱥᱴᱳᱱ ᱜᱮ ᱩᱱᱤ ᱫᱚ ᱯᱟᱜᱽᱞᱟ ᱨᱟᱡᱟ ᱢᱮᱱᱛᱮ ᱩᱯᱟᱫᱷᱤ ᱮᱢᱟᱫᱮ ᱛᱟᱦᱮᱱᱟ᱾ ᱯᱚᱨᱮᱨ ᱯᱚᱭᱮᱱᱴ ᱧᱮᱞ ᱯᱮ, তাকে, মানে তিনি রাজধানী দিল্লি থেকে দেবগিরিতে, দিল্লি থেকে দেবগিরিতে স্থানান্তরিত করেন 1327 খ্রিস্টাব্দে। ᱟᱨ ᱛᱟᱨᱯᱚᱨᱮ ᱯᱚᱭᱮᱱᱴ ᱵᱚᱱ ᱧᱮᱞᱟ ᱦᱟᱸᱜ, তিনি 8 বছর পর রাজধানী ফের দিল্লিতে নিয়ে এসেছিলেন। ᱱᱚᱣᱟᱴᱟᱜ ᱚᱞ ᱯᱮ, ᱫᱮᱵᱽᱜᱤᱨᱤ ᱱᱚᱛᱩᱱ ᱱᱟᱢ ᱫᱚᱣᱞᱚᱛᱟᱵᱟᱫᱽ᱾ ᱱᱚᱣᱟ ᱦᱚᱸ ᱢᱤᱫ ᱫᱷᱟᱣ ᱯᱚᱨᱤᱠᱠᱷᱟ ᱨᱮ ᱦᱮᱡ ᱞᱮᱱᱟ, WP ᱨᱮ, ᱯᱨᱤᱵᱷᱤᱭᱟᱥ ᱤᱭᱟᱨ ᱠᱟᱱᱟ᱾ ᱫᱮᱵᱽᱜᱤᱨᱤ ᱫᱚᱣᱞᱚᱛᱟᱵᱟᱫᱽ, ᱱᱚᱜᱼᱚ ᱱᱤᱭᱟᱹ᱾ ᱛᱟᱦᱞᱮ তিনি রাজধানী দিল্লি থেকে দেবগিরিতে স্থানান্তরিত করেন, ᱱᱚᱣᱟᱴᱟᱜ ᱯᱚᱭᱮᱱᱴ ᱚᱞ ᱯᱮ᱾ ᱟᱨ ᱛᱟᱨᱯᱚᱨᱮ ᱯᱚᱭᱮᱱᱴ ᱚᱞ ᱯᱮ, ᱫᱮᱵᱽᱜᱤᱨᱤ ᱱᱚᱛᱩᱱ ᱱᱟᱢ ᱫᱮᱱ ᱫᱚᱣᱞᱚᱛᱟᱵᱟᱫᱽ᱾ ᱦᱩᱭ ᱠᱟᱱᱟ, তিনি রাজধানী দিল্লি থেকে দেবগিরিতে স্থানান্তরিত করেন। ᱦᱮᱸ ᱜᱚᱝᱠᱮ᱾ ᱟᱨ ᱛᱟᱨᱯᱚᱨᱮ ᱯᱚᱭᱮᱱᱴ, ᱫᱮᱵᱽᱜᱤᱨᱤ ᱱᱚᱛᱩᱱ ᱱᱟᱢ ᱫᱮᱱ ᱫᱚᱣᱞᱚᱛᱟᱵᱟᱫᱽ, ᱱᱚᱣᱟ ᱦᱚᱸ ᱦᱩᱭ ᱠᱟᱱᱟ ᱟᱥᱟ ᱠᱚᱨᱤ᱾ ᱟᱨ ᱛᱟᱨᱯᱚᱨᱮ ᱯᱚᱭᱮᱱᱴ ᱚᱞ ᱯᱮ, টোকেন কারেন্সি, টোকেন কারেন্সি বা দোকানি মুদ্রার প্রচলন করেন। মোহাম্মদ বিন তুঘলক টোকেন কারেন্সি বা দোকানি মুদ্রার প্রচলন করেন। ᱦᱮᱸ ᱜᱚᱢᱠᱮ, ᱚᱞ ᱯᱩᱨᱟᱹᱣ ᱠᱟᱱᱟ᱾ ᱦᱮᱸ, ᱛᱟᱨᱯᱚᱨᱮ ᱯᱚᱭᱮᱱᱴ ᱚᱞ ᱯᱮ, তার সময়েই বিজয়নগর ও বাহমনি সাম্রাজ্যের প্রতিষ্ঠা হয়। তার সময়েই বিজয়নগর ও বাহমনি সাম্রাজ্যের প্রতিষ্ঠা হয়। ᱚᱞ ᱯᱮ, ᱚᱞ ᱦᱩᱭ ᱠᱟᱱᱟ? ᱵᱟᱝ ᱦᱩᱭ ᱞᱮᱱᱠᱷᱟᱱ ᱞᱟᱹᱭ ᱯᱮ᱾ তার সময়ে বিজয়নগর ও বাহমনি সাম্রাজ্যের প্রতিষ্ঠা হয়। ᱦᱩᱭ ᱠᱟᱱᱟ ᱜᱚᱢᱠᱮ᱾ ᱦᱮᱸ, ᱛᱟᱨᱯᱚᱨᱮ ᱯᱚᱭᱮᱱᱴ, ᱱᱚᱣᱟ ᱫᱚ ᱞᱟᱹᱭ ᱯᱮ, ᱦᱮᱸ, ᱚᱠᱟ ᱴᱷᱮᱱ ᱠᱷᱚᱱ ᱯᱮ ᱚᱞᱟ? ᱟᱸᱡᱚᱢ ᱞᱮᱯᱮ ᱞᱟᱦᱟᱛᱮ᱾ উত্তর আফ্রিকার মরক্কোর অধিবাসী ইবন বতুতা তার রাজত্বকালে ভারতে আসেন। ᱟᱯᱮ ᱫᱚ ᱥᱩᱫᱷᱩ ᱚᱞ ᱠᱟᱜ ᱯᱮ ᱤᱵᱚᱱ ᱵᱚᱛᱩᱛᱟ তার রাজত্বকালে ভারতে আসেন। ᱚᱱᱟ ᱫᱚ ᱯᱚᱨᱮ ᱛᱮᱯᱮ, ᱤᱵᱚᱱ ᱵᱚᱛᱩᱛᱟ ᱚᱞ ᱠᱟᱜ ᱯᱮ ᱢᱚᱦᱚᱢᱢᱚᱫ ᱵᱤᱱ ᱛᱩᱜᱷᱞᱚᱠ ᱨᱟᱡᱚᱛᱛᱚᱠᱟᱞᱮ᱾ ᱤᱵᱚᱱ ᱵᱚᱛᱩᱛᱟ ᱢᱚᱦᱚᱢᱢᱚᱫ ᱵᱤᱱ ᱛᱩᱜᱷᱞᱚᱠᱮᱨ ᱨᱟᱡᱚᱛᱛᱚᱠᱟᱞᱮ ᱵᱷᱟᱨᱚᱛᱮ ᱟᱥᱮᱱ᱾ ᱱᱩᱭ ᱫᱚᱭ ᱛᱟᱦᱮᱸ ᱠᱟᱱᱟ ᱩᱛᱛᱚᱨ ᱟᱯᱷᱨᱤᱠᱟ ᱨᱮᱱ, ᱩᱛᱛᱚᱨ ᱟᱯᱷᱨᱤᱠᱟ ᱨᱮᱱᱟᱜ ᱢᱚᱨᱚᱠᱠᱳ ᱨᱮᱱ ᱚᱫᱷᱤᱵᱟᱥᱤ᱾ ᱱᱚᱣᱟ ᱦᱚᱸ ᱛᱟᱨ ᱨᱟᱡᱚᱛᱛᱚᱠᱟᱞᱮ ᱠᱮ ᱠᱮ ᱮᱥᱮᱥᱥᱤ ᱱᱚᱣᱟ ᱠᱚ ᱠᱷᱩᱵ ᱤᱢᱯᱚᱨᱴᱮᱱᱴ ᱠᱟᱱᱟ᱾ ᱟᱨ ᱱᱚᱣᱟ ᱯᱨᱚᱠᱨᱤᱛᱚ ᱱᱟᱢ ᱥᱮ ᱟᱥᱚᱞ ᱱᱟᱢ, ᱱᱚᱣᱟ ᱠᱚᱫᱚ ᱠᱤᱪᱷᱩ ᱠᱤᱪᱷᱩ ᱫᱚ ᱤᱛᱤᱦᱟᱥ ᱨᱮᱱᱟᱜ ᱦᱚᱸ ᱥᱯᱮᱥᱤᱯᱷᱤᱠᱮᱥᱚᱱ ᱯᱟᱲᱟᱜᱼᱟ᱾ ᱟᱫᱚ ᱱᱤᱛᱚᱜ ᱫᱚ ᱱᱚᱝᱠᱟ ᱜᱮᱵᱚᱱ ᱯᱟᱲᱦᱟᱣ ᱦᱟᱛᱟᱲᱟ, ᱯᱚᱨᱮᱛᱮ ᱛᱚᱠᱷᱚᱱᱤᱧ ᱞᱟᱹᱭ ᱟᱯᱮᱭᱟ ᱡᱚᱛᱚ ᱜᱮ ᱯᱟᱲᱦᱟᱣ ᱯᱩᱨᱟᱹᱣ ᱞᱮᱠᱷᱟᱱ ᱢᱚᱴᱟᱢᱩᱴᱤ᱾ ᱟᱨ ᱦᱚᱲ ᱦᱩᱭᱱᱟ ᱱᱚᱜᱼᱚᱭ ᱤᱵᱚᱱ ᱵᱚᱛᱩᱛᱟ, ᱛᱟᱨᱟ ᱡᱚᱛᱚ ᱜᱩᱞᱟ ᱵᱷᱟᱨᱚᱛ ᱵᱚᱨᱥᱚ ᱥᱟᱥᱚᱱ᱾ ᱦᱮᱸ, ᱛᱟᱨᱯᱚᱨᱮ ᱤᱵᱚᱱ ᱵᱚᱛᱩᱛᱟᱨ ᱞᱮᱠᱷᱟ ᱵᱚᱭᱮᱨ ᱱᱟᱢ ᱠᱤᱛᱟᱵ ᱩᱞ ᱨᱟᱦᱮᱞᱟ᱾ ᱠᱤᱛᱟᱵ ᱩᱞ ᱨᱟᱦᱮᱞᱟ, ᱤᱵᱚᱱ ᱵᱚᱛᱩᱛᱟᱨ ᱞᱮᱠᱷᱟ ᱵᱚᱭᱮᱨ ᱱᱟᱢ᱾ ᱚᱞ ᱦᱩᱭᱱᱟ ᱤᱵᱚᱱ ᱵᱚᱛᱩᱛᱟᱨ ᱞᱮᱠᱷᱟ ᱵᱚᱭᱮᱨ ᱱᱟᱢ ᱠᱤᱛᱟᱵ ᱩᱞ ᱨᱟᱦᱮᱞᱟ᱾ ᱠᱤᱛᱟᱵ ᱩᱞ ᱨᱟᱦᱮᱞᱟ᱾ ᱠᱤᱛᱟᱵ ᱩᱞ ᱨᱟᱦᱮᱞᱟ᱾ ᱛᱟᱨᱯᱚᱨᱮᱨ ᱯᱚᱭᱮᱱᱴ ᱚᱞ ᱯᱮ, ᱛᱩᱜᱷᱚᱞᱚᱠ ᱵᱚᱝᱥᱮᱨ ᱥᱨᱮᱥᱴᱷᱚ ᱥᱩᱞᱛᱟᱱ ᱢᱚᱦᱚᱢᱢᱚᱫ ᱵᱤᱱ ᱛᱩᱜᱷᱚᱞᱚᱠ᱾ ᱱᱩᱭ ᱫᱚ ᱛᱩᱜᱷᱚᱞᱚᱠ ᱵᱚᱝᱥᱚ ᱨᱮᱱ ᱥᱨᱮᱥᱴᱷᱚ ᱥᱩᱞᱛᱟᱱ ᱮ ᱛᱟᱦᱮᱸ ᱠᱟᱱᱟ᱾ ᱱᱚᱣᱟᱴᱟᱜ ᱯᱚᱭᱮᱱᱴ ᱚᱞ ᱞᱮᱯᱮ, ᱛᱟᱨᱯᱚᱨᱮ ᱱᱚᱣᱟᱴᱟᱜ ᱯᱚᱭᱮᱱᱴ ᱫᱚ ᱞᱟᱹᱭ ᱟᱯᱮ ᱠᱟᱱᱟ ᱦᱟᱸᱜ᱾ ᱛᱩᱜᱷᱚᱞᱚᱠ ᱵᱚᱝᱥᱮᱨ ᱥᱨᱮᱥᱴᱷᱚ ᱥᱩᱞᱛᱟᱱ ᱢᱚᱦᱚᱢᱢᱚᱫ ᱵᱤᱱ ᱛᱩᱜᱷᱚᱞᱚᱠ᱾ ᱚᱞ ᱠᱮᱫᱟ ᱯᱮ, ᱛᱩᱜᱷᱚᱞᱚᱠ ᱵᱚᱝᱥᱮᱨ ᱥᱨᱮᱥᱴᱷᱚ ᱥᱩᱞᱛᱟᱱ ᱢᱚᱦᱚᱢᱢᱚᱫ ᱵᱤᱱ ᱛᱩᱜᱷᱚᱞᱚᱠ᱾ ᱱᱩᱭ ᱫᱚ ᱥᱤᱱᱫᱷᱩ ᱫᱮᱥᱮ ᱛᱚᱴᱴᱟ ᱱᱟᱢᱚᱠ ᱥᱛᱷᱟᱱᱮ, ᱱᱚᱣᱟ ᱫᱚ ᱛᱚᱴᱴᱟ ᱦᱩᱭᱩᱜᱼᱟ, ᱵᱟᱱᱟᱱ ᱫᱚ ᱱᱚᱜᱼᱚ ᱱᱤᱭᱟᱹ᱾ ᱛᱚ, ᱛᱚ, ᱴᱚᱭᱮ ᱴᱚᱭᱚ ᱟᱠᱟᱨ, ᱛᱚᱴᱴᱟ᱾ ᱚᱸᱰᱮ ᱥᱤᱱᱫᱷᱩ ᱫᱮᱥᱮ ᱛᱚᱴᱴᱟ ᱱᱟᱢᱚᱠ ᱥᱛᱷᱟᱱᱮ ᱦᱚᱴᱟᱛ ᱡᱚᱨᱮ, ᱱᱚᱣᱟᱴᱟᱜ ᱯᱚᱭᱮᱱᱴ ᱫᱚ ᱟᱞᱚᱯᱮ ᱚᱞᱟ, ᱯᱚᱨᱮ ᱯᱮ ᱚᱞᱟ ᱦᱟᱸᱜ᱾ ᱥᱤᱱᱫᱷᱩ ᱫᱮᱥᱮ ᱛᱚᱴᱴᱟ ᱱᱟᱢᱚᱠ ᱥᱛᱷᱟᱱᱮ ᱦᱚᱴᱟᱛ ᱡᱚᱨᱮ ᱢᱚᱦᱚᱢᱢᱚᱫ ᱵᱤᱱ ᱛᱩᱜᱷᱚᱞᱚᱠ 1351 ᱥᱟᱞᱮ ᱢᱟᱨᱟ ᱡᱟᱱ᱾ ᱛᱟᱨᱯᱚᱨᱮ ᱯᱚᱭᱮᱱᱴ ᱚᱞ ᱯᱮ, ᱯᱷᱤᱨᱳᱡ ᱥᱟᱦᱚ ᱛᱩᱜᱷᱚᱞᱚᱠ᱾ ᱱᱩᱠᱩ ᱫᱚ ᱛᱩᱜᱷᱚᱞᱚᱠ ᱵᱚᱝᱥᱚ ᱨᱮᱱ ᱠᱟᱱᱟ ᱠᱚ ᱡᱚᱛᱚ᱾ ᱯᱷᱤᱨᱳᱡ ᱥᱟᱦᱚ ᱛᱩᱜᱷᱚᱞᱚᱠ᱾ ᱦᱮᱰᱤᱝ ᱯᱮ ᱮᱢ ᱠᱮᱫᱟ, ᱚᱱᱟ ᱞᱟᱛᱟᱨ ᱨᱮ ᱯᱚᱭᱮᱱᱴ ᱚᱞ ᱯᱮ᱾ ᱱᱩᱭ ᱯᱷᱤᱨᱳᱡᱽ ᱥᱟᱦ ᱛᱩᱜᱷᱞᱚᱠ ᱫᱚᱠᱚ ᱢᱮᱛᱟᱭ ᱠᱟᱱ ᱛᱟᱦᱮᱱᱟ ᱥᱩᱞᱛᱟᱱᱤ ᱡᱩᱜᱮᱨ ᱟᱠᱵᱚᱨ᱾ ᱥᱩᱞᱛᱟᱱᱤ ᱡᱩᱜᱮᱨ ᱟᱠᱵᱚᱨ ᱫᱚ ᱚᱠᱚᱭ ᱛᱟᱦᱞᱮ ᱠᱚ ᱢᱮᱛᱟᱭ ᱠᱟᱱ ᱛᱟᱦᱮᱱᱟ? ᱯᱷᱤᱨᱳᱡᱽ ᱥᱟᱦ ᱛᱩᱜᱷᱞᱚᱠ᱾ ᱢᱟᱱᱮ ᱟᱠᱵᱚᱨ ᱡᱮᱢᱚᱱ ᱥᱨᱮᱥᱴᱷᱚ ᱨᱟᱡᱟᱭ ᱛᱟᱦᱮᱸ ᱠᱟᱱᱟ ᱦᱟᱸᱰᱮ, ᱢᱩᱜᱚᱞ ᱥᱟᱢᱨᱟᱡᱽᱡᱚ ᱨᱮ, ᱡᱮᱢᱚᱱ ᱩᱱᱤ ᱦᱚᱸ ᱵᱷᱟᱞᱮ ᱵᱷᱟᱞᱮ ᱠᱟᱹᱢᱤ ᱠᱚᱨᱟᱣ ᱠᱟᱫᱟ ᱥᱮ ᱥᱨᱮᱥᱴᱷᱚ ᱨᱟᱡᱟ, ᱱᱩᱭ ᱦᱚᱸ ᱚᱱᱠᱟ ᱜᱮ ᱩᱱᱤ ᱥᱟᱶ ᱛᱮᱠᱚ ᱛᱩᱞᱚᱱᱟ ᱟᱠᱟᱫᱮᱭᱟ᱾ ᱚᱱᱟᱛᱮ ᱥᱩᱞᱛᱟᱱᱤ ᱡᱩᱜᱮᱨ ᱟᱠᱵᱚᱨ ᱫᱚᱠᱚ ᱢᱮᱛᱟᱭ ᱠᱟᱱᱟ ᱯᱷᱤᱨᱳᱡᱽ ᱥᱟᱦ ᱛᱩᱜᱷᱞᱚᱠ᱾ ᱥᱩᱞᱛᱟᱱᱤ ᱡᱩᱜᱮᱨ ᱟᱠᱵᱚᱨ᱾ ᱛᱟᱨᱯᱚᱨᱮ ᱯᱚᱭᱮᱱᱴ ᱚᱞ ᱯᱮ, ᱫᱟᱨ ᱩᱞ ᱥᱟᱯᱷᱟ ᱱᱟᱢᱚᱠ ᱫᱟᱛᱚᱵᱵᱚ ᱪᱤᱠᱤᱛᱥᱟᱞᱚᱭ ᱥᱛᱷᱟᱯᱚᱱ ᱠᱚᱨᱮᱱ᱾ ᱫᱟᱨ ᱩᱞ ᱥᱟᱯᱷᱟ ᱱᱟᱢᱚᱠ ᱫᱟᱛᱚᱵᱵᱚ ᱪᱤᱠᱤᱛᱥᱟᱞᱚᱭ ᱥᱛᱷᱟᱯᱚᱱ ᱠᱚᱨᱮᱱ᱾ ᱚᱞ ᱦᱩᱭ ᱠᱟᱱᱟ᱾ ᱚᱞ ᱦᱩᱭ ᱠᱟᱱᱟ᱾ ᱦᱩᱭ ᱠᱟᱱᱟ, ᱦᱳᱭ ᱜᱚᱢᱠᱮ᱾ ᱦᱮᱸ, ᱛᱟᱯᱚᱨᱮ ᱱᱚᱣᱟ ᱫᱚ ᱟᱸᱡᱚᱢ ᱠᱟᱜ ᱯᱮ, ᱯᱚᱨᱮ ᱯᱮ ᱚᱞᱟ ᱦᱟᱸᱜ᱾ ᱯᱷᱤᱨᱳᱡᱽ ᱥᱟᱦ ᱛᱩᱜᱷᱞᱚᱠᱮᱨ ᱟᱛᱢᱚᱪᱚᱨᱤᱛ ᱯᱷᱚᱛᱩᱣᱟᱛ ᱤ ᱯᱷᱤᱨᱳᱡᱽ ᱥᱟᱦᱤ, ᱱᱚᱣᱟ ᱫᱚ ᱯᱚᱨᱮ ᱯᱮ ᱚᱞᱟ᱾ ᱯᱷᱤᱨᱳᱡᱽ ᱥᱟᱦ ᱛᱩᱜᱷᱞᱚᱠᱮᱨ ᱟᱛᱢᱚᱪᱚᱨᱤᱛ ᱯᱷᱚᱛᱩᱣᱟᱛ ᱤ ᱯᱷᱤᱨᱳᱡᱽ ᱥᱟᱦᱤ, ᱢᱟᱱᱮ ᱯᱷᱤᱨᱳᱡᱽ ᱥᱟᱦ ᱛᱩᱜᱷᱞᱚᱠ, ᱢᱟᱱᱮ ᱯᱷᱤᱨᱳᱡᱽ ᱥᱟᱦᱤ ᱦᱚᱸ ᱢᱮᱱᱟᱜᱼᱟ ᱢᱩᱪᱟᱹᱫ ᱨᱮ, ᱦᱳᱭ ᱚᱱᱟ ᱫᱚ ᱢᱚᱴᱟᱢᱩᱴᱤ ᱧᱮᱞ ᱦᱩᱭᱩᱜᱼᱟ᱾ ᱟᱨ ᱯᱷᱤᱨᱳᱡᱽ ᱥᱟᱦᱤᱨ ᱨᱟᱡᱽᱫᱷᱟᱱᱤ ᱪᱷᱤᱞᱚ ᱯᱷᱤᱨᱳᱡᱟᱵᱟᱫᱽ, ᱢᱟᱱᱮ ᱩᱱᱤ ᱧᱩᱛᱩᱢ ᱛᱮᱜᱮ, ᱢᱟᱱᱮ ᱯᱷᱤᱨᱳᱡᱽ ᱥᱟᱦᱤᱨ ᱨᱟᱡᱽᱫᱷᱟᱱᱤ ᱪᱷᱤᱞᱚ ᱯᱷᱤᱨᱳᱡᱟᱵᱟᱫᱽ᱾ ᱟᱨ ᱛᱩᱜᱷᱞᱚᱠ ᱵᱚᱝᱥᱮᱨ ᱥᱮᱥ ᱥᱩᱞᱛᱟᱱ ᱱᱟᱥᱤᱨᱩদ্দিন ᱢᱟᱦᱢᱩᱫ᱾ ᱱᱚᱣᱟᱴᱟᱜ ᱯᱚᱭᱮᱱᱴ ᱚᱞ ᱯᱮ, ᱛᱩᱜᱷᱞᱚᱠ ᱵᱚᱝᱥᱮᱨ ᱥᱮᱥ ᱥᱩᱞᱛᱟᱱ ᱱᱟᱥᱤᱨᱩদ্দিন ᱢᱟᱦᱢᱩᱫ᱾ ᱱᱟᱥᱤᱨᱩদ্দিন মাহমুদ। ᱚᱞ ᱦᱩᱭ ᱠᱟᱱᱟ? ᱦᱮᱸ᱾ ᱦᱮᱸ, ᱛᱟᱨᱯᱚᱨᱮ ᱯᱚᱭᱮᱱᱴ ᱦᱮᱰᱤᱝ ᱮᱢᱟᱜ ᱯᱮ, ᱥᱚᱭᱭᱚᱫ ᱵᱚᱝᱥᱚ᱾ ᱜᱚᱝᱠᱮ, ᱥᱮᱥ ᱫᱚ ᱢᱟᱱᱮ ᱱᱟᱥᱤᱨᱩদ্দিন ᱢᱟᱦᱢᱩᱫ? ᱦᱮᱸ, ᱛᱩᱜᱷᱞᱚᱠ ᱵᱚᱝᱥᱚ ᱥᱮᱥ ᱥᱩᱞᱛᱟᱱ᱾ ᱱᱩᱭ ᱫᱚ ᱛᱩᱜᱷᱞᱚᱠ ᱵᱚᱝᱥᱚ ᱨᱮᱱ, ᱛᱩᱜᱷᱞᱚᱠ ᱵᱚᱝᱥᱚ ᱯᱨᱚᱛᱤᱥᱴᱷᱟᱛᱟ ᱞᱮᱫᱟᱭ ᱚᱱᱮ ᱚᱠᱚᱭᱟᱜ ᱞᱟᱹᱭ ᱯᱮᱥᱮ? ᱜᱤᱭᱟᱥᱩদ্দিন ᱛᱩᱜᱷᱞᱚᱠ ᱥᱮ ᱜᱟᱡᱤ ᱢᱟᱞᱤᱠ? ᱜᱟᱡᱤ ᱢᱟᱞᱤᱠ᱾ ᱛᱩᱜᱷᱞᱚᱠ᱾ ᱦᱮᱸ, ᱦᱮᱸ, ᱜᱟᱡᱤ ᱢᱟᱞᱤᱠ ᱥᱮ ᱜᱤᱭᱟᱥᱩদ্দিন ᱛᱩᱜᱷᱞᱚᱠ, ᱩᱱᱤ ᱫᱚ ᱛᱩᱜᱷᱞᱚᱠ ᱵᱚᱝᱥᱚ ᱯᱨᱚᱛᱤᱥᱴᱷᱟ ᱞᱮᱫᱟ᱾ ᱟᱨ ᱥᱨᱮᱥᱴᱷᱚ ᱨᱟᱡᱟ ᱫᱚᱭ ᱛᱟᱦᱮᱸ ᱠᱟᱱᱟ ᱢᱚᱦᱚᱢᱢᱚᱫ ᱵᱤᱱ ᱛᱩᱜᱷᱞᱚᱠ᱾ ᱟᱨ ᱥᱮᱥ ᱥᱩᱞᱛᱟᱱ ᱫᱚ ᱦᱩᱭᱩᱜ ᱠᱟᱱᱟ ᱱᱟᱥᱤᱨᱩদ্দিন ᱢᱟᱦᱢᱩᱫ᱾ ᱟᱨ ᱱᱩᱭ ᱱᱟᱥᱤᱨᱩদ্দিন ᱢᱟᱦᱢᱩᱫᱟᱜ ᱟᱢᱚᱞ ᱨᱮᱜᱮ ᱛᱳᱭᱢᱩᱨ ᱞᱚᱝ 1398 ᱥᱟᱞᱮ ᱵᱷᱟᱨᱚᱛ ᱟᱠᱨᱚᱢᱚᱱ ᱠᱚᱨᱮᱱ᱾ ᱱᱚᱣᱟᱴᱟᱜ ᱢᱤᱫᱴᱮᱱ ᱯᱚᱭᱮᱱᱴ ᱚᱞ ᱯᱮ, ᱱᱚᱰᱮ ᱚᱞ ᱯᱮ᱾ ᱛᱳᱭᱢᱩᱨ ᱞᱚᱝ᱾ নাসিরুদ্দিন মাহমুদ এর সময়ে ᱥᱮ ᱱᱟᱥᱤᱨᱩদ্দিন ᱢᱟᱦᱢᱩদের রাজত্বকালে তৈমুর লং, তৈমুর ᱞᱚᱝ, ᱛᱳᱭᱢᱩᱨ ᱞᱚᱝ, ᱥᱟᱞ ᱫᱚ ᱦᱩᱭᱩᱜ ᱠᱟᱱᱟ 1398᱾ নাসিরুদ্দিন মাহমুদের রাজত্বকালে তৈমুর লং 1398 সালে ভারত আক্রমণ করেন। ᱥᱚᱭᱭᱚᱫ ᱵᱚᱝᱥᱚ᱾ ᱱᱩᱠᱩᱣᱟᱜ ᱨᱟᱡᱚᱛᱛᱚ ᱠᱟᱞ ᱫᱚ ᱦᱩᱭᱩᱜ ᱠᱟᱱᱟ 1414 ᱠᱷᱚᱱ 1451 ᱠᱷᱨᱤᱥᱴᱟᱵᱫᱚ᱾ ᱥᱚᱭᱭᱚᱫ ᱵᱚᱝᱥᱚ ᱨᱟᱡᱚᱛᱛᱚ ᱠᱟᱞ ᱠᱟᱱᱟ 1414 ᱠᱷᱚᱱ 1451 ᱠᱷᱨᱤᱥᱴᱟᱵᱫᱚ᱾ ᱥᱚᱭᱭᱚᱫ ᱵᱚᱝᱥᱚ ᱟᱨ ᱞᱳᱫᱤ ᱵᱚᱝᱥᱚ ᱫᱚ ᱠᱷᱩᱵ ᱵᱮᱥᱤ ᱠᱤᱪᱷᱩ ᱫᱚ ᱵᱟᱹᱱᱩᱜᱼᱟ ᱱᱚᱰᱮ ᱫᱚ᱾ ᱱᱚᱣᱟ ᱥᱩᱞᱛᱟᱱᱤ ᱥᱟᱢᱨᱟᱡᱽᱡᱚ ᱫᱚ ᱚᱱᱟ ᱯᱮᱭᱟ ᱵᱚᱝᱥᱚ ᱜᱮ ᱤᱢᱯᱚᱨᱴᱮᱱᱴ ᱠᱟᱱᱟ᱾ ᱢᱟᱱᱮ ᱯᱳᱭᱞᱳ ᱨᱮᱱᱟᱜ ᱫᱟᱥ ᱵᱚᱝᱥᱚ, ᱠᱷᱚᱞᱡᱤ ᱵᱚᱝᱥᱚ, ᱛᱩᱜᱷᱞᱚᱠ ᱵᱚᱝᱥᱚ᱾ ᱟᱨ ᱥᱚᱭᱭᱚᱫ ᱵᱚᱝᱥᱚ, ᱞᱳᱫᱤ ᱵᱚᱝᱥᱚ ᱫᱚ ᱢᱟᱱᱮ ᱯᱨᱚᱛᱤᱥᱴᱷᱟᱛᱟ ᱥᱮ ᱥᱩᱞᱛᱟᱱ, ᱱᱚᱜᱼᱚᱭ ᱱᱩᱠᱩ ᱜᱮ ᱤᱢᱯᱚᱨᱴᱮᱱᱴ ᱫᱚ᱾ ᱱᱚᱰᱮ ᱫᱚ ᱚᱱᱠᱟ ᱠᱤᱪᱷᱩ ᱫᱚ ᱤᱢᱯᱚᱨᱴᱮᱱᱴ ᱫᱚ ᱵᱟᱹᱱᱩᱜᱼᱟ᱾ ᱟᱨ ᱥᱚᱭᱭᱚᱫ ᱵᱚᱝᱥᱚ ᱨᱮᱱ ᱯᱨᱚᱛᱤᱥᱴᱷᱟᱛᱟ ᱫᱚ ᱦᱩᱭᱩᱜ ᱠᱟᱱᱟ ᱠᱷᱤᱡᱤᱨ ᱠᱷᱟ᱾ ᱱᱚᱣᱟ ᱤᱢᱯᱚᱨᱴᱮᱱᱴ ᱜᱮᱭᱟ, ᱢᱟᱱᱮ ᱱᱤᱭᱟᱹ ᱫᱚ ᱠᱷᱤᱡᱤᱨ ᱠᱷᱟ, ᱟᱨ ᱵᱮᱥᱤ ᱦᱚᱲ ᱵᱟᱝ ᱛᱟᱦᱮᱸ ᱞᱟᱹᱜᱤᱫᱚᱜᱼᱟ, ᱠᱟᱨᱚᱱ ᱥᱚᱭᱭᱚᱫ ᱥᱟᱶᱛᱮ ᱠᱳᱱᱳ ᱢᱤᱞᱟᱹᱣ ᱜᱮ ᱵᱟᱹᱱᱩᱜᱼᱟ᱾ ᱟᱨ ᱚᱱᱟ ᱠᱚᱫᱚ ᱡᱮᱢᱚᱱ ᱢᱤᱞᱟᱹᱣ ᱢᱮᱱᱟᱜᱼᱟ ᱱᱟᱥᱮ ᱨᱮᱦᱚᱸ᱾ ᱥᱚᱭᱭᱚᱫ ᱵᱚᱝᱥᱚ ᱯᱨᱚᱛᱤᱥᱴᱷᱟᱛᱟ ᱫᱚ ᱦᱩᱭᱩᱜ ᱠᱟᱱᱟ ᱠᱷᱤᱡᱤᱨ ᱠᱷᱟ᱾ ᱚᱞ ᱠᱮᱫᱟ ᱯᱮ? ᱥᱚᱭᱭᱚᱫ ᱵᱚᱝᱥᱚ ᱯᱨᱚᱛᱤᱥᱴᱷᱟᱛᱟ ᱫᱚ ᱦᱩᱭᱩᱜ ᱠᱟᱱᱟ ᱠᱷᱤᱡᱤᱨ ᱠᱷᱟ, ᱟᱨ ᱥᱮᱥ ᱥᱩᱞᱛᱟᱱ ᱫᱚ ᱦᱩᱭᱩᱜ ᱠᱟᱱᱟ ᱟᱞᱟᱩদ্দিᱱ ᱟᱞᱚᱢ ᱥᱟᱦᱚ᱾ ᱦᱳᱭ ᱜᱚᱝᱠᱮ᱾ ᱦᱮᱸ, ᱵᱟᱝ ᱟᱸᱡᱚᱢ ᱧᱟᱢᱚᱜ ᱠᱟᱱ ᱛᱟᱢᱟ, ᱪᱮᱫ ᱮᱢ ᱞᱟᱹᱭ ᱠᱮᱫᱟ? ᱜᱚᱢᱠᱮ, ᱥᱮᱥ ᱥᱩᱞᱛᱟᱱ ᱫᱚ ᱪᱮᱞᱮᱢ ᱞᱟᱹᱭ ᱠᱮᱫᱮᱭᱟ? ᱥᱮᱥ ᱥᱩᱞᱛᱟᱱ ᱱᱚᱜᱼᱚᱭ ᱚᱞ ᱢᱮᱱᱟᱜᱼᱟ ᱱᱚᱰᱮ ᱜᱮ, ᱥᱠᱨᱤᱱ ᱨᱮ ᱵᱟᱝ ᱧᱮᱞᱚᱜ ᱠᱟᱱᱟ? ᱞᱟᱹᱭ ᱠᱮᱫᱟ᱾ ᱥᱮᱥ ᱥᱩᱞᱛᱟᱱ ᱫᱚ ᱟᱞᱟᱩদ্দিᱱ ᱟᱞᱚᱢ ᱥᱟᱦᱚ᱾ ᱚᱱᱟ ᱢᱮᱱᱫᱟ ᱥᱠᱨᱤᱱ ᱨᱮᱦᱚᱸ ᱧᱮᱞ ᱯᱮ᱾ ᱟᱨ ᱱᱚᱛᱮ ᱞᱟᱹᱭ ᱦᱚᱧ ᱞᱟᱹᱭ ᱮᱫᱟ᱾ ᱛᱟᱯᱚᱨᱮ ᱦᱮᱰᱤᱝ ᱮᱢᱟᱜ ᱯᱮ ᱞᱳᱫᱤ ᱵᱚᱝᱥᱚ᱾ ᱨᱟᱡᱚᱛᱛᱚ ᱠᱟᱞ ᱫᱚ ᱮᱱᱟᱱ ᱨᱮᱦᱚᱸᱧ ᱞᱟᱹᱭ ᱠᱟᱜ ᱯᱮᱭᱟ, ᱱᱤᱛ ᱦᱚᱸ ᱚᱞ ᱠᱟᱜ ᱯᱮ ᱚᱸᱰᱮ ᱜᱮ, 1451 ᱠᱷᱚᱱ 1526᱾ ᱢᱟᱱᱮ ᱞᱳᱫᱤ ᱵᱚᱝᱥᱚ ᱜᱮ ᱡᱚᱛᱚ ᱠᱷᱚᱱ ᱢᱩᱪᱟᱹᱫ ᱱᱚᱣᱟ ᱥᱩᱞᱛᱟᱱᱤ ᱡᱩᱜᱽ ᱨᱮᱫᱚ, ᱥᱮ ᱥᱩᱞᱛᱟᱱᱤ ᱥᱟᱢᱨᱟᱡᱽᱡᱚ ᱨᱮᱫᱚ᱾ ᱟᱫᱚ ᱱᱚᱣᱟ ᱯᱚᱨ ᱫᱚ ᱟᱨᱚ ᱮᱴᱟᱜ ᱠᱚᱠᱚ ᱵᱚᱞᱚᱭᱮᱱᱟ ᱱᱚᱰᱮ᱾ ᱞᱳᱫᱤ ᱵᱚᱝᱥᱚ ᱨᱮᱱ ᱯᱨᱚᱛᱤᱥᱴᱷᱟᱛᱟ ᱫᱚ ᱦᱩᱭᱩᱜ ᱠᱟᱱᱟᱭ ᱵᱚᱦᱞᱩᱞ ᱞᱳᱫᱤ᱾ লোদি বংশের প্রতিষ্ঠাতা বহলুল লোদি। ᱚᱞ ᱦᱩᱭᱱᱟ᱾ ᱟᱨ ᱛᱟᱨᱯᱚᱨᱮ ᱯᱚᱭᱮᱱᱴ ᱚᱞ ᱯᱮ, ᱥᱤᱠᱟᱱᱫᱟᱨ ᱥᱟᱦᱚ 1504 ᱥᱟᱞᱮ ᱟᱜᱽᱨᱟ ᱯᱨᱚᱛᱤᱥᱴᱷᱟ ᱠᱚᱨᱮᱱ᱾ ᱡᱩᱫᱤ ᱠᱚᱥᱪᱮᱱ ᱦᱤᱡᱩᱜᱼᱟ, ᱟᱜᱽᱨᱟ ᱠᱮ ᱯᱨᱚᱛᱤᱥᱴᱷᱟ ᱠᱚᱨᱮᱱ? ᱥᱤᱠᱟᱱᱫᱟᱨ ᱥᱟᱦᱚ᱾ ᱥᱤᱠᱟᱱᱫᱟᱨ ᱥᱟᱦᱚ 1504 ᱥᱟᱞᱮ ᱟᱜᱽᱨᱟ ᱯᱨᱚᱛᱤᱥᱴᱷᱟ ᱠᱚᱨᱮᱱ᱾ ᱥᱤᱠᱟᱱᱫᱟᱨ ᱥᱟᱦᱚ 1504 ᱥᱟᱞᱮ ᱟᱜᱽᱨᱟ ᱯᱨᱚᱛᱤᱥᱴᱷᱟ ᱠᱚᱨᱮᱱ᱾ ᱛᱟᱨᱯᱚᱨᱮ ᱯᱚᱭᱮᱱᱴ, ᱥᱤᱠᱟᱱᱫᱟᱨ ᱥᱟᱦᱚ ᱮᱨ ᱟᱥᱚᱞ ᱱᱟᱢ ᱱᱤᱡᱟᱢ ᱠᱷᱟ᱾ ᱢᱟᱱᱮ ᱱᱩᱠᱩ ᱫᱚ ᱡᱚᱛᱚ ᱧᱩᱛᱩᱢ ᱠᱚ ᱫᱤᱥᱟᱹ ᱫᱚᱦᱚᱭ ᱢᱮ᱾ ᱟᱥᱚᱞ ᱧᱩᱛᱩᱢ ᱪᱮᱫ ᱛᱟᱦᱮᱸ ᱠᱟᱱ ᱛᱟᱠᱚᱣᱟ? ᱵᱟᱨᱭᱟ ᱵᱟᱨᱭᱟ ᱠᱟᱛᱮ ᱧᱩᱛᱩᱢ ᱛᱟᱠᱚ, ᱡᱚᱛᱚ ᱥᱮ ᱵᱟᱵᱚᱜ ᱡᱷᱟᱢᱮᱞᱟ᱾ ᱥᱤᱠᱟᱱᱫᱟᱨ ᱥᱟᱦᱚ ᱮᱨ ᱟᱥᱚᱞ ᱱᱟᱢ ᱱᱤᱡᱟᱢ ᱠᱷᱟ᱾ ᱟᱨ ᱥᱮᱥ ᱥᱩᱞᱛᱟᱱ ᱫᱚ ᱦᱩᱭᱩᱜ ᱠᱟᱱᱟᱭ ᱤᱵᱨᱟᱦᱤᱢ ᱞᱳᱫᱤ᱾ ᱚᱞ ᱠᱟᱫᱟ ᱯᱮ ᱞᱳᱫᱤ ᱵᱚᱝᱥᱮᱨ শেষ সুলতান ইব্রাহিম লোদি। ᱚᱞ ᱠᱟᱫᱟ ᱯᱮ ᱯᱩᱱᱭᱟᱹ ᱯᱚᱭᱮᱱᱴ ᱜᱮ ᱱᱚᱰᱮᱱᱟᱜ ᱞᱳᱫᱤ ᱵᱚᱝᱥᱚ ᱨᱮᱱᱟᱜ? ᱦᱮᱸ᱾ ᱦᱳᱭ ᱜᱚᱢᱠᱮ᱾ ᱦᱳᱭ ᱜᱚᱢᱠᱮ᱾ ᱛᱟᱦᱞᱮ ᱱᱚᱰᱮ ᱴᱳᱴᱟᱞ ᱯᱟᱸᱪᱴᱤ ᱵᱚᱝᱥᱚ ᱛᱟᱦᱮᱸ ᱠᱟᱱᱟ, ᱯᱚᱨ ᱯᱚᱨ ᱠᱚ ᱨᱟᱡᱚᱛᱛᱚ ᱞᱮᱫᱟ, ᱯᱚᱨ ᱯᱚᱨ ᱜᱮ ᱟᱵᱚ ᱵᱚᱱ ᱧᱮᱞ ᱠᱮᱫᱟ᱾ ᱯᱨᱚᱛᱷᱚᱢ ᱫᱚ ᱵᱚᱱ ᱧᱮᱞ ᱠᱮᱫᱟ ᱫᱟᱥ ᱵᱚᱝᱥᱚ, ᱛᱟᱯᱚᱨᱮ ᱠᱷᱚᱞᱡᱤ ᱵᱚᱝᱥᱚ, ᱛᱟᱯᱚᱨᱮ ᱛᱩᱜᱷᱞᱚᱠ ᱵᱚᱝᱥᱚ, ᱛᱟᱯᱚᱨ ᱥᱚᱭᱭᱚᱫ ᱵᱚᱝᱥᱚ, ᱟᱨ ᱢᱩᱪᱟᱹᱫ ᱨᱮ ᱪᱮᱫ? ᱞᱳᱫᱤ ᱵᱚᱝᱥᱚ᱾ ᱞᱳᱫᱤ ᱵᱚᱝᱥᱚ᱾ ᱛᱟᱦᱞᱮ ᱱᱚᱣᱟ ᱨᱮᱱᱟᱜ ᱴᱨᱤᱠ ᱪᱮᱫ? ᱫᱤᱥᱟᱹ ᱫᱚᱦᱚ ᱨᱮᱱᱟᱜ, ᱫᱮᱠᱷᱤᱛᱮ ᱥᱚᱭᱞᱚ᱾ ᱛᱟᱦᱞᱮ ᱱᱚᱰᱮ ᱜᱮ ᱯᱟᱲᱦᱟᱣ ᱫᱚ ᱢᱚᱴᱟᱢᱩᱴᱤ ᱵᱚᱱ ᱢᱩᱪᱟᱹᱫ ᱠᱮᱫᱟ᱾ ᱛᱟᱦᱞᱮ ᱠᱚᱥᱪᱮᱱ ᱠᱚ ᱠᱤᱪᱷᱩ ᱢᱮᱱᱟᱜᱼᱟ, ᱛᱤᱱᱟᱹᱜ ᱜᱟᱱ ᱯᱮ ᱫᱤᱥᱟᱹ ᱫᱚᱦᱚ ᱠᱟᱫᱟ, ᱚᱱᱟ ᱜᱮᱵᱚᱱ ᱧᱮᱞ ᱞᱮᱜᱮ᱾ ᱠᱚᱥᱪᱮᱱ ᱠᱚ ᱯᱨᱮᱠᱴᱤᱥ ᱞᱮᱠᱷᱟᱱ ᱫᱤᱥᱟᱹ ᱦᱚᱸ ᱛᱟᱦᱮᱱᱟ, ᱯᱟᱲᱦᱟᱣ ᱞᱮᱠᱷᱟᱱ ᱫᱚ ᱱᱟᱥᱮ ᱵᱳᱨᱤᱝ ᱦᱚᱸ ᱵᱩᱡᱷᱟᱹᱜᱼᱟ᱾ ᱚᱱᱟᱛᱮ ᱠᱤᱪᱷᱩ ᱠᱚᱥᱪᱮᱱ ᱫᱚ ᱫᱚᱦᱚ᱾ ᱛᱟᱦᱞᱮ ᱯᱳᱭᱞᱳ ᱨᱮᱱᱟᱜ ᱟᱯᱮ ᱱᱤᱡᱮ ᱱᱤᱡᱮ ᱛᱮᱜᱮ ᱚᱱᱟ ᱫᱚ ᱠᱷᱟᱛᱟ ᱨᱮ ᱚᱞ ᱯᱮ, ᱦᱮᱸ? ᱟᱨ ᱧᱮᱞ ᱯᱮ ᱛᱤᱱᱟᱹᱜ ᱠᱟᱛᱮ ᱱᱚᱢᱵᱚᱨ ᱯᱮ ᱧᱟᱢ ᱮᱫᱟ, ᱛᱤᱱᱟᱹᱜ ᱫᱤᱥᱟᱹ ᱫᱚᱦᱚ ᱢᱮᱱᱟᱜ ᱛᱟᱯᱮᱭᱟ, ᱟᱞᱚ ᱯᱮ ᱞᱟᱹᱭᱟ ᱚᱠᱚᱭ ᱦᱚᱸ᱾ ᱛᱤᱱᱟᱹᱜ ᱜᱟᱱ ᱫᱤᱥᱟᱹ ᱢᱮᱱᱟᱜ ᱛᱟᱯᱮᱭᱟ ᱚᱱᱟᱜᱮ ᱡᱟᱪᱟᱭ᱾ ᱟᱨ ᱞᱟᱹᱭ ᱞᱮᱠᱷᱟᱱ ᱫᱚ ᱢᱤᱫ ᱦᱚᱲᱮ ᱞᱟᱹᱭ ᱠᱮᱫ ᱜᱮ ᱵᱟᱥ, ᱩᱱᱤ ᱛᱟᱞ ᱨᱮ ᱡᱚᱛᱚ ᱦᱚᱲ ᱯᱮ ᱞᱟᱹᱭ ᱜᱚᱫ ᱠᱟᱜ᱾ ᱜᱚᱝᱠᱮ, ᱛᱟᱦᱞᱮ ᱯᱩᱭᱞᱟᱹ ᱥᱯᱚᱥᱴᱚ ᱵᱟᱝ ᱟᱸᱡᱚᱢᱚᱜ ᱠᱟᱱᱟ᱾ ᱦᱮᱞᱳ᱾ ᱥᱯᱚᱥᱴᱚ ᱵᱟᱝ ᱟᱸᱡᱚᱢᱚᱜ ᱠᱟᱱᱟ ᱢᱮᱱᱫᱟᱞᱤᱧ᱾ ᱟᱸᱡᱚᱢᱚᱜ ᱠᱟᱱᱟ᱾ ᱡᱟᱦᱟᱸᱭ ᱠᱳᱱᱳ ᱯᱨᱚᱵᱞᱮᱢ ᱦᱩᱭᱩᱜ ᱠᱟᱱᱟ? ᱟᱸᱡᱚᱢᱚᱜ ᱠᱟᱱ ᱜᱮᱭᱟ᱾ ᱦᱮᱸ᱾ ᱦᱮᱸ, ᱟᱢᱟᱜ ᱫᱚ ᱱᱮᱴᱣᱟᱨᱠ ᱯᱨᱚᱵᱞᱮᱢ ᱛᱟᱢ᱾ ᱦᱮᱸ, ᱛᱟᱦᱞᱮ ᱱᱚᱰᱮ ᱚᱠᱚᱭ ᱦᱚᱸ ᱮᱱᱥᱟᱨ ᱫᱚ ᱟᱞᱚᱵᱚᱱ ᱞᱟᱹᱭ ᱢᱟ, ᱱᱤᱡᱮ ᱱᱤᱡᱮ ᱴᱷᱮᱱ ᱜᱮᱵᱚᱱ ᱫᱚᱦᱚ ᱠᱟᱜᱼᱟ᱾ ᱟᱨ ᱤᱧᱤᱧ ᱞᱟᱹᱭ ᱟᱯᱮᱭᱟ ᱦᱟᱸᱜ᱾ 1 ᱱᱚᱢᱵᱚᱨ ᱨᱮᱱᱟᱜ ᱛᱟᱦᱞᱮ ᱮᱱᱥᱟᱨ ᱟᱯᱮ ᱫᱚ ᱠᱷᱟᱛᱟ ᱨᱮ ᱠᱚᱨᱟᱣ ᱯᱮ᱾ নিম্নলিখিত দাসবংশীয় কোন সুলতান দাস ছিলেন না? নিম্নলিখিত দাসবংশীয় কোন সুলতান দাস ছিলেন না? ᱱᱚᱣᱟ ᱫᱚ ᱡᱩᱫᱤᱭᱳ ᱵᱟᱹᱧ ᱠᱚᱨᱟᱣ ᱦᱚᱪᱚ ᱟᱠᱟᱫ ᱯᱮᱭᱟ᱾ ᱵᱚᱞᱵᱚᱱ᱾ ᱟᱞᱚᱯᱮ ᱞᱟᱹᱭᱟ ᱩᱛᱛᱚᱨ ᱫᱚ᱾ ᱵᱟᱝ ᱜᱚᱝᱠᱮ, ᱱᱚᱣᱟ ᱚᱯᱥᱮᱱ ᱨᱮᱜᱮ ᱢᱮᱱᱟᱜ ᱠᱟᱫᱟ ᱟᱱᱥᱟᱨ᱾ ᱦᱮᱸ, ᱦᱮᱸ, ᱟᱞᱚᱯᱮ ᱞᱟᱹᱭᱟ᱾ ᱦᱮᱸ, ᱱᱚᱣᱟ ᱫᱚ ᱤᱧᱤᱧ ᱞᱟᱹᱭ ᱟᱯᱮ ᱠᱟᱱᱟ, ᱱᱚᱣᱟ ᱫᱚ ᱦᱩᱭᱩᱜᱼᱟ ᱨᱟᱡᱤᱭᱟ᱾ ᱥᱤ, ᱥᱤ᱾ ᱜᱚᱝᱠᱮ, ᱞᱟᱹᱭᱮᱫ ᱠᱟᱱ ᱛᱟᱦᱮᱱᱤᱧ ᱡᱮ ᱨᱟᱡᱤᱭᱟ ᱫᱚ ᱤᱞᱛᱩᱛᱢᱤᱥ ᱨᱮᱱ ᱠᱚᱱᱭᱟᱭ ᱛᱟᱦᱮᱸ ᱠᱟᱱᱟ ᱛᱚ, ᱛᱟᱦᱞᱮ ᱫᱚ ᱫᱟᱥ ᱵᱚᱝᱥᱚ ᱨᱮᱱ ᱜᱮᱛᱚ᱾ ᱠᱤᱱᱛᱩ ᱫᱟᱥ ᱛᱚ ᱵᱟᱭ ᱛᱟᱦᱮᱸ ᱠᱟᱱᱟ ᱩᱱᱤ ᱫᱚ᱾ ᱦᱮᱸ᱾ ᱟᱡ ᱵᱟᱵᱟ ᱵᱟᱭ ᱛᱟᱦᱮᱸ᱾ ᱫᱟᱥ, ᱱᱩᱭ ᱫᱚ ᱨᱟᱡᱤᱭᱟ ᱫᱚ, ᱱᱩᱭ ᱫᱚ ইলতুৎমিশ রাজিয়াকে উত্তরাধিকারিণী হিসেবে মনোনীত করে যান। কিন্তু উমরাওরা দিল্লির সিংহাসনে বসান ইলতুৎমিশের ছেলে রুকনুদ্দিন ফিরোজকে। ᱱᱩᱭ ᱫᱚ ᱤᱞᱛᱩᱛᱢᱤᱥ ᱜᱮ ᱢᱟᱱᱮ ᱩᱛᱛᱚᱨᱟᱫᱷᱤᱠᱟᱨᱤᱱᱤ ᱦᱤᱥᱟᱹᱵ ᱛᱮ ᱢᱚᱱᱳᱱᱤᱛᱚ ᱞᱮᱫᱮᱭᱟ ᱱᱩᱭ ᱫᱚ᱾ ᱢᱟᱱᱮ ᱱᱩᱭ ᱫᱚ ᱫᱟᱥ ᱫᱚ ᱵᱟᱝ ᱠᱟᱱᱟᱭ᱾ ᱫᱟᱥ ᱵᱚᱝᱥᱚ ᱵᱟᱭ ᱢᱟᱱᱟᱣᱟ᱾ ᱦᱮᱸ, ᱱᱚᱣᱟ, ᱦᱮᱸ᱾ ᱥᱩᱞᱛᱟᱱ᱾ ᱦᱮᱸ, ᱱᱚᱣᱟ ᱫᱚ ᱟᱨᱦᱚᱸ ᱵᱚᱱ ᱧᱮᱞᱟ ᱦᱟᱸᱜ ᱯᱚᱨᱮᱛᱮ᱾ ᱱᱤᱛ ᱫᱚ ᱱᱩᱭ ᱜᱮ ᱢᱟᱱᱮ ᱛᱤᱱᱤ ᱢᱚᱫᱽᱫᱷᱚᱡᱩᱜᱮᱨ ᱮᱠᱢᱟᱛᱨᱚ ᱢᱚᱦᱤᱞᱟ ᱥᱟᱥᱚᱠ ᱮ ᱛᱟᱦᱮᱸ ᱠᱟᱱᱟ᱾ ᱱᱚᱰᱮ ᱫᱚ ᱠᱷᱩᱵ ᱵᱮᱥᱤ ᱫᱚ ᱵᱟᱹᱱᱩᱜᱼᱟ, ᱚᱱᱟ ᱫᱚ ᱵᱟᱹᱧ ᱚᱞ ᱦᱚᱪᱚ ᱟᱠᱟᱫ ᱯᱮᱭᱟ᱾ ᱛᱚ ᱱᱚᱣᱟ ᱠᱚᱥᱪᱮᱱ ᱫᱤᱥᱟᱹ ᱫᱚᱦᱚ ᱠᱟᱜ ᱯᱮ, নিম্নলিখিত দাসবংশীয় কোন সুলতান দাস ছিলেন না? ᱩᱛᱛᱚᱨ ᱫᱚ ᱦᱩᱭᱩᱜ ᱠᱟᱱᱟ ᱨᱟᱡᱤᱭᱟ᱾ ᱱᱚᱣᱟ ᱫᱚ ᱛᱟᱯᱚᱨᱮ ᱜᱨᱩᱯ ᱛᱮ ᱣᱟᱴᱥᱮᱯ᱾ তারপরে না, ইবন বতুতা কোন সম্রাটের শাসনকালে ভারতে আসেন? বিন তুগলক। বিন তুগলক। ᱤᱵᱚᱱ ᱵᱚᱛᱩᱛᱟ ᱠᱳᱱ ᱥᱚᱢᱨᱟᱴᱮᱨ ᱥᱟᱥᱚᱱᱠᱟᱞᱮ ᱵᱷᱟᱨᱚᱛᱮ ᱟᱥᱮᱱ? ᱡᱚᱛᱚ ᱦᱚᱲ ᱜᱮ ᱩᱛᱛᱚᱨ ᱯᱮ ᱠᱚᱨᱟᱣ ᱠᱟᱫᱟ ᱡᱟᱹᱱᱤᱡ᱾ ᱱᱚᱣᱟ ᱫᱚ ᱩᱛᱛᱚᱨ ᱫᱚ ᱦᱩᱭᱩᱜᱼᱟ ᱢᱚᱦᱚᱢᱢᱚᱫ ᱵᱤᱱ ᱛᱩᱜᱷᱞᱚᱠ᱾ ᱚᱯᱥᱮᱱ ᱥᱤ, ᱢᱚᱦᱚᱢᱢᱚᱫ ᱵᱤᱱ ᱛᱩᱜᱷᱞᱚᱠ᱾ তারপরে না, কোন সালে তরাইনের প্রথম যুদ্ধ সংঘটিত হয়? ᱱᱚᱣᱟ ᱫᱚ ᱩᱛᱛᱚᱨ ᱫᱚ ᱦᱩᱭᱩᱜ ᱠᱟᱱᱟ ᱚᱯᱥᱮᱱ ᱵᱤ, 1191᱾ ᱡᱚᱛᱚ ᱦᱚᱲᱟᱜ ᱴᱷᱤᱠ ᱠᱟᱱᱟ ᱥᱮ ᱵᱟᱝ? ᱦᱳᱭ᱾ ᱦᱮᱸ᱾ ᱴᱷᱤᱠ᱾ ᱟᱨ ᱛᱚᱨᱟᱭᱤᱱᱮᱨ ᱯᱨᱚᱛᱷᱚᱢ ᱡᱩᱫᱽᱫᱷᱚ ᱫᱚ ᱚᱠᱚᱭ ᱚᱠᱚᱭᱟᱜ ᱦᱩᱭ ᱞᱮᱱᱟ? ᱯᱨᱤᱛᱷᱤᱨᱟᱡᱽ ᱪᱳᱣᱦᱟᱱ ᱟᱨ ᱯᱨᱤᱛᱷᱤᱨᱟᱡᱽ ᱢᱚᱦᱚᱢᱢᱚᱫ ᱜᱷᱩᱨᱤ᱾ ᱯᱨᱤᱛᱷᱤᱨᱟᱡᱽ ᱪᱳᱣᱦᱟᱱ ᱟᱨ, ᱦᱮᱸ, ᱯᱨᱤᱛᱷᱤᱨᱟᱡᱽ ᱪᱳᱣᱦᱟᱱ ᱟᱨ ᱢᱚᱦᱚᱢᱢᱚᱫ ᱜᱷᱩᱨᱤ᱾ ᱟᱨ ᱚᱠᱚᱭ ᱫᱟᱲᱮ ᱞᱮᱱᱟ ᱱᱚᱰᱮ? ᱯᱨᱤᱛᱷᱤᱨᱟᱡᱽ ᱪᱳᱣᱦᱟᱱ᱾ ᱯᱨᱤᱛᱷᱤᱨᱟᱡᱽ ᱪᱳᱣᱦᱟᱱ᱾ ᱪᱳᱣᱦᱟᱱ᱾ ᱟᱨ ᱛᱟᱨᱯᱚᱨᱮ 1192 ᱥᱟᱞ ᱜᱮ ᱚᱱᱟ ᱫᱚ ᱛᱚᱨᱟᱭᱤᱱᱮᱨ ᱫᱤᱛᱤᱭᱚ ᱡᱩᱫᱽᱫᱷᱚ᱾ ᱚᱸᱰᱮ ᱫᱚ ᱢᱚᱦᱚᱢᱢᱚᱫ ᱜᱷᱩᱨᱤ ᱫᱟᱲᱮ ᱞᱮᱱᱟ᱾ ᱦᱮᱸ, ᱩᱱᱠᱤᱱ ᱢᱚᱫᱽᱫᱷᱮ ᱜᱮ ᱦᱩᱭ ᱞᱮᱱᱟ᱾ ᱟᱨ ᱛᱟᱨᱯᱚᱨᱮ ᱛᱟᱨᱯᱚᱨᱮ ᱦᱩᱭᱩᱜ ᱠᱟᱱᱟ ᱫᱤᱞᱞᱤ ᱥᱩᱞᱛᱟᱱᱤ ᱥᱟᱥᱚᱠ, ᱚᱱᱟ ᱫᱚ ᱠᱚᱥᱪᱮᱱ ᱱᱟᱥᱮ ᱢᱤᱥᱴᱮᱠ ᱧᱚᱜ ᱜᱮᱭᱟ, ᱱᱚᱸᱰᱮ ᱫᱚ ᱥᱮᱥ ᱥᱟᱥᱚᱠ ᱦᱩᱭᱩᱜᱼᱟ᱾ ᱫᱚᱠᱟᱱ ᱫᱚ᱾ ᱫᱤᱞᱞᱤ ᱥᱩᱞᱛᱟᱱᱤ ᱥᱮᱥ ᱥᱟᱥᱚᱠ᱾ ᱫᱤᱞᱞᱤ ᱥᱩᱞᱛᱟᱱᱤ ᱥᱮᱥ ᱥᱟᱥᱚᱠ ᱠᱮ ᱪᱷᱤᱞᱮᱱ? ᱱᱚᱣᱟ ᱫᱚ ᱩᱛᱛᱚᱨ ᱫᱚ ᱦᱩᱭᱩᱜᱼᱟ ᱤᱵᱨᱟᱦᱤᱢ ᱞᱳᱫᱤ᱾ ᱡᱚᱛᱚ ᱦᱚᱲᱟᱜ ᱦᱩᱭ ᱠᱟᱱᱟ? ᱦᱮᱸ ᱜᱚᱢᱠᱮ᱾ ᱦᱳᱭ ᱜᱚᱢᱠᱮ᱾ ᱦᱮᱸ, ᱠᱟᱨᱚᱱ ᱱᱩᱭ ᱫᱚ ᱞᱳᱫᱤ ᱵᱚᱝᱥᱚ ᱨᱮᱱ ᱥᱮᱥ ᱥᱩᱞᱛᱟᱱ ᱮ ᱛᱟᱦᱮᱸ ᱠᱟᱱᱟ᱾ ᱛᱟᱦᱞᱮ ᱚᱸᱰᱮ ᱜᱮ ᱡᱮᱦᱮᱛᱩ ᱪᱟᱵᱟᱜ ᱠᱟᱱᱟ ᱥᱩᱞᱛᱟᱱᱤ ᱡᱩᱜᱽ ᱫᱚ ᱥᱮ ᱥᱩᱞᱛᱟᱱᱤ ᱥᱟᱢᱨᱟᱡᱽᱡᱚ ᱫᱚ, ᱛᱟᱦᱞᱮ ᱩᱱᱤ ᱫᱚ ᱥᱩᱞᱛᱟᱱᱤ ᱥᱟᱢᱨᱟᱡᱽᱡᱚ ᱨᱮᱱ ᱦᱚᱸ ᱥᱮᱥ ᱠᱟᱱᱟᱭ, ᱢᱟᱱᱮ ᱥᱮᱥ ᱥᱟᱥᱚᱠ, ᱥᱮᱥ ᱨᱟᱡᱟ᱾ ᱟᱨ ᱛᱟᱦᱞᱮ ᱥᱩᱞᱛᱟᱱᱤ ᱥᱟᱢᱨᱟᱡᱽᱡᱮᱨ ᱯᱨᱚᱛᱤᱥᱴᱷᱟᱛᱟ ᱫᱚ ᱚᱠᱚᱭ ᱠᱟᱱᱟᱭ? ᱯᱨᱚᱛᱷᱚᱢ ᱥᱟᱥᱚᱠ᱾ ᱥᱩᱞᱛᱟᱱᱤ ᱥᱟᱢᱨᱟᱡᱽᱡᱮᱨ ᱯᱨᱚᱛᱷᱚᱢ ᱥᱟᱥᱚᱠ ᱠᱩᱛᱩᱵᱩদ্দিᱱ ᱟᱭᱵᱚᱠ᱾ ᱛᱟᱯᱚᱨᱮ ᱱᱚᱣᱟ ᱫᱚ ᱛᱟᱦᱞᱮ 4 ᱱᱚᱢᱵᱚᱨ ᱫᱚ ᱚᱯᱥᱮᱱ ᱵᱤ᱾ ᱟᱥᱟ ᱠᱚᱨᱮ ᱡᱚᱛᱚ ᱦᱚᱲᱟᱜ ᱜᱮ ᱦᱩᱭ ᱠᱟᱱᱟ᱾ ᱛᱟᱯᱚᱨᱮ ᱫᱚᱠᱟᱱᱤ ᱢᱩᱫᱽᱨᱟ, দোকানি মুদ্রা কে চালু করেছিলেন? মোহাম্মদ বিন তুগলক। মোহাম্মদ বিন তুগলক। মোহাম্মদ বিন তুগলক। তারপরে 6 নম্বর না, কোন সুলতান রেশনিং ব্যবস্থার প্রবর্তন করেন? আলাউদ্দিন খলজি। আলাউদ্দিন খলজি। আলাউদ্দিন খলজি। কোন সুলতান রেশনিং ব্যবস্থা? আলাউদ্দিন খলজি, অপশন বি। তারপরে কিতাব উল রাহেলা ইবন বতুতা। ᱠᱟᱨ ᱞᱮᱠᱷᱟ? ᱠᱤᱛᱟᱵ ᱩᱞ ᱨᱟᱦᱮᱞᱟ ᱚᱠᱚᱭ ᱠᱟᱱᱟ? ᱤᱵᱚᱱ ᱵᱚᱛᱩᱛᱟ᱾ ᱟᱨ ᱚᱞ ᱵᱤᱨᱩᱱᱤᱭᱟᱹ ᱫᱚ ᱪᱮᱫ ᱠᱟᱱᱟ ᱛᱟᱦᱞᱮ? ᱛᱚᱦᱠᱤᱠ ᱤ ᱦᱤᱱᱫ᱾ ᱛᱚᱦᱠᱤᱠ ᱤ ᱦᱤᱱᱫ᱾ ᱛᱟᱨᱤᱠ ᱤ ᱦᱤᱱᱫ᱾ ᱟᱨ ᱦᱟᱥᱟᱱ ᱱᱤᱡᱟᱢᱤᱭᱟᱜ ᱪᱮᱫ ᱠᱟᱱᱟ ᱞᱟᱹᱭ ᱯᱮᱥᱮ? ᱦᱟᱥᱟᱱ ᱱᱤᱡᱟᱢ, ᱦᱟᱥᱟᱱ ᱱᱤᱡᱟᱢ᱾ ᱫᱤᱥᱟᱹ ᱢᱮᱱᱟᱜ ᱛᱟᱯᱮᱭᱟ? ᱦᱟᱥᱟᱱ ᱱᱤᱡᱟᱢᱤ ᱫᱚ ᱦᱩᱭᱩᱜ ᱠᱟᱱᱟ ᱛᱟᱡ ᱩᱞ ᱢᱟᱥᱤᱨ᱾ ᱛᱟᱡ ᱩᱞ ᱢᱟᱥᱤᱨ᱾ ᱛᱟᱡ ᱩᱞ ᱢᱟᱥᱤᱨ᱾ ᱟᱨ ᱟᱵᱩᱞ ᱯᱷᱚᱡᱚᱞ, ᱟᱵᱩᱞ ᱯᱷᱚᱡᱚᱞ ᱫᱚ ᱩᱱᱤᱭᱟᱜ ᱪᱮᱫ? ᱟᱭᱤᱱᱤ ᱟᱠᱵᱚᱨᱤ᱾ ᱟᱭᱤᱱᱤ ᱟᱠᱵᱚᱨᱤ᱾ ᱟᱭᱤᱱᱤ ᱟᱠᱵᱚᱨᱤ ᱥᱮ ᱟᱠᱵᱚᱨ ᱱᱟᱢᱟ? ᱟᱠᱵᱚᱨ ᱱᱟᱢᱟ᱾ ᱦᱮᱸ, ᱟᱠᱵᱚᱨ ᱱᱟᱢᱟ, ᱟᱭᱤᱱᱤ ᱟᱠᱵᱚᱨᱤ ᱚᱱᱟ ᱠᱟᱱ ᱜᱮᱭᱟ᱾ ᱮᱠᱤ ᱠᱟᱱ ᱜᱮᱭᱟ᱾ ᱦᱮᱸ᱾ ᱟᱨ ᱛᱟᱨᱯᱚᱨᱮ ᱢᱩᱪᱟᱹᱫ ᱠᱚᱥᱪᱮᱱ ᱛᱮᱦᱮᱧᱟᱜ, ᱥᱩᱞᱛᱟᱱᱤ ᱡᱩᱜᱮᱨ ᱟᱠᱵᱚᱨ ᱠᱟᱠᱮ ᱵᱚᱞᱟ ᱦᱚᱭ? ᱯᱷᱤᱨᱳᱡ ᱥᱟᱦ ᱛᱩᱜᱷᱞᱚᱠ᱾ ᱥᱩᱞᱛᱟᱱᱤ ᱡᱩᱜᱮᱨ ᱟᱠᱵᱚᱨ ᱫᱚ ᱦᱩᱭᱩᱜ ᱠᱟᱱᱟᱭ ᱯᱷᱤᱨᱳᱡ ᱥᱟᱦ ᱛᱩᱜᱷᱞᱚᱠ, ᱚᱯᱥᱮᱱ ᱰᱤ᱾ ᱟᱨ ᱱᱚᱰᱮ ᱧᱮᱞ ᱧᱟᱢ ᱫᱟᱵᱚᱱ ᱟᱞᱟᱩᱫᱫᱤᱱ ᱠᱷᱚᱞᱡᱤ, ᱱᱩᱭ ᱦᱚᱸ ᱢᱤᱫᱴᱮᱱ ᱧᱩᱛᱩᱢ ᱛᱟᱦᱮᱸ ᱠᱟᱱ ᱛᱟᱭᱟ, ᱡᱩᱫᱤᱭᱳ ᱵᱟᱹᱧ ᱞᱟᱹᱭ ᱟᱠᱟᱫ ᱯᱮᱭᱟ ᱱᱚᱣᱟ ᱫᱚ᱾ ᱟᱞᱟᱩᱫᱫᱤᱱ ᱠᱷᱚᱞᱡᱤ ᱫᱚ ᱪᱮᱫ ᱠᱚ ᱢᱮᱛᱟᱭ ᱠᱟᱱ ᱛᱟᱦᱮᱸᱱᱟ, ᱡᱟᱦᱟᱸᱭ ᱯᱮ ᱵᱟᱲᱟᱭᱟ? ᱡᱮ ᱯᱷᱤᱨᱳᱡᱽ ᱥᱟᱦ ᱛᱩᱜᱷᱞᱚᱠ ᱫᱚ ᱥᱩᱞᱛᱟᱱ-ᱤ-ᱡᱩᱜᱽ-ᱤ-ᱟᱠᱵᱚᱨ ᱠᱚ ᱢᱮᱛᱟᱭ ᱠᱟᱱ ᱛᱟᱦᱮᱱᱟ᱾ ᱟᱞᱟᱩᱫᱫᱤᱱ ᱠᱷᱚᱞᱡᱤ ᱦᱚᱸ ᱚᱱᱠᱟ ᱠᱤᱪᱷᱩ ᱢᱤᱫᱴᱮᱱ ᱠᱚ ᱢᱮᱛᱟᱭ ᱠᱟᱱ ᱛᱟᱦᱮᱱᱟ᱾ ᱡᱟᱦᱟᱸᱭ ᱯᱮ ᱵᱟᱲᱟᱭᱟ? ᱦᱮᱸ, ᱚᱱᱟ ᱫᱚ ᱩᱯᱟᱫᱷᱤ ᱠᱟᱱ ᱛᱟᱭᱟ, ᱟᱨᱚ ᱮᱴᱟᱜ ᱥᱟᱶᱛᱮ ᱛᱩᱞᱚᱱᱟ ᱫᱤᱛᱤᱭᱚ ᱟᱨᱠᱤ᱾ ᱟᱞᱮᱠᱡᱟᱱᱰᱟᱨ᱾ ᱦᱮᱸ, ᱫᱤᱛᱤᱭᱚ ᱟᱞᱮᱠᱡᱟᱱᱰᱟᱨ᱾ ᱴᱷᱤᱠ᱾ ᱯᱷᱤᱨᱳᱡᱽ ᱥᱟᱦ ᱛᱩᱜᱷᱞᱚᱠ ᱫᱚ ᱟᱠᱵᱚᱨ ᱥᱟᱶ ᱛᱮᱠᱚ ᱛᱩᱞᱚᱱᱟ ᱟᱠᱟᱫᱮᱭᱟ, ᱚᱱᱟᱛᱮ ᱥᱩᱞᱛᱟᱱ-ᱤ-ᱡᱩᱜᱽ-ᱤ-ᱟᱠᱵᱚᱨ᱾ ᱟᱨ ᱱᱩᱭ ᱫᱚ ᱟᱞᱟᱩᱫᱫᱤᱱ ᱠᱷᱚᱞᱡᱤ ᱫᱚ ᱫᱤᱛᱤᱭᱚ ᱟᱞᱮᱠᱡᱟᱱᱰᱟᱨ᱾ ᱟᱨ ᱢᱤᱫᱴᱮᱱ ᱠᱚᱥᱪᱮᱱ, ᱡᱮᱦᱮᱛᱩ ᱟᱠᱵᱚᱨ ᱨᱮᱱᱟᱜ ᱠᱟᱛᱷᱟ ᱵᱚᱱ ᱟᱹᱜᱩ ᱠᱮᱫᱟ, ᱱᱚᱰᱮ ᱫᱚ ᱥᱩᱞᱛᱟᱱ-ᱤ-ᱡᱩᱜᱽ-ᱤ-ᱟᱠᱵᱚᱨ, ᱟᱨ ᱛᱟᱦᱞᱮ ᱟᱨ ᱢᱤᱫᱴᱮᱱ ᱟᱠᱵᱚᱨ ᱢᱮᱱᱟᱜᱼᱟ, ᱠᱟᱥᱢᱤᱨᱮᱨ ᱟᱠᱵᱚᱨ᱾ ᱡᱚᱭᱱᱟᱞ ᱟᱵᱮᱫᱤᱱ᱾ ᱡᱚᱭᱱᱟᱞ ᱟᱵᱮᱫᱤᱱ᱾ ᱛᱟᱦᱞᱮ ᱛᱤᱱᱟᱹᱜ ᱢᱚᱴᱟᱢᱩᱴᱤ ᱡᱚᱛᱚ ᱜᱮ ᱦᱩᱭ ᱠᱟᱱ ᱛᱟᱯᱮᱭᱟ? ᱦᱮᱸ ᱜᱚᱝᱠᱮ᱾ ᱦᱳᱭ ᱜᱚᱝᱠᱮ᱾ ᱛᱤᱱᱟᱹᱜ ᱠᱟᱛᱮ ᱯᱮ ᱧᱟᱢ ᱠᱮᱫᱟ?